দেখবে যদি গরম হয়ে যায় না, মরে ফুরান যাবো দেখবে, এই সব যদি ওই মা বোনের নিয়ে যদি কিছু বলেছে। ᱤᱧ ᱡᱮ ᱚᱱᱟ ᱢᱩᱦᱡᱟᱹ ᱛᱟᱲᱟᱢ ᱛᱮ ᱱᱩᱱᱟᱹᱜ ᱢᱟᱨᱟᱝ ᱤᱧ ᱫᱳᱥ ᱟᱠᱟᱫᱟ, ᱫᱤᱥᱚᱢ ᱨᱮᱱ ᱦᱚᱲ ᱵᱤᱪᱟᱹᱨ ᱠᱟᱛᱮ ᱧᱮᱞ ᱯᱮ᱾ ᱢᱩᱦᱡᱟᱹ ᱛᱮᱠᱤ ᱛᱟᱲᱟᱢ ᱦᱚᱲ ᱵᱟᱭ ᱛᱟᱲᱟᱢᱟ, ᱚᱠᱚᱭᱴᱟᱜ ᱢᱟᱹᱱᱢᱤ ᱵᱟᱭ ᱛᱟᱲᱟᱢᱟ? ᱫᱤᱥᱚᱢ ᱨᱮ ᱚᱠᱟᱴᱟᱜ ᱟᱹᱭᱤᱱ ᱢᱮᱱᱟᱜᱼᱟ? ᱟᱯᱚᱱ ᱟᱯᱚᱱ ᱡᱩᱢᱤ ᱡᱟᱭᱜᱟ ᱨᱮᱵᱚᱱ ᱫᱟᱥᱮ ᱨᱟᱪᱟ ᱥᱮ ᱪᱮᱫ? ᱟᱯᱚᱱ ᱟᱯᱚᱱ ᱡᱟᱭᱜᱟ ᱨᱮᱵᱚᱱ ᱛᱟᱦᱮᱱᱟ, ᱟᱯᱚᱱ ᱟᱯᱚᱱ ᱡᱟᱭᱜᱟ ᱨᱮ ᱰᱟᱝᱨᱤ ᱠᱟᱰᱟ ᱵᱚᱱ ᱟᱹᱛᱤᱧ ᱠᱚᱣᱟ᱾ ᱚᱱᱟᱜᱮ ᱵᱷᱟᱨᱚᱛ ᱵᱚᱨᱥᱚ ᱨᱮ ᱞᱟᱹᱜᱩ ᱦᱚᱪᱚᱜᱼᱟ᱾ ᱟᱞᱮ ᱞᱮ ᱠᱷᱚᱡᱽ ᱠᱟᱱᱟ ᱯᱩᱞᱤᱥ ᱯᱨᱚᱥᱟᱥᱚᱱ, ᱡᱚᱠᱷᱚᱱ ᱟᱞᱮ ᱞᱮ ᱯᱨᱚᱛᱮᱠ ᱫᱤᱱ ᱠᱚ ᱢᱮᱛᱟ ᱞᱮ ᱠᱟᱱᱟ, "ᱟᱯᱮ ᱜᱮᱯᱮ ᱫᱳᱥ ᱮᱫᱟ, ᱟᱯᱮ ᱜᱮ ᱞᱟᱹᱲᱦᱟᱹᱭ ᱯᱮ ᱥᱨᱤᱥᱴᱤᱭᱮᱫᱟ", ᱠᱤᱱᱛᱩ ᱡᱩᱫᱤ ᱥᱚᱛᱛᱤ ᱟᱞᱮ ᱞᱟᱹᱲᱦᱟᱹᱭ ᱞᱮ ᱥᱨᱤᱥᱴᱤᱭᱮᱫᱟ, ᱟᱞᱮ ᱛᱮᱦᱮᱧ ᱫᱷᱟᱹᱵᱤᱡ ᱛᱮᱠᱚ ᱨᱮᱥ ᱞᱮ ᱢᱟ ᱟᱨ ᱚᱞ ᱵᱮᱞ ᱠᱟᱛᱮ ᱠᱟᱜᱚᱡᱽ ᱯᱚᱛᱨᱚ ᱠᱚ ᱩᱫᱩᱜ ᱟᱞᱮ ᱢᱟ, ᱟᱯᱮ ᱡᱮ ᱢᱩᱦᱡᱟ ᱛᱮ ᱛᱟᱲᱟᱢ ᱵᱟᱯᱮ ᱧᱟᱢᱟ᱾ ᱟᱞᱮ ᱢᱚᱛᱚ ᱫᱚ ᱵᱟᱝ, ᱫᱤᱥᱚᱢ ᱵᱷᱟᱨᱚᱛ ᱨᱮ ᱡᱮᱢᱚᱱ ᱱᱚᱣᱟ ᱞᱟᱹᱜᱩᱜ ᱢᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱥᱟᱶᱛᱮ ᱫᱤᱥᱚᱢ ᱥᱟᱸᱫᱮᱥ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱟᱨᱦᱚᱸ ᱚᱱᱠᱟᱱᱟᱜ ᱥᱟᱛᱟᱢ ᱤᱫᱤ ᱠᱟᱛᱮᱫ ᱱᱚᱣᱟ ᱠᱤᱱ ᱵᱟᱨᱭᱟ ᱪᱮᱱᱮᱞ ᱛᱟᱞᱟᱛᱮ ᱥᱟᱱᱟᱢ ᱫᱤᱥᱚᱢ ᱦᱚᱲ ᱞᱮ ᱯᱟᱥᱱᱟᱣ ᱟᱵᱚᱱ ᱠᱟᱱᱟ, ᱡᱟᱦᱟᱸ ᱫᱚ ᱟᱹᱰᱤ ᱫᱤᱱ ᱠᱷᱚᱱ ᱵᱚᱱ ᱧᱮᱞ ᱟᱹᱜᱩᱭᱮᱫᱼᱟ, ᱵᱮᱥ ᱠᱤᱪᱷᱩ ᱵᱚᱪᱷᱚᱨ ᱦᱚᱸ ᱜᱚᱞᱟᱣ ᱟᱠᱟᱱᱟ, ᱡᱟᱦᱟᱸ ᱫᱚ ᱯᱩᱨᱩᱞᱤᱭᱟᱹ ᱡᱮᱞᱟ, ᱢᱮᱱᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱟᱲᱥᱟ ᱛᱷᱟᱱᱟ ᱥᱮ ᱟᱲᱥᱟ ᱵᱞᱚᱠ ᱨᱮᱱᱟᱜ ᱡᱟᱦᱟᱸ ᱠᱚᱞᱟᱵᱚᱱᱤ ᱟᱹᱛᱩ ᱨᱮᱱᱟᱜ ᱜᱷᱚᱴᱚᱱᱟ᱾ ᱠᱚᱞᱟᱵᱚᱱᱤ ᱟᱹᱛᱩ ᱨᱮᱱᱟᱜ ᱡᱟᱦᱟᱸ ᱜᱷᱚᱴᱚᱱᱟ ᱠᱟᱱ ᱛᱟᱠᱚᱣᱟ, ᱱᱚᱣᱟ ᱤᱫᱤ ᱠᱟᱛᱮ ᱢᱤᱰᱤᱭᱟ ᱦᱚᱸ ᱜᱨᱟᱣᱩᱱᱰ ᱡᱤᱨᱳ ᱠᱚ ᱪᱟᱞᱟᱣ ᱟᱠᱟᱱᱟ, ᱢᱮᱱᱫᱚ ᱫᱤᱥᱚᱢ ᱥᱟᱸᱫᱮᱥ, ᱥᱟᱶᱛᱟ ᱮᱵᱷᱮᱱ, ᱥᱟᱱᱛᱟᱲᱤ ᱱᱤᱭᱩᱡᱽ ᱵᱚᱭ, ᱡᱟᱦᱟᱸ ᱫᱚ SNB, TV ᱫᱤᱥᱚᱢ, ᱱᱚᱝᱠᱟ ᱜᱮ ᱟᱭᱢᱟ ᱜᱟᱱ ᱪᱮᱱᱮᱞ ᱠᱚ ᱪᱟᱞᱟᱣ ᱞᱮᱱᱟ᱾ ᱢᱮᱱᱠᱷᱟᱱ ᱜᱨᱟᱣᱩᱱᱰ ᱡᱤᱨᱳ ᱨᱮ ᱥᱮᱴᱮᱨ ᱠᱟᱛᱮ ᱡᱟᱦᱟᱸ ᱨᱤᱯᱳᱨᱴ ᱛᱩᱢᱟᱹᱞ ᱟᱠᱟᱱ ᱫᱚ ᱥᱟᱱᱟᱢ ᱫᱤᱥᱚᱢ ᱦᱚᱲ ᱵᱚᱱ ᱧᱮᱞ ᱟᱠᱟᱫᱼᱟ, ᱡᱟᱦᱟᱸ ᱨᱮᱫᱚ ᱠᱚ ᱞᱟᱹᱭ ᱟᱠᱟᱫᱼᱟ ᱟᱹᱛᱩ ᱦᱚᱲ ᱫᱚ ᱟᱠᱚᱣᱟᱜ ᱡᱟᱦᱟᱸ ᱥᱚᱢᱚᱥᱥᱟ ᱠᱟᱱ ᱛᱟᱠᱚᱣᱟ, ᱡᱟᱦᱟᱸ ᱡᱷᱟᱢᱮᱞᱟ ᱠᱟᱱ ᱛᱟᱠᱚᱣᱟ, ᱚᱱᱟ ᱫᱚ ᱡᱚᱢᱤ ᱡᱟᱭᱜᱟ ᱥᱚᱝᱠᱨᱟᱱᱛᱚ᱾ ᱱᱚᱣᱟ ᱫᱚ ᱠᱳᱭ ᱫᱷᱚᱨᱚᱢ ᱨᱮᱱᱟᱜ ᱢᱟᱢᱞᱟ ᱵᱟᱹᱱᱩᱜᱼᱟ᱾ ᱢᱮᱱᱠᱷᱟᱱ ᱟᱨ ᱢᱤᱫ ᱯᱚᱠᱠᱷᱚ ᱡᱟᱦᱟᱸᱭ ᱫᱚ ᱚᱱᱟ ᱟᱹᱛᱩ ᱨᱮᱱ ᱜᱮ ᱡᱟᱦᱟᱸᱭ ᱱᱤᱛᱚᱜ ᱚᱵᱡᱮᱠᱥᱚᱱ ᱠᱚ ᱨᱟᱠᱟᱵ ᱮᱫ, ᱡᱮ ᱠᱚ ᱫᱟᱞᱮᱫ ᱞᱮᱭᱟ, ᱛᱚᱞᱮᱫ ᱞᱮᱭᱟ, ᱴᱚᱨᱪᱟᱨᱮᱫ ᱞᱮᱭᱟ ᱠᱚ, ᱡᱟᱦᱟᱸᱭ ᱫᱚᱠᱚ ᱵᱟᱲ ᱟᱠᱟᱫ ᱠᱚᱣᱟ 12ᱴᱤ ᱯᱚᱨᱤᱵᱟᱨ᱾ ᱚᱱᱟ 12ᱴᱤ ᱯᱚᱨᱤᱵᱟᱨ ᱢᱩᱫᱽ ᱠᱷᱚᱱᱟᱜ ᱡᱟᱦᱟᱸᱭᱟᱜ ᱠᱟᱛᱷᱟ ᱵᱟᱨ ᱵᱟᱨ ᱥᱟᱢᱟᱝ ᱨᱮ ᱦᱤᱡᱩᱜ ᱠᱟᱱᱟ, ᱢᱮᱱᱫᱚ ᱡᱤᱛᱮᱱ ᱢᱩᱨᱢᱩ ᱜᱚᱢᱠᱮ᱾ ᱢᱮᱱᱠᱷᱟᱱ ᱥᱟᱶᱛᱟ ᱮᱵᱷᱮᱱ ᱥᱟᱶᱛᱮ ᱡᱟᱦᱟᱸ ᱛᱤᱱᱟᱹᱜ ᱪᱮᱱᱮᱞ ᱠᱚ ᱪᱟᱞᱟᱣ ᱞᱮᱱᱟ, ᱚᱱᱟ ᱫᱤᱱ ᱦᱤᱞᱳᱜ ᱚᱱᱟ ᱡᱟᱦᱟᱸ ᱥᱚᱢᱚᱥᱥᱟ ᱵᱚᱱ ᱧᱮᱞ ᱠᱮᱜᱼᱟ, ᱟᱹᱛᱩ ᱦᱚᱲ ᱠᱚ ᱢᱮᱱᱮᱜᱼᱟ ᱡᱚᱢᱤ ᱡᱟᱭᱜᱟ ᱤᱫᱤ ᱠᱟᱛᱮᱫ, ᱟᱨ ᱱᱩᱠᱩ ᱡᱟᱦᱟᱸᱭ ᱡᱤᱛᱮᱱ ᱢᱩᱨᱢᱩ ᱯᱟᱦᱴᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚᱠᱚ ᱢᱮᱱᱮᱜᱼᱟ ᱫᱷᱚᱨᱚᱢ ᱪᱮᱛᱟᱱ ᱨᱮ᱾ ᱥᱟᱹᱨᱤ ᱟᱨ ᱥᱟᱨᱱᱟ ᱨᱮᱱᱟᱜ ᱨᱟᱯᱟᱪᱟᱜ ᱪᱮᱛᱟᱱ ᱨᱮ᱾ ᱛᱚ ᱱᱚᱣᱟ ᱦᱚᱸ ᱠᱟᱹᱴᱤᱡ ᱤᱧ ᱨᱚᱲ ᱫᱚᱦᱚ ᱠᱟᱜ ᱠᱟᱱᱟ᱾ ᱠᱚᱞᱟᱵᱚᱱᱤ ᱟᱹᱛᱩ ᱨᱮᱱ ᱢᱟᱹᱡᱷᱤ ᱵᱟᱵᱟ ᱥᱟᱶᱛᱮ ᱡᱟᱦᱟᱸᱭ ᱯᱷᱩᱲᱩᱜ ᱢᱟᱹᱡᱷᱤ ᱠᱚ ᱢᱮᱱᱟᱜ ᱠᱚᱣᱟ, ᱥᱟᱶᱛᱮ ᱡᱟᱦᱟᱸ ᱛᱤᱱᱟᱹᱜ ᱠᱚᱞᱟᱵᱚᱱᱤ ᱟᱹᱛᱩ ᱨᱮᱱ ᱟᱹᱛᱩ ᱥᱳᱞᱳ ᱟᱱᱟ ᱠᱚ, ᱥᱟᱱᱟᱢ ᱠᱚᱜᱮ ᱱᱚᱣᱟ ᱠᱤᱱ ᱵᱟᱨᱭᱟ ᱪᱮᱱᱮᱞ ᱯᱟᱦᱴᱟ ᱥᱮᱱ ᱠᱷᱚᱱ ᱛᱮᱦᱮᱧ ᱡᱟᱦᱟᱸ ᱱᱩᱠᱩᱣᱟᱜ ᱥᱴᱮᱴᱢᱮᱱᱴ ᱞᱤᱧ ᱦᱟᱛᱟᱣᱮᱫᱼᱟ, ᱱᱚᱣᱟ ᱞᱟᱹᱜᱤᱫ ᱫᱚ ᱱᱩᱠᱩ ᱜᱮ ᱫᱟᱭᱵᱷᱟᱨ ᱠᱚ ᱛᱟᱦᱮᱱᱟ᱾ ᱠᱟᱨᱚᱱ ᱢᱤᱰᱤᱭᱟ ᱫᱚ ᱡᱚᱛᱚ ᱥᱮᱫ ᱜᱮᱠᱚ ᱠᱟᱵᱷᱟᱨ ᱛᱟᱵᱚᱱᱟ, ᱚᱱᱠᱟ ᱞᱮᱠᱟᱛᱮ ᱛᱮᱦᱮᱧ ᱱᱩᱠᱩ ᱠᱚ ᱰᱟᱠ ᱟᱠᱟᱫᱼᱟ, ᱚᱱᱟ ᱠᱷᱟᱹᱛᱤᱨ ᱛᱮᱦᱮᱧ ᱥᱟᱶᱛᱟ ᱮᱵᱷᱮᱱ ᱟᱨ ᱫᱤᱥᱚᱢ ᱥᱟᱸᱫᱮᱥ ᱠᱤᱱ ᱥᱮᱴᱮᱨ ᱟᱠᱟᱱᱟ ᱱᱩᱠᱩ ᱴᱷᱮᱱ᱾ ᱢᱮᱱᱠᱷᱟᱱ ᱢᱟ ᱥᱳᱞᱳ ᱟᱱᱟ ᱠᱚ, ᱢᱟ ᱢᱟᱹᱡᱷᱤ ᱵᱟᱵᱟ ᱠᱚ, ᱟᱯᱮ ᱡᱟᱦᱟᱸᱭ ᱢᱮᱱᱟᱜ ᱯᱮᱭᱟ, ᱢᱩᱞ ᱢᱟᱹᱡᱷᱤ ᱥᱟᱶᱛᱮ ᱯᱷᱩᱲᱩᱜ ᱢᱟᱹᱡᱷᱤ ᱠᱚ, ᱟᱯᱮ ᱠᱚᱦᱚᱸ ᱥᱟᱶᱛᱟ ᱮᱵᱷᱮᱱ ᱟᱨ ᱛᱮᱦᱮᱧ ᱡᱟᱦᱟᱸ ᱠᱤᱱ ᱠᱟᱵᱷᱟᱨᱮᱫ ᱱᱩᱭ ᱫᱤᱥᱚᱢ ᱥᱟᱸᱫᱮᱥ ᱟᱯᱮ ᱞᱟᱹᱜᱤᱫ ᱡᱚᱠᱷᱚᱱ ᱛᱚᱠᱷᱚᱱ ᱠᱤᱱ ᱧᱤᱨ ᱥᱩᱨᱩᱜᱼᱟ ᱟᱯᱮ ᱠᱚᱣᱟᱜ ᱫᱩᱠ ᱠᱟᱛᱷᱟ ᱦᱚᱸ ᱥᱚᱫᱚᱨ ᱞᱟᱹᱜᱤᱫ᱾ ᱛᱚ ᱛᱮᱦᱮᱧ ᱡᱟᱦᱟᱸᱭ ᱱᱩᱠᱩ ᱠᱚ ᱦᱚᱦᱚ ᱟᱠᱟᱫ ᱛᱮ ᱥᱟᱶᱛᱟ ᱮᱵᱷᱮᱱ ᱟᱨ ᱫᱤᱥᱚᱢ ᱥᱟᱸᱫᱮᱥ ᱠᱤᱱ ᱥᱮᱴᱮᱨ ᱟᱠᱟᱱ, ᱱᱩᱠᱩᱣᱟᱜ ᱠᱟᱛᱷᱟ ᱠᱟᱹᱴᱤᱡ ᱵᱚᱱ ᱛᱩᱢᱟᱹᱞ ᱢᱟᱲᱟᱝ ᱨᱮᱜᱮ᱾ ᱛᱚ ᱜᱚᱢᱠᱮ, ᱢᱟᱥᱮ ᱪᱮᱫᱟᱜ ᱛᱮᱦᱮᱧ ᱥᱟᱶᱛᱟ ᱮᱵᱷᱮᱱ ᱟᱨ ᱫᱤᱥᱚᱢ ᱥᱟᱸᱫᱮᱥ ᱚᱱᱠᱟᱱᱟᱜ ᱪᱮᱫ ᱫᱤᱱ ᱥᱮᱴᱮᱨᱟᱱ ᱛᱮ ᱟᱯᱮ ᱱᱩᱠᱤᱱ ᱢᱤᱰᱤᱭᱟ ᱯᱮ ᱦᱚᱦᱚᱣᱟᱫ ᱠᱤᱱᱟ? ᱡᱚᱦᱟᱨ, ᱤᱧᱟᱹᱜ ᱧᱩᱛᱩᱢ ᱫᱚ ᱡᱤᱛᱮᱱᱫᱨᱚᱱᱟᱛᱷ ᱢᱩᱨᱢᱩ᱾ ᱟᱞᱮ ᱱᱚᱣᱟ 28/11/2024 ᱨᱮ ᱟᱞᱮ 12 ᱚᱲᱟᱜ ᱛᱮ ᱟᱞᱮ ᱤᱧᱟᱹᱜ ᱦᱩᱲᱩ ᱠᱷᱮᱛ ᱦᱩᱲᱩ ᱞᱮ ᱪᱟᱞᱟᱣ ᱞᱮᱱᱟ᱾ ᱦᱩᱲᱩ ᱞᱮ ᱪᱟᱞᱟᱣ ᱞᱮᱱᱟ, ᱦᱩᱲᱩ ᱞᱮ ᱤᱨ ᱠᱟᱫᱟ ᱯᱨᱟᱭ ᱢᱚᱴᱟᱢᱩᱴᱤ 12ᱴᱟ ᱦᱟᱹᱵᱤᱱ᱾ ᱚᱱᱟ ᱚᱠᱛᱚ ᱨᱮ ᱟᱹᱛᱩ ᱦᱚᱲ ᱢᱤᱫ ᱵᱟᱨ ᱠᱚ ᱚᱰᱚᱠ ᱠᱟᱱᱟ᱾ ᱚᱱᱟ ᱚᱠᱛᱚ ᱨᱮ ᱤᱧ ᱨᱮᱱ ᱵᱟᱹᱵᱩ ᱟᱨ ᱵᱷᱟᱜᱽᱱᱟ, ᱢᱟᱱᱮ ᱤᱧ ᱨᱮᱱ ᱵᱟᱹᱵᱩ ᱢᱟᱱᱮ ᱦᱚᱨᱚᱯᱨᱚᱥᱟᱫᱽ ᱢᱩᱨᱢᱩ, ᱩᱱᱠᱤᱱ ᱫᱚ ᱠᱟᱰᱟ ᱢᱳᱥ ᱡᱚᱢ ᱞᱟᱹᱜᱤᱫ ᱦᱩᱲᱩ ᱠᱤᱱ ᱫᱤᱯᱤᱞ ᱮᱫᱟ᱾ ᱚᱱᱟ ᱚᱠᱛᱚ ᱨᱮ ᱟᱹᱛᱩ ᱦᱚᱲ ᱠᱚ ᱜᱩᱞ ᱠᱮᱫᱟ, ᱧᱤᱨ ᱚᱰᱚᱠ ᱮᱱᱟ ᱠᱚ᱾ ᱧᱤᱨ ᱚᱰᱚᱠ ᱚᱠᱛᱚ ᱨᱮ ᱤᱧ ᱨᱮᱱ ᱵᱟᱹᱵᱩ ᱟᱨ ᱩᱱᱤ ᱵᱷᱟᱜᱽᱱᱟ, ᱩᱱᱠᱤᱱ ᱠᱚ ᱮᱥᱮᱫ ᱠᱟᱛᱮ ᱠᱚ ᱫᱟᱞ ᱠᱚ ᱠᱮᱲᱮᱫ ᱠᱟᱱ ᱛᱟᱦᱮᱱᱟ᱾ ᱫᱟᱞ ᱠᱚ, "ᱪᱮᱫᱟᱜ ᱭᱟ ᱟᱞᱮᱭᱟᱜ ᱡᱩᱢᱤ ᱨᱮᱯᱮ ᱛᱟᱲᱟᱢᱟ?" ᱟᱨ ᱱᱚᱛᱮ ᱫᱚᱠᱚ ᱞᱟᱭ ᱞᱟᱭ ᱠᱟᱱᱟ ᱡᱮ ᱟᱞᱮ ᱫᱚ ᱵᱟᱝᱞᱮ ᱮᱥᱮᱫ ᱠᱚᱣᱟ᱾ ᱚᱱᱟ ᱯᱨᱚᱢᱟᱱ ᱦᱚᱸ ᱢᱮᱱᱟᱜᱼᱟ᱾ ᱚᱱᱟ ᱚᱠᱛᱚ ᱨᱮ ᱩᱱᱠᱤᱱ ᱫᱚ ᱟᱞᱮᱭᱟᱜ ᱡᱩᱢᱤ ᱦᱚᱸ ᱛᱟᱦᱮᱸ ᱠᱟᱱᱟ, ᱛᱚᱠᱷᱚᱱ ᱠᱤᱱ ᱢᱮᱱᱮᱫ ᱠᱚᱣᱟ, "ᱚᱠᱚᱭ ᱭᱟ ᱱᱚᱰᱮ ᱫᱚ, ᱚᱠᱚᱭᱟᱜ ᱡᱩᱢᱤ ᱨᱮ ᱟᱯᱮ ᱫᱚᱯᱮ ᱛᱤᱸᱜᱩ ᱟᱠᱟᱱᱟ ᱭᱟ?" ᱚᱱᱟ ᱚᱠᱛᱚ ᱨᱮ ᱩᱱᱠᱤᱱ ᱫᱚ ᱫᱷᱟᱠᱞᱟ ᱢᱩᱠᱞᱟ ᱞᱮᱫ ᱠᱤᱱᱟ, ᱫᱟᱫᱟᱞ ᱠᱚ ᱚᱲᱮᱡ ᱠᱟᱱ ᱛᱟᱦᱮᱱᱟ᱾ ᱚᱸᱰᱮ ᱨᱮᱱ ᱦᱚᱲ ᱡᱟᱦᱟᱸ ᱛᱤᱱᱟᱹᱜ ᱠᱚ ᱛᱟᱦᱮᱸ ᱞᱮᱱᱟ, ᱩᱱᱠᱩ ᱠᱚ ᱪᱷᱟᱲᱟ ᱵᱟᱲᱟ ᱠᱚᱣᱟ ᱟᱠᱚ ᱟᱠᱚ ᱜᱮ᱾ ᱛᱚᱠᱷᱚᱱ ᱩᱱᱠᱤᱱ ᱫᱚᱠᱤᱱ ᱯᱟᱨᱚᱢ ᱪᱟᱞᱟᱣᱮᱱᱟ, ᱥᱮᱱ ᱠᱟᱛᱮ ᱥᱚᱝᱜᱮ ᱥᱚᱝᱜᱮ ᱯᱩᱞᱤᱥ ᱠᱤᱱ ᱯᱷᱳᱱ ᱠᱮᱫ ᱠᱚᱣᱟ᱾ ᱯᱩᱞᱤᱥ ᱠᱚ ᱦᱮᱡ ᱮᱱᱟ᱾ ᱯᱩᱞᱤᱥ ᱦᱮᱡ ᱠᱟᱛᱮ ᱪᱮᱫ ᱠᱚ ᱪᱤᱠᱟᱹ ᱠᱮᱫᱟ? ᱟᱹᱛᱩ ᱦᱚᱲ ᱫᱚ ᱰᱟᱝ ᱴᱷᱮᱸᱜᱟ ᱟᱛᱮᱫ, ᱠᱤᱪᱷᱩ ᱰᱟᱝ ᱛᱟᱦᱮᱸ ᱞᱮᱱᱟ, ᱚᱱᱟ ᱫᱚᱠᱚ ᱜᱤᱰᱤ ᱠᱟᱜ ᱛᱟᱦᱮᱱᱟ᱾ ᱜᱤᱰᱤ ᱯᱚᱨᱮ ᱟᱵᱟᱨ ᱠᱚ ᱧᱤᱨ ᱦᱮᱡ ᱮᱱᱟ᱾ ᱧᱤᱨ ᱦᱮᱡ ᱠᱟᱛᱮ ᱟᱞᱮ ᱪᱮᱛᱟᱱ ᱴᱷᱮᱱ ᱮᱴᱮᱠ ᱠᱚ ᱥᱮᱱ ᱠᱟᱱᱟ ᱡᱮ ᱫᱟᱞ ᱠᱚᱣᱟᱞᱮ, ᱛᱚᱞ ᱠᱚᱣᱟᱞᱮ᱾ ᱤᱧ ᱨᱮᱱ ᱵᱟᱹᱵᱩ ᱠᱚ ᱢᱮᱛᱟᱭ ᱠᱟᱱᱟ, "ᱚᱠᱟᱴᱟᱜ ᱛᱮ ᱟᱢ ᱜᱚᱜᱚ, ᱟᱢ ᱵᱟᱵᱟ ᱟᱨ ᱱᱩᱠᱩ 12ᱴᱤ ᱯᱚᱨᱤᱵᱟᱨ ᱚᱰᱚᱠ ᱤᱫᱤ ᱠᱚᱣᱟ, ᱛᱮᱦᱮᱧ ᱞᱮ ᱧᱮᱞ ᱠᱚᱣᱟ ᱟᱨ ᱚᱠᱟ ᱞᱮᱠᱟᱱ ᱦᱩᱲᱩ ᱤᱨ ᱠᱟᱛᱮ ᱱᱚᱰᱮ ᱠᱚ ᱚᱰᱚᱠ ᱪᱟᱞᱟᱜᱼᱟ᱾" ᱚᱱᱟ ᱚᱠᱛᱚ ᱨᱮ ᱟᱞᱮ ᱨᱮᱱ ᱱᱩᱠᱩ ᱟᱭᱳ ᱦᱚᱲ ᱠᱚ ᱥᱟᱱᱟᱢ ᱠᱚ ᱢᱮᱱᱫᱟ, "ᱛᱟᱦᱞᱮ ᱪᱮᱫ ᱵᱚᱱ ᱪᱤᱠᱟᱹᱭᱟ, ᱪᱮᱫ ᱵᱟᱝ?" ᱛᱚ ᱩᱱᱠᱩ ᱠᱚ ᱢᱮᱱᱫᱟ, ᱯᱩᱞᱤᱥ ᱠᱚ ᱦᱚᱦᱚᱣᱟᱫ ᱞᱮᱭᱟ, ᱯᱩᱞᱤᱥ ᱪᱮᱫ ᱠᱚ ᱢᱮᱱᱫᱟ, "ᱤᱨ ᱵᱚᱱᱫᱚᱭ ᱯᱮ᱾" ᱟᱫᱚ ᱞᱮ, "ᱪᱮᱫᱟᱜ ᱥᱟᱨ, ᱟᱠᱚ ᱫᱚᱠᱚ ᱠᱟᱹᱢᱤᱭᱟ, ᱟᱞᱮ ᱫᱚ ᱪᱮᱫᱟᱜ ᱞᱮ ᱵᱚᱱᱫᱚᱭᱟ?" ᱚᱱᱟ ᱚᱠᱛᱚ ᱨᱮ ᱟᱞᱮ ᱵᱟᱝᱞᱮ ᱵᱚᱱᱫᱚ ᱞᱟᱹᱜᱤᱫᱚᱜ ᱠᱟᱱ ᱛᱟᱦᱮᱱᱟ, ᱡᱳᱨ ᱠᱟᱛᱮ ᱩᱱᱤ ᱯᱩᱞᱤᱥ ᱪᱷᱳᱴᱳ ᱵᱟᱹᱵᱩᱭ ᱛᱟᱦᱮᱸ ᱠᱟᱱᱟ, ᱩᱱᱤ ᱟᱞᱮ ᱫᱟᱫᱟᱞ, ᱤᱧ ᱚᱱᱟ ᱯᱩᱨᱱᱚ ᱪᱚᱱᱫᱨᱚᱣᱟᱜ ᱠᱷᱮᱛ ᱨᱮᱠᱚ ᱮᱥᱮᱫ ᱞᱤᱫᱤᱧᱟ᱾ ᱚᱱᱟ ᱚᱠᱛᱚ ᱯᱩᱞᱤᱥ ᱤᱧ ᱫᱚᱠᱚ ᱰᱟᱠᱞᱟ ᱤᱫᱤᱧ ᱠᱟᱱᱟ ᱟᱨ ᱟᱞᱮ ᱨᱮᱱ ᱟᱭᱳ ᱦᱚᱲ ᱦᱚᱸ ᱤᱧᱟᱹᱜ ᱛᱟᱭᱚᱢ ᱛᱮ ᱥᱟᱱᱟᱢ ᱠᱚ ᱟᱲᱮ ᱟᱲᱮ ᱛᱮᱠᱚ ᱥᱚᱡᱷᱮ ᱠᱮᱫ ᱞᱮᱭᱟ ᱟᱨ ᱚᱲᱟᱜ ᱤᱫᱤ ᱠᱟᱛᱮᱫ ᱠᱚ ᱥᱤᱧ ᱫᱚᱦᱚ ᱠᱮᱫ ᱞᱮᱭᱟ᱾ ᱚᱱᱟ ᱚᱠᱛᱚ ᱨᱮ ᱩᱱᱠᱩ ᱰᱟᱝ ᱴᱷᱮᱸᱜᱟ ᱟᱛᱮᱫ ᱠᱚ ᱛᱟᱦᱮᱸᱭᱮᱱᱟ᱾ ᱯᱩᱞᱤᱥ ᱯᱨᱚᱥᱟᱥᱚᱱ ᱚᱸᱰᱮ ᱵᱟᱝ ᱠᱚ ᱚᱰᱚᱠ ᱦᱚᱪᱚ ᱞᱮᱭᱟ ᱟᱹᱭᱩᱵ ᱦᱟᱹᱵᱤᱡ᱾ ᱟᱞᱮ ᱚᱰᱚᱠ ᱠᱟᱛᱮ ᱞᱮ ᱦᱤᱡᱩᱜ ᱠᱟᱱ ᱛᱟᱦᱮᱱᱟ, ᱵᱟᱝ, ᱛᱮᱦᱮᱧ ᱫᱚ ᱵᱟᱝᱞᱮ ᱚᱰᱚᱠ ᱦᱚᱪᱚ ᱯᱮᱭᱟ, ᱟᱯᱮ ᱠᱚ ᱫᱟᱞ ᱯᱮᱭᱟ᱾ ᱱᱚᱜᱼᱚᱭ ᱡᱮ ᱯᱩᱞᱤᱥ ᱵᱟᱝ ᱠᱚ ᱴᱮᱠᱟᱣ ᱫᱟᱲᱮᱭᱟᱠᱚ ᱠᱟᱱᱟ, ᱯᱩᱞᱤᱥ ᱡᱮ ᱵᱟᱝ ᱠᱚ ᱥᱟᱢᱵᱲᱟᱣ ᱫᱟᱲᱮᱭᱟᱜ ᱠᱟᱱᱟ, ᱟᱞᱮ ᱜᱮᱞᱮ ᱪᱤᱠᱟᱹᱭᱟ? ᱟᱞᱮ ᱡᱩᱫᱤ ᱜᱚᱰ ᱛᱷᱟᱱ ᱠᱟᱱ, ᱜᱚᱰ ᱛᱷᱟᱱ ᱨᱮ ᱞᱟᱲᱟᱭ ᱦᱩᱭ ᱠᱚᱜᱼᱟ, ᱫᱷᱚᱨᱚᱢ ᱛᱷᱟᱱ ᱠᱟᱱ, ᱫᱷᱚᱨᱚᱢ ᱛᱷᱟᱱ ᱠᱟᱱ, ᱛᱟᱦᱚᱞᱮ ᱦᱩᱲᱩ ᱠᱷᱮᱛ ᱪᱮᱫᱟᱜ ᱠᱚ ᱵᱚᱱᱫᱚᱭᱮᱫ ᱞᱮᱭᱟ? ᱱᱚᱣᱟ ᱟᱠᱚ ᱛᱮᱦᱮᱧ ᱟᱞᱮ ᱱᱚᱣᱟ ᱮᱵᱷᱤᱰᱮᱱᱥ ᱥᱩᱢᱩᱫ ᱞᱮ ᱩᱫᱩᱜᱟ, ᱛᱮᱦᱮᱧ ᱪᱮᱫᱟᱜ ᱠᱚ ᱫᱟᱞᱮᱫ ᱞᱮᱭᱟ ᱢᱮᱱᱛᱮ᱾ ᱟᱞᱮ ᱦᱚᱸᱜᱼᱚᱭ ᱤᱧ ᱨᱮᱱ ᱵᱟᱹᱵᱩᱣᱟᱜ ᱥᱮ ᱤᱧ ᱨᱮᱱ ᱦᱚᱸᱜᱼᱚᱭ ᱱᱩᱭ ᱟᱭᱳ ᱦᱚᱲᱮ ᱛᱟᱦᱮᱸ ᱠᱟᱱᱟ, ᱱᱩᱭ ᱛᱟᱦᱮᱸ ᱠᱟᱱᱟ ᱱᱚᱣᱟ ᱠᱚᱨᱮ, ᱱᱩᱭ ᱦᱚᱸ ᱪᱟᱞᱟᱣᱮᱱ ᱵᱨᱤᱦᱚᱥᱯᱚᱛᱤᱵᱟᱨ ᱨᱮᱠᱚ ᱮᱥᱮᱫ ᱫᱚᱦᱚ ᱞᱮᱫᱮᱭᱟ᱾ ᱨᱟᱛ 8ᱴᱟ ᱞᱮ ᱯᱟᱸᱡᱟ ᱟᱹᱜᱩ ᱠᱟᱫᱮᱭᱟ, ᱯᱩᱞᱤᱥ ᱯᱨᱚᱥᱟᱥᱚᱱ ᱦᱚᱦᱚᱣᱟᱫ ᱠᱚᱣᱟ, ᱵᱚᱲᱚ ᱵᱟᱹᱵᱩᱭ ᱥᱮᱱ ᱮᱱᱟ, ᱵᱚᱲᱚ ᱵᱟᱹᱵᱩᱭ ᱢᱮᱛᱟᱞᱮ ᱠᱟᱱᱟ, "ᱪᱮᱫᱟᱜ ᱦᱚᱲᱟᱜ ᱡᱩᱢᱤ ᱛᱮᱯᱮ ᱛᱟᱲᱟᱢ ᱮᱫᱟ?" ᱚᱱᱟ ᱚᱠᱛᱚ ᱨᱮ ᱟᱞᱮ ᱵᱚᱲᱚ ᱵᱟᱹᱵᱩ ᱜᱮ ᱫᱷᱟᱢᱠᱟᱣ ᱵᱟᱲᱟ ᱠᱮᱫ ᱞᱮᱭᱟ, ᱢᱮᱛᱟᱭ ᱠᱟᱱᱟ, "ᱵᱟᱝ, ᱦᱚᱲᱟᱜ ᱡᱩᱢᱤ ᱛᱮ ᱛᱟᱲᱟᱢ ᱨᱮᱭᱟᱜ ᱚᱫᱷᱤᱠᱟᱨ ᱵᱟᱹᱱᱩᱜ ᱛᱟᱯᱮᱭᱟ᱾" ᱦᱚᱸᱜᱼᱚᱭ ᱡᱮ ᱟᱞᱮ ᱯᱩᱞᱤᱥ ᱯᱨᱚᱥᱟᱥᱚᱱ ᱱᱚᱝᱠᱟ ᱠᱚ ᱱᱤᱥᱟᱹᱲᱮᱫ ᱞᱮᱭᱟ, ᱱᱚᱣᱟ ᱚᱱᱟᱜᱮ ᱫᱤᱥᱚᱢ ᱦᱚᱲ ᱴᱷᱮᱱ ᱟᱞᱮ ᱞᱮ ᱟᱨᱫᱟᱥ ᱮᱫᱟ, ᱥᱮ ᱟᱯᱮ ᱠᱚᱴᱷᱮᱱ ᱞᱮ ᱱᱮᱦᱚᱨᱚᱜ ᱠᱟᱱᱟ, ᱟᱞᱮ ᱪᱮᱫᱟᱜ ᱦᱚᱲᱟᱜ ᱡᱩᱢᱤ ᱛᱟᱲᱟᱢ ᱠᱷᱟᱹᱛᱤᱨ ᱟᱞᱮ ᱠᱚ ᱱᱚᱝᱠᱟᱭᱮᱫ ᱞᱮᱭᱟ, ᱚᱱᱟ ᱟᱠᱚ ᱠᱚ ᱥᱚᱫᱚᱨ ᱢᱟ ᱮᱵᱷᱤᱰᱮᱱᱥ ᱥᱣᱚᱨᱩᱯ᱾ ᱟᱞᱮ ᱮᱵᱷᱤᱰᱮᱱᱥ ᱚᱱᱮᱠ ᱨᱚᱠᱚᱢ ᱢᱮᱱᱟᱜ ᱛᱟᱞᱮᱭᱟ, ᱫᱟᱞ ᱛᱚᱞ ᱠᱷᱚᱱ ᱚᱲᱟᱜ ᱨᱟᱹᱯᱩᱫ ᱠᱟᱛᱮ ᱟᱞᱮᱭᱟᱜ ᱡᱚᱢᱤ ᱡᱟᱭᱜᱟ ᱫᱚᱠᱷᱚᱞ, ᱟᱞᱮ ᱥᱟᱱᱟᱢ ᱨᱚᱠᱚᱢ ᱯᱨᱚᱢᱟᱱ ᱞᱮ ᱩᱫᱩᱜ ᱫᱟᱲᱮᱭᱟᱜᱼᱟ᱾ ᱚᱱᱟ ᱞᱮᱠᱟᱛᱮ ᱛᱮᱦᱮᱧ ᱟᱞᱮ ᱥᱮᱸᱜᱮᱞ ᱚᱵᱷᱤᱡᱟᱱ ᱴᱷᱮᱱ ᱟᱞᱮ ᱢᱚᱨ ᱡᱚᱝᱜᱚᱞᱯᱩᱨ ᱨᱮ ᱡᱮᱢᱚᱱ ᱦᱩᱭ ᱞᱮᱱᱟ, ᱟᱞᱮ ᱩᱱᱠᱩᱣᱟᱜ ᱠᱷᱚᱵᱚᱨ ᱠᱚ ᱧᱮᱞ ᱠᱟᱛᱮ ᱟᱞᱮ ᱛᱮᱦᱮᱧ ᱥᱮᱸᱜᱮᱞ ᱚᱵᱷᱤᱡᱟᱱ ᱴᱷᱮᱱ ᱞᱮ ᱫᱟᱨᱚᱥᱛᱷᱚ ᱟᱠᱟᱱᱟ, ᱥᱮ ᱵᱚᱫᱽᱫᱚᱫᱟ, ᱟᱞᱮ ᱥᱮᱸᱜᱮᱞ ᱚᱵᱷᱤᱡᱟᱱ ᱨᱮᱱ ᱱᱮᱛᱟ, ᱩᱱᱤ ᱴᱷᱮᱱ ᱦᱮᱡ ᱠᱟᱛᱮ ᱞᱮ ᱨᱟᱜ ᱨᱚᱲ ᱮᱫᱟ, ᱥᱮ ᱫᱤᱥᱚᱢ ᱦᱚᱲ ᱴᱷᱮᱱ ᱦᱚᱸᱞᱮ ᱞᱟᱞᱟᱭ ᱠᱟᱱᱟ, ᱟᱞᱮ ᱱᱚᱣᱟ ᱪᱤᱠᱟᱹ ᱞᱮᱠᱟᱨᱮ ᱟᱞᱮ ᱛᱮᱦᱮᱧ ᱥᱚᱢᱟᱫᱷᱟᱱ ᱞᱮ ᱧᱟᱢᱟ, ᱚᱱᱟ ᱞᱟᱹᱜᱤᱫ ᱛᱮ ᱟᱞᱮ ᱥᱚᱛᱛᱤ ᱠᱟᱛᱷᱟ ᱞᱮ ᱞᱟᱞᱟᱭ ᱠᱟᱱᱟ, ᱛᱟᱛᱮ ᱫᱟᱞ ᱛᱚᱞ ᱞᱮ ᱧᱟᱢ ᱮᱫᱟ᱾ ᱱᱚᱣᱟ ᱞᱮᱠᱟᱛᱮ ᱟᱞᱮᱨᱮᱱ ᱫᱤᱥᱚᱢ ᱥᱟᱸᱫᱮᱥ ᱴᱷᱮᱱ, ᱟᱞᱮ ᱵᱞᱚᱠ ᱨᱮ, ᱱᱚᱣᱟ ᱟᱞᱮᱭᱟᱜ ᱵᱞᱚᱠ, ᱥᱤᱨᱠᱟᱵᱟᱫᱽ ᱵᱞᱚᱠ ᱥᱮ ᱦᱟᱨᱥᱟ ᱵᱞᱚᱠ ᱨᱮ ᱟᱞᱮ ᱱᱚᱰᱮ ᱥᱴᱮᱴᱢᱮᱱᱴ ᱞᱮ ᱮᱢ ᱞᱮᱫᱟ᱾ ᱚᱱᱟ ᱦᱚᱛᱮᱡ ᱛᱮ ᱢᱤᱰᱤᱭᱟ ᱪᱮᱛᱟᱱ ᱨᱮ ᱟᱹᱰᱤ ᱩᱛᱟᱹᱨ ᱫᱟᱞ ᱛᱚᱞ ᱦᱚᱸ ᱪᱟᱞᱟᱜ ᱠᱟᱱ ᱛᱟᱦᱮᱱᱟ᱾ ᱚᱱᱟ ᱚᱠᱛᱚ ᱨᱮ ᱢᱤᱰᱤᱭᱟ ᱠᱚ ᱥᱤᱞᱮᱱᱰᱟᱨ ᱦᱚᱪᱚ ᱠᱮᱫᱮᱭᱟ ᱟᱨ ᱟᱞᱮᱭᱟᱜ ᱚᱱᱟ ᱡᱟᱦᱟᱸ ᱥᱚᱛᱛᱤ ᱠᱟᱛᱷᱟ ᱠᱚᱠᱚ ᱩᱠᱩ ᱠᱮᱫᱟ ᱥᱮ ᱠᱚ ᱰᱤᱞᱤᱴ ᱦᱚᱪᱚ ᱟᱠᱟᱫᱮᱭᱟ᱾ ᱱᱚᱣᱟ ᱫᱚ ᱚᱠᱟ ᱞᱮᱠᱟᱱ ᱵᱤᱪᱟᱹᱨ ᱠᱟᱱᱟ? ᱫᱤᱥᱚᱢ ᱦᱚᱲ ᱢᱟ ᱵᱤᱪᱟᱹᱨ ᱯᱮ ᱟᱨ ᱟᱯᱮ ᱦᱚᱸ ᱵᱟᱪᱷᱱᱟᱣ ᱯᱮ᱾ ᱱᱤᱭᱟᱹ ᱠᱚ ᱢᱮᱱ ᱠᱟᱛᱮ ᱜᱮ ᱤᱧ ᱫᱩᱧ ᱢᱩᱪᱟᱹᱫ ᱫᱟ᱾ ᱟᱨ ᱡᱩᱫᱤ ᱱᱮᱭᱟᱭ ᱵᱟᱞᱮ ᱧᱟᱢᱟ, ᱛᱚ ᱟᱞᱮ ᱦᱟᱭᱠᱳᱨᱴ, ᱥᱩᱯᱨᱤᱢ ᱠᱳᱨᱴ ᱦᱟᱹᱵᱤᱡ ᱦᱚᱸᱞᱮ ᱪᱟᱞᱟᱜᱼᱟ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱮᱫᱟ᱾ ᱟᱪᱪᱷᱟ, ᱱᱚᱰᱮ ᱥᱟᱱᱟᱢ ᱫᱤᱥᱚᱢ ᱦᱚᱲ ᱵᱚᱱ ᱧᱮᱞᱮᱜᱼᱟ, ᱡᱟᱦᱟᱸ ᱫᱚ ᱱᱚᱣᱟ ᱦᱩᱲᱩ ᱠᱷᱮᱛ ᱤᱨ ᱚᱠᱛᱚ ᱨᱮ ᱩᱱ ᱥᱚᱢᱚᱭ ᱫᱤᱥᱚᱢ ᱥᱟᱸᱫᱮᱥ, ᱥᱟᱶᱛᱟ ᱮᱵᱷᱮᱱ, ᱴᱤᱵᱷᱤ ᱫᱤᱥᱚᱢ, ᱚᱱᱠᱟᱜᱮ ᱟᱨᱚ SNB, ᱟᱭᱢᱟ ᱜᱟᱱ ᱱᱤᱭᱩᱡᱽ ᱪᱮᱱᱮᱞ ᱠᱚ ᱪᱟᱞᱟᱣ ᱞᱮᱱᱟ, ᱡᱟᱦᱟᱸ ᱦᱩᱲᱩ ᱠᱷᱮᱛ ᱠᱚ ᱩᱫᱩᱜ ᱟᱫ ᱵᱚᱱ ᱛᱟᱦᱮᱸ ᱠᱟᱱᱟ, ᱫᱤᱥᱚᱢ ᱦᱚᱲ ᱧᱮᱞ ᱥᱟᱸᱜᱮ ᱞᱮᱫ ᱠᱚᱣᱟ ᱵᱚᱱ, ᱡᱟᱦᱟᱸ ᱡᱤᱛᱮᱱ ᱢᱩᱨᱢᱩᱣᱟᱜ ᱠᱷᱮᱛ ᱛᱟᱦᱮᱸ ᱠᱟᱱ ᱛᱟᱭᱟ ᱟᱹᱰᱤ ᱦᱚᱲᱟᱜ ᱠᱷᱮᱛ ᱛᱟᱞᱟᱨᱮ᱾ ᱢᱮᱱᱠᱷᱟᱱ ᱚᱱᱟ ᱠᱷᱮᱛ ᱨᱮ ᱤᱨᱚᱜ ᱥᱚᱢᱚᱭ ᱜᱮ ᱱᱚᱝᱠᱟ ᱫᱟᱞ ᱛᱚᱞ, ᱱᱚᱝᱠᱟ ᱛᱟᱯᱟᱢ ᱠᱷᱟᱹᱯᱟᱹᱨᱤ ᱦᱩᱭᱩᱜ ᱠᱟᱱ ᱛᱟᱠᱚ ᱜᱮᱭᱟ ᱟᱨᱦᱚᱸ ᱠᱚᱞᱟᱵᱚᱱᱤ ᱨᱮ᱾ ᱢᱮᱱᱠᱷᱟᱱ ᱱᱚᱰᱮ ᱯᱩᱞᱤᱥ ᱦᱚᱸ ᱥᱮᱴᱮᱨ ᱠᱟᱛᱮᱫ ᱢᱮᱛᱟ ᱠᱚ ᱠᱟᱱᱟ ᱠᱚ, ᱵᱟᱝᱢᱟ ᱟᱯᱮ ᱦᱚᱸ ᱱᱚᱣᱟ ᱡᱟᱭᱜᱟ ᱨᱮ ᱤᱨ ᱵᱟᱯᱮ ᱧᱟᱢᱟ ᱟᱨ ᱟᱯᱮ ᱫᱚ ᱨᱟᱠᱟᱵ ᱯᱮ᱾ ᱢᱮᱱᱠᱷᱟᱱ ᱪᱮᱫᱟᱜ, ᱪᱮᱫ ᱠᱷᱟᱹᱛᱤᱨ, ᱪᱮᱫᱟᱜ ᱯᱩᱞᱤᱥ ᱠᱚ ᱢᱮᱱᱮᱜᱼᱟ, ᱪᱮᱫᱟᱜ 16 ᱟᱱᱟ ᱠᱚ ᱥᱟᱯᱳᱨᱴᱮᱫ ᱠᱚᱣᱟ ᱢᱮᱱᱛᱮ ᱟᱯᱮ ᱯᱮ ᱢᱚᱱᱮᱭᱮᱜᱼᱟ? ᱯᱩᱞᱤᱥᱟᱜ ᱵᱮᱯᱟᱨ ᱫᱚ ᱪᱮᱫ ᱠᱟᱱᱟ, ᱟᱞᱮ ᱫᱚ ᱦᱟᱸᱜ ᱚᱱᱟ ᱫᱚ ᱵᱟᱝᱞᱮ ᱵᱟᱲᱟᱭᱟ᱾ ᱯᱩᱞᱤᱥ ᱪᱮᱫ ᱠᱷᱟᱹᱛᱤᱨ ᱛᱮ ᱥᱟᱯᱳᱨᱴᱮᱫ ᱠᱚᱣᱟᱭ? ᱯᱩᱞᱤᱥ ᱫᱚ ᱟᱞᱮ ᱫᱚ ᱱᱤᱭᱟᱹ ᱜᱮᱞᱮ ᱵᱟᱲᱟᱭᱟ, ᱯᱩᱞᱤᱥ ᱫᱚ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱯᱩᱞᱤᱥ ᱫᱚ ᱟᱞᱮ ᱨᱮᱱ ᱦᱚᱸ ᱠᱟᱱᱟᱭ ᱥᱮ ᱩᱱᱠᱩ ᱨᱮᱱ ᱦᱚᱸ ᱠᱟᱱᱟᱭ᱾ ᱚᱱᱟ ᱞᱮᱠᱟᱛᱮ ᱩᱱᱠᱩ ᱪᱮᱫᱟᱜ ᱟᱞᱮ ᱫᱚ ᱵᱚᱱᱫᱚᱭᱮᱫ ᱞᱮᱭᱟ ᱟᱨ ᱩᱱᱠᱩ ᱫᱚ ᱪᱮᱫᱟᱜ ᱮ ᱤᱨ ᱦᱚᱪᱚᱭᱮᱫ ᱠᱚᱣᱟ, ᱟᱞᱮ ᱱᱚᱣᱟ ᱦᱚᱸ ᱵᱟᱝᱞᱮ ᱢᱮᱱ ᱫᱟᱲᱮᱭᱟᱜᱼᱟ᱾ ᱩᱱᱠᱩᱣᱟᱜ ᱡᱟᱦᱟᱸ ᱡᱟᱭᱜᱟ ᱡᱩᱢᱤ ᱛᱟᱦᱮᱸ ᱠᱟᱱᱟ, ᱥᱟᱱᱟᱢ ᱠᱚ ᱤᱨ ᱯᱷᱟᱸᱠ ᱪᱟᱵᱟ ᱟᱠᱟᱫᱟ᱾ ᱟᱞᱮᱭᱟᱜ ᱢᱮᱱᱟᱜᱼᱟ ᱮᱢᱚᱱ ᱠᱳᱱᱳ ᱢᱤᱦᱩ ᱢᱮᱨᱚᱢ ᱦᱚᱸᱠᱚ ᱡᱚᱢᱮᱫ ᱛᱟᱞᱮᱭᱟ, ᱱᱚᱣᱟ ᱨᱮᱭᱟᱜ ᱪᱷᱚᱵᱤ ᱠᱚᱦᱚᱸ ᱟᱞᱮ ᱯᱨᱚᱢᱟᱱ ᱥᱚᱨᱩᱯ ᱞᱮ ᱩᱫᱩᱜᱟ᱾ ᱩᱱᱠᱩ ᱡᱩᱫᱤ ᱚᱱᱟ ᱦᱤᱢᱢᱚᱛ ᱨᱮ ᱵᱮᱴᱟ ᱠᱟᱱᱟ ᱠᱚ, ᱢᱮᱱᱠᱷᱟᱱ ᱟᱞᱮ ᱡᱩᱫᱤ ᱞᱮ ᱵᱟᱹᱲᱤᱡ ᱮᱫᱟ, ᱢᱮᱱᱠᱷᱟᱱ ᱯᱨᱚᱢᱟᱱ ᱥᱚᱨᱩᱯ ᱠᱚ ᱩᱫᱩᱜ ᱢᱟ, ᱟᱞᱮ ᱩᱱᱠᱩ ᱴᱷᱮᱱ ᱱᱚᱛᱚ ᱞᱮ ᱥᱤᱠᱟᱨᱟ᱾ ᱟᱨ ᱵᱟᱝᱠᱷᱟᱱ ᱟᱞᱮ ᱛᱮᱦᱮᱧ, ᱟᱞᱮ ᱡᱩᱫᱤ ᱫᱚᱨᱠᱟᱨ ᱦᱩᱭᱩᱜᱼᱟ, ᱟᱞᱮ ᱡᱤᱣᱤ ᱞᱮ ᱮᱢᱟ, ᱛᱚᱵᱩ ᱥᱚᱛᱭᱚ ᱠᱟᱛᱷᱟ ᱢᱮᱱ ᱫᱚ ᱵᱟᱝᱞᱮ ᱵᱟᱹᱜᱤᱭᱟ᱾ ᱛᱚ ᱱᱚᱰᱮ ᱡᱟᱦᱟᱸ ᱡᱤᱛᱮᱱ ᱢᱩᱨᱢᱩ ᱜᱚᱢᱠᱮ ᱟᱹᱰᱤ ᱢᱟᱨᱟᱝ ᱠᱟᱛᱷᱟ ᱥᱮ ᱟᱹᱰᱤ ᱢᱟᱨᱟᱝ ᱟᱨᱳᱯ ᱮᱢ ᱞᱟᱜᱟᱣᱮᱫᱼᱟ, ᱢᱮᱱᱫᱚ ᱯᱩᱞᱤᱥ ᱪᱮᱛᱟᱱ ᱨᱮ, ᱯᱨᱚᱥᱟᱥᱚᱱ ᱪᱮᱛᱟᱱ ᱨᱮ, ᱥᱟᱹᱨᱤᱜᱮ ᱱᱚᱰᱮ ᱮᱵᱷᱤᱰᱮᱱᱥ ᱟᱢ ᱴᱷᱮᱱ ᱢᱮᱱᱟᱜᱼᱟ ᱡᱮ ᱯᱩᱞᱤᱥ ᱦᱚᱸᱠᱚ ᱢᱮᱱ ᱟᱠᱟᱫᱟ ᱡᱚᱢᱤ ᱛᱮ ᱟᱞᱚᱯᱮ ᱤᱨᱟ, ᱟᱞᱚᱯᱮ ᱛᱟᱲᱟᱢᱟ, ᱨᱟᱠᱟᱵ ᱯᱮ ᱢᱮᱱᱛᱮ, ᱱᱚᱣᱟ ᱟᱢ ᱴᱷᱮᱱ ᱯᱨᱚᱢᱟᱱ ᱢᱮᱱᱟᱜᱼᱟ? ᱦᱮᱸ, ᱟᱞᱮᱨᱮᱱ ᱱᱚᱣᱟ ᱞᱟᱦᱟᱨᱮ ᱟᱞᱮᱨᱮᱱ ᱱᱩᱠᱩ 12-14 ᱴᱤ ᱦᱚᱲ ᱢᱮᱱᱟᱜ ᱠᱚᱣᱟ, ᱱᱩᱠᱩ ᱴᱷᱮᱱ ᱥᱴᱮᱴᱢᱮᱱᱴ ᱦᱟᱛᱟᱣ ᱢᱮ, ᱟᱞᱮ ᱯᱩᱞᱤᱥᱮ ᱦᱚᱦᱚᱣᱟᱫ ᱞᱮᱭᱟ ᱥᱮ ᱵᱟᱝ, ᱚᱱᱟᱜᱮ ᱱᱩᱠᱩ ᱜᱮᱠᱚ ᱥᱚᱢᱯᱩᱨᱱᱚ ᱵᱷᱟᱵᱽ ᱛᱮᱠᱚ ᱯᱨᱚᱢᱟᱱᱟ ᱡᱮ ᱟᱞᱮ ᱯᱩᱞᱤᱥ ᱛᱮᱦᱮᱧ ᱦᱚᱦᱚ ᱨᱟᱠᱟᱵ ᱠᱮᱫ ᱞᱮᱭᱟ ᱥᱮ ᱚᱸᱰᱮ ᱵᱚᱱᱫᱚ ᱠᱮᱫ ᱞᱮᱭᱟᱭ ᱢᱮᱱᱛᱮ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱟ ᱵᱚᱱ, ᱡᱟᱦᱟᱸ ᱥᱟᱶᱛᱟ ᱮᱵᱷᱮᱱ ᱴᱤᱵᱷᱤ ᱫᱤᱥᱚᱢ ᱥᱟᱶᱛᱮ ᱟᱭᱢᱟ ᱜᱟᱱ ᱢᱤᱰᱤᱭᱟ ᱫᱤᱥᱚᱢ ᱥᱟᱸᱫᱮᱥ ᱟᱨᱚ ᱠᱚ ᱪᱟᱞᱟᱣ ᱞᱮᱱ ᱜᱮᱭᱟ, SNB ᱥᱟᱶᱛᱮ ᱟᱭᱢᱟ ᱜᱟᱱ ᱢᱤᱰᱤᱭᱟ ᱡᱟᱦᱟᱸ ᱵᱟᱹᱧ ᱧᱩᱢ ᱛᱤᱭᱳᱜ ᱫᱟᱲᱮᱭᱟᱜ ᱠᱟᱱᱟ, ᱚᱱᱟ ᱜᱷᱚᱴᱚᱱᱟ ᱠᱤ ᱵᱟᱫ ᱜᱨᱟᱣᱩᱱᱰ ᱡᱤᱨᱳ ᱨᱮ ᱡᱟᱦᱟᱸ ᱱᱤᱭᱩᱡᱽ ᱟᱛᱳ 16 ᱟᱱᱟ ᱥᱴᱮᱴᱢᱮᱱᱴ ᱦᱟᱛᱟᱣ ᱠᱟᱛᱮᱫ ᱱᱩᱠᱩ ᱡᱟᱦᱟᱸᱭ ᱟᱨ ᱢᱤᱫ ᱯᱚᱠᱠᱷᱚ ᱡᱟᱦᱟᱸᱭ ᱫᱚ 12 ᱚᱲᱟᱜ ᱠᱚ ᱵᱟᱲ ᱟᱠᱟᱫ ᱠᱚ, ᱱᱩᱠᱩ ᱠᱚᱣᱟᱜ ᱥᱴᱮᱴᱢᱮᱱᱴ ᱦᱟᱛᱟᱣ ᱠᱟᱛᱮᱫ ᱱᱤᱛᱚᱜ ᱟᱨᱚ ᱯᱷᱤᱨ ᱱᱚᱝᱠᱟᱱ ᱥᱚᱢᱚᱥᱥᱟ ᱧᱮᱞᱚᱜ ᱠᱟᱱᱟ, ᱡᱟᱦᱟᱸ ᱫᱚ ᱚᱱᱟ ᱦᱩᱲᱩ ᱡᱟᱦᱟᱸ ᱵᱚᱱ ᱧᱮᱞ ᱞᱮᱜᱼᱟ ᱚᱱᱟ ᱤᱨ ᱚᱠᱛᱚ ᱨᱮ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱱᱚᱣᱟ ᱨᱮ ᱡᱟᱦᱟᱸ ᱱᱳᱴ ᱟᱣᱩᱴ ᱮᱱᱟ ᱡᱮ ᱱᱤᱛᱚᱜ ᱦᱚᱸ ᱚᱱᱟ ᱡᱷᱟᱢᱮᱞᱟ ᱦᱩᱭᱩᱜ ᱠᱟᱱ ᱜᱮᱭᱟ, ᱢᱮᱱᱠᱷᱟᱱ ᱚᱱᱟ ᱫᱚ ᱦᱩᱲᱩ ᱠᱷᱮᱛ ᱨᱮ, ᱚᱱᱟ ᱫᱚ ᱜᱚᱴ ᱴᱟᱺᱰᱤ ᱨᱮᱫᱚ ᱵᱟᱝ᱾ ᱟᱨ ᱱᱚᱰᱮ ᱯᱩᱞᱤᱥ ᱦᱚᱸ ᱪᱮᱫᱟᱜ ᱱᱚᱝᱠᱟᱱ ᱟᱡ ᱠᱟᱛᱷᱟᱭ ᱨᱚᱲ ᱫᱟᱲᱮᱭᱟᱜ ᱠᱟᱱᱟ? ᱪᱷᱳᱴᱳ ᱵᱟᱹᱵᱩ ᱡᱟᱦᱟᱸᱭ ᱞᱟᱹᱭ ᱠᱮᱫ ᱜᱮᱭᱟ ᱡᱮ ᱟᱯᱮ ᱦᱚᱸ ᱡᱚᱢᱤ ᱡᱟᱭᱜᱟ ᱨᱮ ᱟᱞᱚᱯᱮ ᱛᱟᱲᱟᱢᱟ ᱥᱮ ᱨᱟᱠᱟᱵ ᱯᱮ ᱢᱮᱱᱛᱮ᱾ ᱛᱚ ᱴᱷᱤᱠ ᱜᱮᱭᱟ, ᱢᱟ ᱛᱮᱦᱮᱧ ᱡᱟᱦᱟᱸᱭ ᱟᱨᱚ ᱚᱱᱠᱟᱱᱟᱜ ᱜᱷᱚᱴᱚᱱᱟ ᱠᱚ ᱥᱟᱞᱟᱜ ᱜᱷᱚᱴᱟᱣ ᱟᱠᱟᱱ ᱱᱩᱠᱩ ᱠᱚ ᱥᱟᱞᱟᱜ ᱟᱨᱚ ᱵᱚᱱ ᱨᱚᱯᱚᱲ ᱧᱚᱜᱚᱜᱼᱟ᱾ ᱛᱚ ᱛᱮᱦᱮᱧ ᱱᱚᱰᱮ ᱟᱨ ᱢᱤᱫ ᱵᱚᱭᱦᱟ ᱵᱚᱱ ᱧᱟᱢ ᱟᱠᱟᱫᱮᱭᱟ, ᱢᱤᱫ ᱵᱟᱹᱵᱩ ᱜᱤᱫᱽᱨᱟᱹ ᱵᱚᱱ ᱧᱟᱢ ᱟᱠᱟᱫᱮᱭᱟ᱾ ᱱᱩᱭ ᱴᱷᱮᱱ ᱦᱚᱸ ᱡᱟᱹᱱᱤᱡ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ, ᱟᱭᱟᱜ ᱚᱱᱛᱚᱨ ᱡᱟᱯᱟᱜ ᱢᱚᱱᱮ ᱠᱟᱛᱷᱟ ᱞᱟᱹᱭ ᱥᱟᱱᱟᱭᱮ ᱠᱟᱱᱟ᱾ ᱟᱪᱪᱷᱟ ᱵᱟᱹᱵᱩ, ᱢᱟᱥᱮ ᱞᱟᱹᱭ ᱢᱮ, ᱡᱟᱦᱟᱸ ᱦᱩᱲᱩ ᱤᱨ ᱚᱠᱛᱚ ᱡᱟᱦᱟᱸ ᱟᱯᱮ ᱥᱟᱞᱟᱜ ᱜᱷᱚᱴᱚᱱᱟ ᱜᱷᱚᱴᱟᱣ ᱮᱱᱟ, ᱪᱮᱫ ᱠᱚ ᱦᱩᱭᱮᱱᱟ, ᱪᱮᱫ ᱠᱚ ᱵᱟᱝ, ᱥᱟᱱᱟᱢ ᱫᱤᱥᱚᱢ ᱦᱚᱲ ᱱᱚᱣᱟᱢ ᱯᱟᱥᱱᱟᱣ ᱟᱠᱚᱣᱟ᱾ ᱟᱪᱪᱷᱟ, ᱟᱹᱞᱤᱧ ᱫᱚ ᱦᱩᱲᱩ ᱞᱤᱧ ᱟᱹᱜᱩᱭᱮᱫ ᱛᱟᱦᱮᱸᱫ ᱫᱤᱯᱤᱞ ᱠᱟᱛᱮᱫ᱾ ᱧᱩᱛᱩᱢ ᱪᱮᱫ ᱛᱟᱢ, ᱞᱟᱦᱟ ᱛᱮ ᱞᱟᱹᱭ ᱛᱟᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱦᱚᱨᱚᱯᱨᱚᱥᱟᱫᱽ ᱢᱩᱨᱢᱩ, ᱵᱟᱵᱟᱣᱟᱜ ᱧᱩᱛᱩᱢ ᱡᱤᱛᱮᱱᱫᱨᱚᱱᱟᱛᱷ ᱢᱩᱨᱢᱩ, ᱜᱚᱜᱚᱣᱟᱜ ᱧᱩᱛᱩᱢ ᱥᱳᱱᱟ ᱢᱩᱨᱢᱩ, ᱟᱨ ᱟᱹᱛᱩ ᱛᱟᱞᱮ ᱫᱚ ᱠᱚᱞᱟᱵᱚᱱᱤ᱾ ᱟᱫᱚ ᱤᱱ ᱦᱤᱞᱳᱜ ᱫᱚ ᱦᱟᱸᱜ ᱪᱮᱫ ᱦᱩᱭ ᱠᱟᱱᱟ, ᱤᱧ ᱞᱟᱹᱭ ᱥᱚᱫᱚᱨ ᱫᱟ ᱡᱚᱛᱚ ᱠᱚᱴᱷᱮᱱ᱾ ᱮᱭ, ᱤᱧ ᱵᱟᱵᱟ ᱛᱟᱠᱚ ᱦᱩᱲᱩ ᱠᱚ ᱤᱨᱮᱫ ᱛᱟᱦᱮᱸᱫ, ᱟᱫᱚ ᱠᱟᱲᱟ ᱢᱮᱱᱟᱜ ᱠᱚ ᱛᱟᱞᱮᱭᱟ ᱟᱞᱮ ᱨᱮᱱ ᱫᱚ, ᱛᱚ ᱠᱟᱲᱟ ᱛᱚᱞ ᱜᱮ ᱢᱮᱱᱟᱜ ᱠᱚᱣᱟ ᱥᱮᱛᱟᱜ ᱠᱷᱚᱱ, ᱛᱟᱦᱚᱞᱮ ᱢᱮᱱᱫᱟ, "ᱛᱟᱦᱚᱞᱮ ᱦᱩᱲᱩ ᱤᱫᱤᱭᱟᱠᱚ ᱢᱮ ᱠᱤᱪᱷᱩ᱾" ᱛᱚ ᱟᱞᱮ ᱦᱩᱲᱩ ᱞᱮ ᱤᱫᱤᱭᱮᱫ ᱛᱟᱦᱮᱸᱫ, ᱤᱧ ᱟᱨ ᱢᱤᱫᱴᱤᱡ ᱵᱚᱭᱦᱟ ᱜᱤᱫᱽᱨᱟᱹ ᱢᱮᱱᱟᱭᱟ, ᱩᱱᱤ ᱟᱹᱞᱤᱧ ᱞᱤᱧ ᱪᱟᱞᱟᱜ ᱠᱟᱱᱟ᱾ ᱛᱚ ᱦᱚᱴᱟᱛ ᱟᱹᱛᱩ ᱦᱚᱲ ᱫᱚᱠᱚ ᱚᱰᱚᱠ ᱠᱟᱱᱟ, ᱠᱤᱪᱷᱩ ᱚᱰᱚᱠ ᱠᱟᱱᱟ ᱠᱚ, ᱟᱹᱞᱤᱧ ᱠᱚ ᱴᱮᱠᱟ ᱟᱠᱟᱫ ᱞᱤᱧᱟ ᱞᱟᱦᱟᱨᱮ, ᱡᱮ ᱟᱞᱮᱭᱟᱜ ᱡᱚᱢᱤ ᱛᱮ ᱪᱮᱫ ᱞᱟᱹᱜᱤᱫ ᱵᱤᱱ ᱛᱟᱲᱟᱢᱟ? ᱟᱫᱚᱞᱤᱧ ᱢᱮᱱᱫᱟ, ᱯᱷᱟᱸᱠᱟ ᱡᱟᱭᱜᱟ ᱛᱮᱠᱤ ᱛᱟᱲᱟᱢ ᱨᱮᱱᱟᱜ ᱚᱫᱷᱤᱠᱟᱨ ᱵᱟᱹᱱᱩᱜᱼᱟ? ᱢᱮᱱᱟᱜᱼᱟ ᱥᱮ ᱵᱟᱹᱱᱩᱜᱼᱟ? ᱠᱩᱞᱤ ᱠᱮᱫ ᱠᱚᱣᱟᱧ ᱯᱨᱚᱛᱷᱚᱢ᱾ ᱛᱟᱦᱚᱞᱮ ᱢᱮᱱ ᱫᱟᱠᱚ ᱵᱟᱹᱱᱩᱜᱼᱟ, ᱢᱮᱱᱫᱟ ᱟᱞᱮ ᱫᱚ ᱣᱟᱨᱱᱤᱝ ᱞᱮ ᱮᱢ ᱟᱠᱟᱫ ᱯᱮᱭᱟ ᱡᱮ ᱡᱚᱢᱤ ᱨᱮ ᱛᱟᱲᱟᱢ ᱵᱟᱝᱯᱮ ᱧᱟᱢᱟ, ᱢᱟᱱᱮ ᱵᱟᱝᱯᱮ ᱧᱟᱢᱟ᱾ ᱟᱫᱚᱧ ᱢᱮᱱᱫᱟ, ᱛᱟᱲᱟᱢ ᱨᱮᱱᱟᱜ ᱚᱫᱷᱤᱠᱟᱨ ᱫᱚ ᱡᱚᱛᱚ ᱠᱚᱣᱟᱜ ᱜᱮ ᱚᱱᱟ ᱯᱷᱟᱸᱠᱟ ᱡᱚᱢᱤ ᱛᱮᱫᱚ᱾ ᱢᱮᱱᱫᱟ, ᱱᱤᱛᱚᱜ ᱚᱠᱚᱭᱟᱜ ᱨᱮ ᱛᱤᱸᱜᱩ ᱢᱮᱱᱟᱜ ᱯᱮᱭᱟ ᱟᱯᱮ ᱧᱮᱞ ᱯᱮᱥᱮ᱾ ᱛᱚ ᱟᱞᱮᱭᱟᱜ ᱨᱮᱞᱮ ᱛᱤᱸᱜᱩ ᱞᱮᱱᱟ᱾ ᱛᱚ ᱛᱚᱠᱷᱚᱱᱤᱧ ᱢᱮᱛᱟᱫ ᱠᱚᱣᱟ ᱡᱮ ᱚᱠᱚᱭᱟᱜ ᱨᱮᱯᱮ ᱛᱤᱸᱜᱩ ᱠᱟᱱᱟ? ᱛᱚ ᱛᱚᱠᱷᱚᱱ ᱪᱮᱫ ᱠᱚ ᱢᱮᱱᱫᱟ, ᱟᱞᱮ ᱫᱚ ᱚᱛ ᱨᱮᱞᱮ ᱛᱤᱸᱜᱩ ᱠᱟᱱᱟ᱾ ᱛᱚᱠᱷᱚᱱ ᱤᱧ ᱦᱚᱸᱧ ᱢᱮᱛᱟᱫ ᱠᱚᱣᱟ ᱡᱮ ᱤᱧ ᱦᱚᱸ ᱚᱛ ᱚᱛ ᱛᱤᱧ ᱛᱟᱲᱟᱢ ᱦᱮᱡ ᱟᱠᱟᱱᱟ᱾ ᱛᱚ ᱚᱱᱠᱟ ᱠᱟᱛᱮᱫ ᱦᱩᱭᱱᱟ᱾ ᱚᱱᱠᱟ ᱠᱟᱛᱮ ᱟᱹᱞᱤᱧ ᱫᱚᱠᱚ ᱛᱟᱵ ᱦᱚᱪᱚ ᱠᱮᱫ ᱞᱤᱧᱟ᱾ ᱮᱵᱟᱨ ᱤᱧ ᱠᱚ ᱪᱮᱫ ᱠᱚ ᱫᱚᱢᱯᱚᱧ ᱠᱟᱱᱟ, ᱡᱮ ᱢᱮᱛᱟᱹᱧ ᱠᱟᱱᱟ ᱠᱚ, "ᱟᱢ ᱵᱟᱵᱟ ᱪᱤᱠᱟᱹᱛᱮᱢ ᱚᱰᱚᱠ ᱤᱫᱤᱭᱟ, ᱟᱢ ᱪᱤᱱᱛᱟᱹ ᱢᱤᱫ ᱚᱲᱟᱜ ᱨᱮ ᱫᱩᱲᱩᱵ ᱠᱟᱛᱮᱫ, ᱟᱨ ᱟᱢ ᱵᱟᱵᱟ ᱪᱤᱠᱟᱹᱛᱮᱢ ᱚᱰᱚᱠ ᱤᱫᱤᱭᱟ ᱠᱷᱮᱛ ᱠᱷᱚᱡ ᱟᱢ ᱜᱚᱜᱚ ᱛᱮᱠᱚ, ᱟᱨ ᱞᱮ ᱧᱮᱞ ᱡᱚᱱᱚᱜ ᱠᱟᱱᱟ᱾" ᱚᱱᱠᱟ ᱢᱮᱱ ᱠᱟᱛᱮᱫ ᱤᱧ ᱫᱚ, ᱟᱞᱮᱭᱟᱜ ᱫᱚ ᱪᱟᱵᱟᱭᱮᱱᱟ ᱚᱸᱰᱮ ᱜᱮ᱾ ᱟᱨ ᱛᱟᱨ ᱞᱟᱦᱟ ᱫᱤᱱ, ᱢᱟᱱᱮ ᱵᱨᱤᱦᱚᱥᱯᱚᱛᱤᱵᱟᱨ ᱨᱮ ᱡᱟᱦᱟᱸ ᱤᱧ ᱜᱚᱜᱚ ᱥᱚᱸᱜᱮ ᱦᱩᱭ ᱠᱟᱱᱟ, ᱚᱱᱟ ᱫᱚ ᱪᱤᱠᱟᱹ ᱟᱠᱟᱱᱟ ᱤᱧ ᱞᱟᱹᱭ ᱫᱟ ᱦᱟᱸᱜ᱾ ᱟᱞᱮ ᱫᱚ ᱡᱚᱛᱚ ᱯᱮᱲᱟ ᱦᱚᱲ ᱞᱮ ᱥᱮᱱ ᱟᱠᱟᱱᱟ, ᱟᱞᱮ ᱯᱮ ᱵᱚᱭᱦᱟ ᱜᱮ, ᱯᱮ ᱵᱚᱭᱦᱟ ᱢᱟᱱᱮ ᱵᱟᱨ ᱵᱚᱭᱦᱟ ᱟᱹᱞᱤᱧ ᱢᱮᱱᱟᱜ ᱞᱤᱧᱟ ᱟᱨ ᱡᱟᱦᱟᱸᱭ ᱟᱞᱮ ᱚᱲᱟᱜ ᱨᱮ ᱛᱟᱦᱮᱱᱟᱭ ᱩᱱᱤ ᱦᱩᱰᱤᱧ ᱜᱤᱫᱽᱨᱟᱹᱴᱟᱜ᱾ ᱥᱮᱱ ᱟᱠᱟᱱᱟᱞᱮ, ᱤᱧ ᱜᱚᱜᱚ ᱦᱩᱲᱩ ᱤᱨᱮ ᱥᱮᱱ ᱟᱠᱟᱱᱟ᱾ ᱛᱚ ᱦᱮᱡ ᱠᱟᱛᱮ ᱱᱚᱰᱮ ᱡᱷᱟᱢᱮᱞᱟ ᱦᱩᱭᱩᱜ ᱠᱟᱱᱟ, ᱛᱚ ᱯᱷᱳᱱᱟᱫ ᱞᱮᱭᱟ ᱠᱚ ᱡᱮ ᱡᱷᱟᱢᱮᱞᱟ ᱦᱩᱭᱩᱜ ᱠᱟᱱᱟ᱾ ᱟᱞᱮ ᱥᱚᱸᱜᱮ ᱥᱚᱝ ᱯᱮᱲᱟ ᱚᱲᱟᱜ ᱨᱮ ᱵᱟᱝ ᱛᱟᱦᱮᱸ ᱠᱟᱛᱮ ᱥᱚᱸᱜᱮ ᱥᱚᱝ ᱞᱮ ᱦᱮᱡ ᱟᱠᱟᱱᱟ, ᱢᱚᱴᱚᱨ ᱥᱟᱭᱠᱮᱞ ᱛᱮ ᱦᱮᱡ ᱠᱟᱛᱮ ᱡᱮ ᱟᱢ ᱜᱚᱜᱚ ᱥᱚᱸᱜᱮ ᱱᱚᱝᱠᱟ ᱚᱱᱠᱟ ᱦᱩᱭᱩᱜ ᱠᱟᱱᱟ, ᱥᱚᱸᱜᱮ ᱥᱚᱝ ᱞᱮ ᱦᱮᱡ ᱟᱠᱟᱱᱟ᱾ ᱟᱞᱮ ᱫᱚ ᱢᱮᱱ ᱫᱟᱞᱮ ᱤᱧ ᱜᱚᱜᱚ ᱥᱚᱸᱜᱮ ᱦᱩᱭᱩᱜ ᱠᱟᱱᱟ, ᱢᱟᱱᱮ ᱟᱫᱚ ᱚᱴᱠᱟᱱ ᱨᱮᱱᱟᱜ ᱠᱳᱱᱳ ᱱᱚᱣᱟ ᱫᱚ ᱤᱭᱟᱹ ᱜᱮ ᱵᱟᱹᱱᱩᱜᱼᱟ, ᱨᱟᱥᱛᱟ ᱜᱮ ᱵᱟᱹᱱᱩᱜᱼᱟ᱾ ᱛᱚ ᱟᱞᱮ ᱥᱚᱸᱜᱮ ᱥᱚᱝ ᱞᱮ ᱦᱮᱡ ᱟᱠᱟᱱᱟ, ᱥᱚᱸᱜᱮ ᱥᱚᱝ ᱦᱮᱡ ᱠᱟᱛᱮ ᱧᱮᱞ ᱫᱟᱞᱮ ᱯᱩᱞᱤᱥ ᱠᱚᱠᱚ ᱥᱮᱴᱮᱨ ᱠᱟᱱᱟ᱾ ᱟᱨ ᱤᱧ ᱜᱚᱜᱚ ᱧᱮᱞᱮ ᱠᱟᱹᱱᱟᱹᱧ, ᱤᱧ ᱜᱚᱜᱚ ᱫᱚ ᱥᱟᱭᱤᱰ ᱨᱮᱜᱮ ᱢᱮᱱᱟᱭᱟ, ᱠᱤᱱᱛᱩ ᱛᱟᱨ ᱞᱟᱦᱟᱨᱮ ᱪᱮᱫ ᱠᱚ ᱦᱩᱭ ᱠᱟᱱᱟ ᱚᱱᱟ ᱫᱚ ᱤᱧ ᱜᱚᱜᱚ ᱜᱮ ᱢᱮᱱᱟᱭᱟ᱾ ᱠᱤᱱᱛᱩ ᱤᱧ ᱜᱚᱜᱚ ᱥᱟᱶ ᱱᱚᱝᱠᱟ ᱦᱩᱭ ᱠᱟᱱᱟ, ᱵᱟᱝ ᱟᱸᱡᱚᱢ ᱠᱟᱛᱮ ᱟᱞᱮ ᱫᱚ ᱵᱚᱦᱚᱜ ᱜᱚᱨᱚᱢ ᱠᱟᱛᱮ ᱞᱮ ᱦᱮᱡ ᱠᱟᱱᱟ᱾ ᱛᱚ ᱯᱩᱞᱤᱥ ᱠᱚ ᱦᱮᱡ ᱞᱮᱱ ᱛᱮ ᱠᱳᱱᱳ ᱵᱟᱝ ᱦᱩᱭ ᱠᱟᱱᱟ, ᱠᱤᱱᱛᱩ ᱱᱚᱝᱠᱟ ᱡᱟ ᱯᱚᱨᱤᱥᱛᱷᱤᱛᱤ ᱪᱟᱞᱟᱜ ᱠᱟᱱᱟ ᱚᱱᱠᱟ ᱫᱚ ᱱᱚᱣᱟ ᱫᱚ ᱵᱟᱧᱪᱟᱣ ᱫᱚ ᱚᱥᱚᱢᱵᱷᱚᱵ᱾ ᱠᱤᱱᱛᱩ ᱱᱚᱣᱟ ᱫᱚ ᱫᱤᱥᱚᱢ ᱦᱚᱲ ᱜᱮᱠᱚ ᱵᱤᱪᱟᱹᱨᱟ ᱡᱮ ᱪᱮᱫ ᱦᱩᱭᱩᱜ ᱠᱟᱱᱟ ᱪᱮᱫ ᱵᱟᱝ᱾ ᱛᱚ ᱤᱧ ᱜᱚᱜᱚ ᱴᱷᱮᱱ ᱚᱱᱟ ᱫᱚ ᱦᱟᱛᱟᱣ ᱦᱩᱭᱩᱜ ᱢᱟ ᱡᱮ ᱪᱮᱫ ᱪᱤᱠᱟᱹ ᱟᱠᱟᱱᱟ ᱢᱮᱱᱛᱮ ᱫᱚ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ, ᱡᱟᱦᱟᱸ ᱫᱚ ᱟᱯᱟᱦᱚᱱ ᱥᱴᱮᱴᱢᱮᱱᱴ ᱠᱤᱱ ᱮᱢᱮᱜᱼᱟ, ᱟᱠᱚ ᱪᱮᱛᱟᱱ ᱨᱮ ᱡᱟᱦᱟᱸ ᱱᱟᱦᱟᱪᱟᱨ, ᱴᱚᱨᱪᱟᱨ, ᱨᱚᱰᱚᱡ ᱠᱚᱪᱞᱚᱱ ᱦᱩᱭᱩᱜ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ, ᱱᱚᱣᱟ ᱫᱚ ᱮᱵᱷᱤᱰᱮᱱᱥ ᱦᱚᱸᱠᱚ ᱮᱢᱚᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱱᱤᱛᱚᱜ ᱵᱚᱱ ᱧᱟᱢ ᱟᱠᱟᱫᱮᱭᱟ ᱱᱚᱰᱮ ᱡᱟᱦᱟᱸᱭ ᱡᱤᱛᱮᱱ ᱢᱩᱨᱢᱩ ᱨᱮᱱ ᱚᱲᱟᱜ ᱦᱚᱲ, ᱱᱩᱭ ᱥᱟᱞᱟᱜ ᱪᱮᱫ ᱜᱷᱚᱴᱚᱱᱟ ᱜᱷᱚᱴᱟᱣ ᱟᱠᱟᱱᱟ, ᱱᱚᱣᱟ ᱠᱟᱹᱴᱤᱡ ᱵᱚᱱ ᱟᱸᱡᱚᱢ ᱥᱟᱸᱜᱮᱭᱟ᱾ ᱟᱪᱪᱷᱟ ᱜᱚᱜᱚ, ᱢᱟᱥᱮ ᱞᱟᱹᱭ ᱢᱮ, ᱚᱱᱟ ᱫᱤᱱ ᱦᱤᱞᱳᱜ ᱪᱮᱫ ᱞᱮᱠᱟ ᱪᱮᱠᱟᱣ ᱟᱠᱟᱱ ᱛᱮ? ᱤᱧᱟᱹᱜ ᱧᱩᱛᱩᱢ ᱫᱚ ᱥᱳᱱᱟᱢᱚᱛᱤ ᱢᱩᱨᱢᱩ᱾ ᱞᱩᱠᱠᱷᱤᱵᱟᱨ ᱫᱤᱱ ᱦᱩᱲᱩ ᱤᱨᱤᱧ ᱪᱟᱞᱟᱣ ᱞᱮᱱᱟ, ᱵᱟᱝ, ᱛᱟᱨ ᱯᱟᱹᱦᱤᱞ ᱫᱤᱱᱤᱧ ᱥᱮᱱ ᱞᱮᱱᱟ, ᱮᱱ ᱦᱤᱞᱳᱜ ᱫᱚ ᱵᱟᱝ ᱠᱚ ᱮᱥᱮᱫ ᱟᱠᱟᱫᱤᱧᱟ᱾ ᱟᱨᱚ ᱫᱚᱥᱟᱨ ᱦᱤᱞᱳᱜ ᱤᱧ ᱥᱮᱱ ᱞᱮᱱᱟ, ᱮᱱ ᱦᱤᱞᱳᱜ ᱫᱚᱠᱚ, ᱦᱩᱲᱩ ᱤᱨ ᱚᱠᱛᱚ ᱫᱚ ᱪᱮᱫ ᱜᱮ ᱵᱟᱠᱚ ᱢᱮᱱ ᱠᱟᱫᱤᱧᱟ᱾ ᱡᱚᱠᱷᱚᱱ ᱦᱩᱲᱩ ᱤᱨ ᱠᱷᱚᱱ ᱤᱧ ᱚᱰᱚᱠ ᱦᱤᱡᱩᱜ ᱠᱟᱱᱟ, ᱛᱚᱠᱷᱚᱱ ᱫᱚᱠᱚ ᱢᱮᱛᱟᱹᱧ ᱠᱟᱱᱟ, "ᱟᱢ ᱫᱚ ᱚᱠᱟᱛᱮᱢ ᱦᱮᱡ ᱟᱠᱟᱱᱟ ᱟᱞᱮᱭᱟᱜ ᱡᱟᱭᱜᱟ ᱨᱮ?" ᱟᱫᱚᱧ ᱢᱮᱱᱫᱟ, "ᱚᱠᱟᱛᱮᱧ ᱦᱮᱡ ᱟᱠᱟᱱᱟ? ᱤᱧ ᱛᱟᱲᱟᱢ ᱮᱫᱟᱹᱧ, ᱱᱚᱣᱟ ᱛᱟᱲᱟᱢ ᱴᱷᱟᱶ ᱠᱟᱱᱟ, ᱦᱚᱨ ᱠᱟᱱᱟ, ᱪᱤᱠᱟᱹᱛᱮ ᱵᱟᱹᱧ ᱛᱟᱲᱟᱢ?" ᱟᱫᱚ ᱠᱚ ᱢᱮᱛᱟᱹᱧ ᱠᱟᱱᱟ, "ᱵᱟᱝ, ᱤᱧ ᱳᱣᱟᱨᱱᱤᱝ ᱞᱮ ᱮᱢ ᱟᱠᱟᱫ ᱢᱮᱭᱟ ᱩᱱᱟᱹᱜ ᱫᱤᱱ ᱠᱷᱚᱱ, ᱩᱱᱨᱮᱢ ᱢᱮᱱ ᱠᱟᱫᱟ, ᱦᱮᱸ ᱛᱚ ᱵᱟᱞᱮ ᱛᱟᱲᱟᱢ᱾" ᱟᱫᱚᱧ ᱢᱮᱱᱫᱟ, "ᱤᱧ ᱛᱚ ᱵᱟᱹᱧ ᱢᱮᱱ ᱠᱟᱫᱟ, ᱤᱧ ᱫᱚᱧ ᱢᱮᱱ ᱠᱟᱫᱟ ᱟᱞᱮ ᱫᱚᱞᱮ ᱛᱟᱲᱟᱢ ᱜᱮᱭᱟ, ᱟᱯᱮ ᱦᱚᱸ ᱛᱚᱯᱮ ᱛᱟᱲᱟᱢ ᱮᱫᱟ᱾" ᱟᱫᱚ ᱠᱚ ᱢᱮᱱᱫᱟ, "ᱵᱟᱝ, ᱟᱞᱮ ᱛᱟᱲᱟᱢ, ᱟᱞᱮ ᱫᱚᱞᱮ ᱡᱟᱦᱟᱸᱭ ᱜᱮᱞᱮ ᱛᱟᱲᱟᱢ ᱟᱞᱮ ᱡᱟᱦᱟᱸᱭ ᱜᱮ, ᱛᱚᱵᱮ ᱟᱯᱮ ᱫᱚ ᱵᱟᱯᱮ ᱛᱟᱲᱟᱢ ᱮᱫᱟ?" ᱟᱫᱚ ᱠᱚ ᱢᱮᱱᱫᱟ, "ᱵᱟᱝ, ᱟᱞᱮ ᱛᱟᱲᱟᱢ ᱜᱮᱭᱟᱞᱮ, ᱟᱨ ᱟᱢ ᱫᱚ ᱪᱤᱠᱟᱹ ᱞᱟᱹᱜᱤᱫ ᱮᱢ ᱛᱟᱲᱟᱢᱟ? ᱟᱢ ᱮᱴᱟᱜ ᱤᱭᱟᱹ ᱨᱮᱢ ᱥᱮᱱ ᱠᱟᱱᱟ, ᱪᱮᱫ ᱞᱟᱹᱜᱤᱫ ᱮᱢ ᱛᱟᱲᱟᱢᱟ?" ᱚᱱᱠᱟ ᱠᱚ ᱢᱮᱛᱟᱹᱧ ᱠᱟᱱᱟ᱾ ᱟᱫᱚ ᱤᱧ ᱫᱩᱧ ᱢᱮᱱᱫᱟ, "ᱵᱟᱝ, ᱛᱟᱲᱟᱢ ᱜᱮᱭᱟᱹᱧ", ᱢᱮᱱᱫᱟᱹᱧ, "ᱤᱧ ᱛᱟᱲᱟᱢ ᱜᱮᱭᱟ᱾" ᱟᱫᱚ ᱠᱚ, "ᱵᱟᱝ", ᱢᱮᱱᱫᱟ ᱠᱚ, "ᱠᱟᱰᱟ ᱛᱮᱢ ᱛᱟᱲᱟᱢᱟ, ᱵᱟᱝᱞᱮ ᱥᱮᱱ ᱦᱚᱪᱚᱣᱟᱢᱟ", ᱢᱮᱛᱟᱹᱧ ᱠᱟᱱᱟ ᱠᱚ᱾ ᱱᱚᱣᱟ ᱡᱟᱦᱟᱸ ᱥᱮᱫ ᱜᱤᱧ ᱪᱟᱞᱟᱜ ᱠᱟᱱᱟ, ᱚᱱᱛᱮ ᱠᱚ ᱢᱮᱱᱫᱟ, "ᱵᱟᱝ, ᱵᱟᱞᱮ ᱥᱮᱱ ᱦᱚᱪᱚᱣᱟᱢᱟ, ᱟᱢ ᱛᱮᱦᱮᱧ ᱱᱚᱰᱮ ᱧᱤᱫᱟᱹ ᱞᱮ ᱫᱚᱦᱚ ᱢᱮᱭᱟ, ᱠᱤᱫᱩᱵ ᱞᱮ ᱟᱹᱜᱩᱣᱟᱢᱟ, ᱛᱟᱣ ᱱᱚᱰᱮ ᱞᱮ ᱫᱚᱦᱚ ᱢᱮᱭᱟ, ᱫᱤᱯᱤᱞ ᱠᱟᱜ ᱢᱮ, ᱛᱤᱱᱟᱹᱜ ᱜᱷᱟᱹᱲᱤᱡ ᱮᱢ ᱫᱤᱯᱤᱞ ᱠᱟᱜ ᱠᱟᱱᱟ ᱦᱩᱲᱩ?" ᱚᱱᱠᱟ ᱫᱚᱢᱮ ᱞᱮ ᱛᱚᱠᱟ ᱛᱚᱠᱤᱜ ᱠᱟᱱᱟ᱾ ᱟᱫᱚ ᱠᱚ ᱢᱮᱱᱫᱟ, "ᱵᱟᱝ, ᱛᱮᱦᱮᱧ ᱱᱚᱰᱮ ᱞᱮ ᱫᱚᱦᱚ ᱢᱮᱭᱟ, ᱵᱟᱞᱮ ᱥᱮᱱ ᱦᱚᱪᱚᱣᱟᱢᱟ", ᱚᱱᱠᱟ ᱫᱚᱢᱮ ᱠᱚ ᱢᱮᱛᱟᱹᱧ ᱠᱟᱱᱟ᱾ ᱛᱚᱠᱷᱚᱱ ᱫᱚ ᱢᱮᱱᱟᱹᱧ ᱜᱮᱭᱟ, ᱛᱟᱭᱚᱢ ᱛᱮᱫᱚᱧ ᱛᱷᱤᱨ ᱮᱱᱟ, ᱢᱮᱱᱫᱟᱹᱧ, "ᱦᱮᱸ ᱛᱚ, ᱫᱚᱦᱚ ᱠᱟᱹᱧ ᱯᱮ᱾" ᱟᱨ ᱮᱥᱮᱫ ᱠᱟᱫᱤᱧᱟ ᱠᱚ, ᱛᱟᱦᱮᱸ ᱞᱮᱱᱟ ᱠᱚ 8-10 ᱡᱚᱱᱟ ᱜᱟᱱ ᱞᱟᱦᱟ ᱛᱮᱫᱚ, ᱛᱟᱭᱚᱢ ᱛᱮᱫᱚ ᱫᱚᱢᱮ ᱜᱟᱱ ᱠᱚ ᱦᱮᱡ ᱮᱱᱟ᱾ ᱛᱟᱦᱮᱸ ᱞᱮᱱᱟ ᱠᱚ ᱫᱚᱢᱮ, ᱵᱚᱦᱩᱛ ᱜᱮᱞᱟᱱ ᱠᱚ ᱛᱟᱦᱮᱸ ᱞᱮᱱᱟ, ᱫᱷᱚᱨᱟ ᱮᱢᱟᱱ, ᱨᱚᱧᱡᱚᱱ, ᱵᱤᱫᱮᱥ, ᱫᱚᱢᱮ ᱰᱷᱮᱨ ᱦᱚᱲ ᱠᱚ ᱛᱟᱦᱮᱸ ᱠᱟᱱᱟ, ᱞᱟᱫᱮᱱ ᱮᱢᱟᱱ, ᱵᱟᱵᱞᱩ, ᱩᱱᱠᱩ ᱠᱚ ᱫᱚᱢᱮ ᱠᱚ ᱛᱟᱦᱮᱸ ᱞᱮᱱᱟ᱾ ᱫᱚᱢᱮ ᱠᱤᱪᱷᱩ ᱵᱚᱦᱩᱛ ᱨᱚᱠᱚᱢ ᱠᱚ ᱮᱜᱮᱨ ᱟᱠᱟᱫᱤᱧᱟ, ᱫᱚᱢᱮ ᱡᱟ ᱠᱤᱪᱷᱩ ᱢᱚᱪᱟ ᱠᱷᱚᱱ ᱚᱰᱚᱠᱚᱜ ᱠᱟᱱ ᱛᱟᱠᱚᱣᱟ, ᱚᱱᱟ ᱜᱮᱠᱚ ᱮᱜᱮᱨ ᱟᱠᱟᱫᱤᱧᱟ᱾ ᱟᱨ ᱢᱮᱛᱟᱹᱧ ᱠᱟᱱᱟ ᱠᱚ ᱪᱮᱫ, "ᱫᱷᱚᱨᱚᱢ ᱡᱩᱫᱤ ᱵᱟᱝ ᱯᱮ ᱵᱟᱹᱜᱤ, ᱱᱚᱣᱟ ᱦᱚᱛᱮᱡ ᱛᱮᱞᱮ ᱱᱚᱝᱠᱟ ᱯᱮ ᱜᱮᱭᱟ, ᱮᱥᱮᱫ ᱯᱮ ᱜᱮᱭᱟᱞᱮ, ᱟᱨ ᱫᱤᱥᱚᱢ ᱦᱚᱲ ᱴᱷᱮᱱ ᱞᱮ ᱞᱟᱹᱭᱟ ᱡᱮ ᱵᱟᱞᱮ ᱱᱚᱝᱠᱟᱭᱮᱫ ᱠᱚᱣᱟ᱾" ᱪᱮᱫ ᱫᱷᱚᱨᱚᱢ ᱵᱟᱯᱮ ᱵᱟᱹᱜᱤᱭᱟ? ᱥᱟᱨᱱᱟ ᱫᱷᱚᱨᱚᱢ ᱡᱩᱫᱤ ᱵᱟᱯᱮ ᱵᱟᱹᱜᱤᱭᱟ ᱢᱮᱱᱠᱷᱟᱡ, ᱟᱞᱮᱭᱟᱜ ᱫᱷᱚᱨᱚᱢ ᱨᱮ ᱦᱤᱡᱩᱜ ᱯᱮ, ᱵᱟᱞᱮ ᱪᱤᱠᱟᱹ ᱯᱮᱭᱟ᱾ ᱚᱱᱟ ᱠᱚ ᱢᱮᱱ ᱟᱠᱟᱜᱼᱟ? ᱦᱮᱸ᱾ ᱛᱚ ᱟᱸᱡᱚᱢ ᱥᱟᱸᱜᱮ ᱮᱵᱚᱱ ᱥᱟᱱᱟᱢ ᱫᱤᱥᱚᱢ ᱦᱚᱲ, ᱱᱩᱭ ᱡᱟᱦᱟᱸᱭ ᱛᱤᱨᱞᱟᱹ ᱥᱟᱞᱟᱜ, ᱱᱩᱭ ᱥᱟᱞᱟᱜ ᱜᱚᱜᱚ ᱥᱟᱞᱟᱜ ᱡᱟᱦᱟᱸ ᱜᱷᱚᱴᱚᱱᱟ ᱜᱷᱚᱴᱟᱣ ᱟᱠᱟᱱ, ᱢᱮᱱᱫᱚ ᱢᱤᱫᱴᱮᱱ ᱪᱤᱱᱛᱟᱹᱡᱚᱱᱚᱠ ᱵᱮᱯᱟᱨ ᱠᱟᱱ ᱜᱮᱭᱟ᱾ ᱡᱩᱫᱤ ᱵᱚᱱ ᱪᱤᱱᱛᱟᱹᱭ ᱠᱷᱟᱱ, ᱚᱱᱟ ᱠᱚᱞᱟᱵᱚᱱᱤ ᱟᱛᱳ ᱨᱮ ᱟᱠᱚ ᱫᱚᱠᱚ ᱛᱟᱲᱟᱢᱮᱜᱼᱟ, ᱢᱮᱱᱠᱷᱟᱱ ᱱᱩᱠᱩ ᱫᱚ ᱵᱟᱠᱚ ᱛᱟᱲᱟᱢ ᱦᱚᱪᱚ ᱟᱠᱚ ᱠᱟᱱᱟ᱾ ᱢᱮᱱᱠᱷᱟᱱ ᱪᱮᱫᱟᱜ? ᱛᱚ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱟᱹᱰᱤᱜᱟᱱ ᱦᱚᱲ ᱡᱟᱦᱟᱸ ᱫᱚ 12 ᱚᱲᱟᱜ ᱦᱚᱲ ᱢᱮᱱᱟᱜ ᱠᱚᱣᱟ, ᱱᱩᱠᱩ ᱴᱷᱮᱡ ᱡᱟᱦᱟᱸ ᱛᱤᱱᱟᱹᱜ ᱥᱚᱢᱚᱥᱥᱟ ᱠᱚ ᱦᱩᱭ ᱟᱠᱟᱱᱟ, ᱟᱠᱚ ᱞᱮᱠᱟ ᱛᱮᱠᱚ ᱫᱚᱦᱚ ᱤᱫᱤᱭᱮᱫᱼᱟ᱾ ᱟᱸᱡᱚᱢ ᱥᱟᱸᱜᱮ ᱢᱟᱵᱚᱱ ᱟᱨ ᱵᱚᱱ ᱵᱤᱪᱟᱹᱨ ᱢᱟ ᱱᱚᱣᱟ ᱪᱮᱫ ᱞᱮᱠᱟᱨᱮ ᱱᱚᱣᱟ ᱥᱚᱢᱟᱫᱷᱟᱱ ᱫᱟᱲᱮᱭᱟᱜᱼᱟ᱾ ᱛᱚ ᱴᱷᱤᱠ ᱜᱮᱭᱟ ᱜᱚᱜᱚ, ᱢᱟᱥᱮ ᱟᱢ ᱪᱮᱫ ᱞᱮᱠᱟᱱ ᱠᱟᱛᱷᱟ ᱞᱟᱹᱭ ᱥᱟᱱᱟᱭᱮᱫ ᱢᱮᱭᱟ? ᱦᱮᱸ, ᱤᱧᱟᱹᱜ ᱧᱩᱛᱩᱢ ᱫᱚ ᱥᱩᱠᱩᱨᱢᱩᱱᱤ ᱦᱟᱸᱥᱫᱟ ᱟᱨ ᱟᱹᱛᱩ ᱛᱤᱧ ᱫᱚ ᱠᱚᱞᱟᱵᱟᱱᱤ, ᱟᱲᱥᱟ ᱵᱞᱚᱠ, ᱡᱮᱞᱟ ᱯᱩᱨᱩᱞᱤᱭᱟᱹ᱾ ᱤᱧ ᱫᱚ ᱞᱟᱞᱟᱭ ᱥᱟᱱᱟᱧ ᱠᱟᱱᱟ, ᱤᱧ ᱡᱮ ᱚᱱᱮ ᱞᱟᱦᱟ ᱵᱷᱤᱰᱤᱭᱳ ᱨᱤᱧ ᱟᱲᱟᱜ ᱞᱮᱫ ᱫᱚ, ᱞᱟᱦᱟ ᱵᱷᱤᱰᱤᱭᱳ ᱨᱤᱧ ᱟᱲᱟᱜ ᱞᱮᱫᱟ ᱡᱮ ᱦᱚᱨ ᱨᱮᱠᱚ ᱮᱥᱮᱫ ᱞᱤᱫᱤᱧᱟ ᱤᱧ ᱥᱟᱦᱟᱱ ᱟᱹᱠᱷᱨᱤᱧ ᱚᱠᱛᱚ ᱨᱮ᱾ ᱦᱮᱸ, ᱥᱟᱦᱟᱱ ᱟᱹᱠᱷᱨᱤᱧ ᱚᱠᱛᱚ ᱨᱮᱠᱚ ᱮᱥᱮᱫ ᱞᱤᱫᱤᱧᱟ, ᱡᱟ ᱛᱟ ᱵᱤᱵᱷᱤᱱᱱᱚ ᱨᱚᱠᱚᱢ ᱠᱟᱛᱷᱟ ᱠᱚ ᱨᱚᱲ ᱞᱤᱫᱤᱧᱟ᱾ ᱦᱮᱸ, ᱛᱚ ᱮᱱᱠᱷᱟᱱ ᱡᱟ ᱛᱟ ᱵᱤᱵᱷᱤᱱᱱᱚ ᱨᱚᱠᱚᱢ ᱠᱟᱛᱷᱟ ᱠᱚ ᱨᱚᱲ ᱞᱤᱫᱤᱧᱟ ᱡᱮ ᱮᱴᱟᱜ ᱥᱚᱢᱟᱡᱽ ᱨᱮᱢ ᱥᱮᱱ ᱟᱠᱟᱱᱟ, ᱟᱞᱮᱭᱟᱜ ᱡᱟᱭᱜᱟ ᱛᱮ ᱵᱟᱞᱮ ᱛᱟᱲᱟᱢ ᱦᱚᱪᱚᱣᱟᱢᱟ, ᱟᱞᱮᱭᱟᱜ ᱢᱩᱦᱡᱟᱹ ᱛᱮ ᱵᱟᱞᱮ ᱛᱟᱲᱟᱢ ᱦᱚᱪᱚᱣᱟᱢᱟ᱾ ᱦᱮᱸ, ᱟᱨ ᱟᱯᱮ ᱫᱚ ᱤᱨᱩᱯᱤᱞᱚᱱ ᱛᱮ ᱫᱟᱬᱟᱱ ᱯᱮ, ᱟᱞᱮᱭᱟᱜ ᱥᱚᱢᱟᱡᱽ ᱠᱷᱚᱡ ᱯᱮ ᱟᱞᱟᱜᱽ ᱟᱠᱟᱱᱟ, ᱟᱞᱮᱭᱟᱜ ᱢᱩᱦᱡᱟᱹ ᱛᱮᱫᱚ ᱵᱟᱝᱞᱮ ᱛᱟᱲᱟᱢ ᱦᱚᱪᱚ ᱟᱯᱮᱭᱟ᱾ ᱦᱮᱸ, ᱟᱨ ᱜᱚᱴᱟ ᱠᱩᱞᱦᱤ ᱠᱚ ᱦᱚᱨ ᱛᱮ ᱵᱟᱝ ᱛᱟᱲᱟᱢ ᱠᱟᱛᱮ ᱨᱩᱣᱟᱹᱲ ᱠᱤᱫᱤᱧᱟ ᱠᱚ᱾ ᱨᱩᱣᱟᱹᱲ ᱠᱟᱛᱮ ᱜᱚᱴᱟ ᱠᱩᱞᱦᱤ ᱠᱚ ᱢᱤᱥᱤᱞ ᱠᱤᱫᱤᱧᱟ᱾ ᱢᱟᱹᱨᱤᱪ ᱜᱩᱸᱰᱟᱹ ᱠᱚ ᱤᱨᱪᱤᱭᱟᱹᱧ ᱠᱟᱱ ᱛᱟᱦᱮᱸᱫ ᱢᱮᱫ ᱨᱮ, ᱠᱮᱞᱟ ᱯᱚᱲᱟ ᱠᱚ ᱟᱫᱮᱨᱤᱧ ᱠᱟᱱ ᱛᱟᱦᱮᱱᱟ᱾ ᱟᱨ ᱡᱟ ᱛᱟ ᱠᱟᱛᱷᱟ ᱠᱚ ᱨᱚᱲ ᱠᱟᱫᱤᱧᱟ, ᱡᱟᱦᱟᱸ ᱫᱚ ᱢᱮᱱ ᱵᱟᱝ ᱜᱟᱱᱚᱜᱼᱟ᱾ ᱞᱟᱦᱟ ᱵᱷᱤᱰᱤᱭᱳ ᱨᱮᱦᱚᱸᱧ ᱞᱟᱹᱭ ᱠᱟᱫᱟ, ᱚᱱᱟ ᱠᱟᱛᱷᱟ ᱠᱚᱦᱚᱸ ᱠᱚ ᱨᱚᱲ ᱠᱟᱫᱤᱧᱟ᱾ ᱟᱨ ᱛᱤᱱᱟᱹᱜ ᱟᱹᱜᱩ ᱠᱟᱛᱮ ᱠᱚ ᱠᱷᱟᱣᱟ ᱞᱤᱫᱤᱧ ᱞᱮᱠᱟ ᱤᱧ ᱱᱚᱝᱠᱟᱱ ᱠᱟᱛᱷᱟ ᱠᱚ ᱨᱚᱲ ᱞᱤᱫᱤᱧᱟ᱾ ᱟᱨ ᱥᱚᱨᱠᱟᱨᱤ ᱰᱟᱦᱟᱨ ᱨᱮᱠᱚ ᱤᱧ ᱠᱚ ᱦᱚᱰᱚ ᱠᱟᱫᱤᱧᱟ᱾ ᱟᱨ ᱠᱚ ᱢᱮᱱᱫᱟ, "ᱪᱮᱫ ᱦᱚᱸ ᱵᱟᱭ ᱫᱟᱲᱮᱭᱟᱜᱼᱟ, ᱱᱤᱛᱚᱜ ᱫᱚ ᱪᱟᱞᱟᱣ ᱫᱟᱲᱮᱭᱟᱜᱼᱟ᱾" ᱠᱤᱱᱛᱩ ᱤᱧ ᱡᱮ ᱚᱱᱟ ᱢᱩᱦᱡᱟᱹ ᱛᱟᱲᱟᱢ ᱛᱮ ᱱᱩᱱᱟᱹᱜ ᱢᱟᱨᱟᱝ ᱤᱧ ᱫᱳᱥ ᱟᱠᱟᱫᱟ, ᱫᱤᱥᱚᱢ ᱨᱮᱱ ᱦᱚᱲ ᱵᱤᱪᱟᱹᱨ ᱠᱟᱛᱮ ᱧᱮᱞ ᱯᱮ᱾ ᱢᱩᱦᱡᱟᱹ ᱛᱮᱠᱤ ᱛᱟᱲᱟᱢ ᱦᱚᱲ ᱵᱟᱭ ᱛᱟᱲᱟᱢᱟ, ᱚᱠᱚᱭᱴᱟᱜ ᱢᱟᱹᱱᱢᱤ ᱵᱟᱭ ᱛᱟᱲᱟᱢᱟ? ᱫᱤᱥᱚᱢ ᱨᱮ ᱚᱠᱟᱴᱟᱜ ᱟᱹᱭᱤᱱ ᱢᱮᱱᱟᱜᱼᱟ? ᱚᱱᱟ ᱠᱷᱟᱹᱛᱤᱨ ᱛᱮ ᱚᱱᱟ ᱠᱚᱧ ᱨᱚᱲ ᱞᱮᱫ ᱛᱮ ᱤᱧ ᱢᱤᱰᱤᱭᱟ ᱟᱞᱮ ᱟᱹᱛᱩ ᱥᱮᱱ ᱞᱮᱱᱟ ᱠᱚ, ᱩᱱᱨᱮ ᱡᱟ ᱛᱟ ᱢᱤᱰᱤᱭᱟ ᱦᱚᱸᱠᱚ ᱚᱯᱚᱢᱟᱱ ᱠᱮᱫᱮᱭᱟ ᱠᱚᱞᱟᱨ ᱨᱮ ᱥᱟᱵ ᱠᱟᱛᱮᱫ᱾ ᱡᱩᱫᱤ ᱚᱱᱟ ᱠᱟᱛᱷᱟ ᱡᱩᱫᱤ ᱮᱲᱮᱧ ᱨᱚᱲ ᱞᱮᱫᱟ, ᱢᱮᱱᱠᱷᱟᱱ ᱫᱚ ᱟᱠᱚ ᱦᱚᱸ ᱥᱟᱦᱟᱥ ᱠᱟᱛᱮᱫ ᱦᱮᱨᱮᱞ ᱠᱟᱛᱮᱫ ᱡᱚᱠᱷᱚᱱ ᱤᱧ ᱠᱚ ᱮᱥᱮᱫ ᱞᱤᱫᱤᱧᱟ, ᱛᱚᱠᱷᱚᱱ ᱫᱚ ᱦᱮᱨᱮᱞ ᱠᱟᱛᱮᱫ ᱟᱠᱚ ᱦᱚᱸ ᱢᱤᱰᱤᱭᱟ ᱨᱮᱠᱚ ᱨᱚᱲ ᱢᱟ ᱡᱮ ᱱᱩᱭ ᱟᱭᱳ ᱫᱚ ᱵᱮᱠᱟᱨ ᱜᱮ ᱚᱯᱚᱢᱟᱱᱮᱫ ᱞᱮᱭᱟᱭ, ᱟᱞᱮ ᱫᱚ ᱱᱚᱣᱟ ᱫᱚ ᱡᱤᱵᱚᱱ ᱨᱮᱦᱚᱸ ᱵᱟᱝᱞᱮ ᱠᱟᱹᱢᱤ ᱠᱟᱫᱟ ᱢᱮᱱᱛᱮ᱾ ᱠᱤᱱᱛᱩ ᱟᱠᱚ ᱫᱚ ᱢᱮᱱ ᱫᱟᱠᱚ, ᱟᱞᱮ ᱨᱮᱱ ᱫᱚ ᱯᱩᱱ ᱦᱚᱲ ᱜᱮᱢ ᱧᱮᱞ ᱧᱟᱢ ᱠᱮᱫ ᱠᱚᱣᱟ, ᱯᱩᱱ ᱦᱚᱲᱤᱧ ᱟᱥᱟᱢᱤ ᱟᱠᱟᱫ ᱠᱚᱣᱟ, ᱯᱩᱱ ᱦᱚᱲ ᱜᱮᱢ ᱧᱮᱞ ᱧᱟᱢ ᱞᱮᱫ ᱠᱚᱣᱟ, ᱡᱚᱛᱚ ᱥᱳᱞᱳ ᱟᱱᱟ ᱠᱚ ᱛᱟᱦᱮᱸ ᱞᱮᱱᱟ᱾ ᱠᱤᱱᱛᱩ ᱟᱠᱚ ᱫᱚ ᱧᱩᱛᱩᱢ ᱟᱠᱟᱫ ᱠᱚᱣᱟ, ᱟᱠᱚ ᱫᱚ ᱢᱟᱭᱟᱝ ᱦᱮᱰᱮᱡ ᱮᱱ ᱛᱟᱠᱚᱣᱟ, ᱚᱱᱟᱛᱮ ᱠᱚᱥᱴᱚ ᱠᱚ ᱟᱹᱭᱠᱟᱹᱣ ᱠᱮᱫᱟ᱾ ᱚᱱᱟᱛᱮ ᱚᱲᱟᱜ ᱨᱮᱱ ᱟᱡ ᱨᱮᱱ ᱟᱭᱳ ᱵᱟᱵᱟ ᱛᱟᱠᱚ ᱟᱸᱴ ᱠᱚ ᱟᱹᱭᱠᱟᱹᱣ ᱠᱮᱫ ᱛᱮ ᱤᱧ ᱧᱩᱛᱩᱢ ᱧᱩᱛᱩᱢ ᱛᱮ ᱚᱲᱟᱜ ᱨᱮ ᱦᱚᱨ ᱰᱟᱦᱟᱨ, ᱫᱟᱜ ᱜᱷᱟᱴ, ᱰᱟᱹᱰᱤ ᱜᱷᱟᱴ, ᱚᱲᱟᱜ ᱨᱮ ᱫᱩᱣᱟᱹᱨ ᱨᱮ ᱧᱟᱢ ᱰᱟᱠᱮ ᱰᱟᱠᱮ ᱠᱚ ᱮᱜᱮᱨᱤᱧ ᱠᱟᱱᱟ ᱡᱮ ᱢᱟᱦᱟ ᱵᱟᱹᱦᱩ ᱫᱚ ᱟᱞᱮ ᱨᱮᱱ ᱜᱤᱫᱽᱨᱟᱹᱭ ᱚᱯᱚᱢᱟᱱᱮᱫ ᱠᱚᱣᱟ, ᱱᱩᱭ ᱫᱚ ᱵᱷᱟᱞᱤ ᱟᱭᱳ ᱦᱚᱲ ᱫᱚᱭ ᱵᱟᱝ ᱠᱟᱱᱟ᱾ ᱛᱚᱵᱮ ᱠᱷᱟᱱ ᱫᱚ ᱤᱧᱟᱹᱜ ᱫᱚ ᱠᱤ ᱵᱷᱤᱱᱟᱹ ᱢᱟᱭᱟᱝ ᱠᱟᱱᱟ? ᱤᱧᱟᱹᱜ ᱠᱤ ᱡᱤᱣᱤ ᱵᱟᱝ ᱠᱟᱱᱟ? ᱤᱧ ᱠᱤ ᱟᱹᱜᱩ ᱠᱟᱛᱮ ᱠᱚ ᱠᱷᱟᱣᱟ ᱞᱤᱫᱤᱧᱟ? ᱩᱱᱠᱩ ᱡᱮ ᱡᱟ ᱛᱟᱠᱚ ᱟᱭᱳ ᱵᱟᱵᱟ ᱛᱟᱠᱚ ᱠᱚ ᱨᱚᱲᱤᱧ ᱠᱟᱱᱟ, ᱦᱚᱲᱢᱚ ᱨᱮ ᱞᱩᱜᱽᱲᱤ ᱞᱟᱯᱚ ᱵᱟᱹᱱᱩᱜ ᱛᱤᱧ ᱞᱮᱠᱟ ᱠᱚ ᱨᱚᱲᱤᱧ ᱠᱟᱱᱟ, ᱦᱮᱸ? ᱩᱱᱠᱩ ᱠᱤ ᱤᱧ ᱟᱹᱜᱩ ᱠᱟᱛᱮ ᱠᱚ ᱠᱷᱟᱣᱟ ᱟᱠᱟᱫᱤᱧᱟ ᱥᱮ ᱫᱤᱱᱟᱵᱟᱫ ᱠᱚ ᱪᱟᱞᱟᱣ ᱟᱠᱟᱫ ᱛᱤᱧ ᱛᱮ ᱚᱱᱠᱟᱱ ᱠᱟᱛᱷᱟ ᱠᱚ ᱢᱮᱱᱫᱟ, ᱦᱮᱸ? ᱟᱨ ᱚᱱᱟ ᱠᱟᱛᱷᱟ ᱠᱚᱧ ᱨᱚᱲ ᱞᱮᱫ ᱛᱮ ᱢᱤᱰᱤᱭᱟ ᱡᱳᱨ ᱛᱮᱠᱚ ᱰᱤᱞᱤᱴ ᱦᱚᱪᱚ ᱟᱠᱟᱫᱮᱭᱟ᱾ ᱛᱟᱦᱚᱞᱮ ᱠᱤ ᱚᱱᱟ ᱠᱤ ᱤᱧᱟᱹᱜ ᱢᱤᱛᱷᱭᱟ ᱠᱟᱱᱟ? ᱟᱯᱮ ᱫᱤᱥᱚᱢ ᱦᱚᱲ ᱯᱮ ᱯᱟᱹᱛᱭᱟᱹᱜ ᱠᱟᱱᱟ ᱱᱚᱣᱟ ᱠᱤ ᱢᱤᱛᱷᱭᱟ ᱠᱟᱱᱟ? ᱥᱚᱛᱛᱤ ᱠᱚ ᱠᱟᱹᱢᱤ ᱠᱟᱛᱮ ᱚᱱᱟ ᱠᱚ ᱰᱤᱞᱤᱴ ᱦᱚᱪᱚ ᱟᱠᱟᱫᱮᱭᱟ᱾ ᱦᱮᱨᱮᱞ ᱠᱟᱛᱮ ᱠᱤ ᱤᱧ ᱠᱚ ᱮᱥᱮᱫ ᱫᱟᱲᱮᱭᱟᱫᱤᱧᱟ? ᱦᱮᱨᱮᱞ ᱠᱟᱛᱮ ᱠᱤ ᱠᱟᱛᱷᱟ ᱢᱟᱠᱚ ᱢᱤᱰᱤᱭᱟ ᱛᱟᱞᱟᱛᱮ, ᱢᱤᱰᱤᱭᱟ ᱛᱟᱞᱟᱛᱮ ᱦᱮᱡ ᱟᱠᱟᱱᱟ, ᱢᱤᱰᱤᱭᱟ ᱛᱟᱞᱟ ᱠᱟᱛᱷᱟ ᱠᱟᱛᱷᱟ ᱠᱚ ᱢᱮᱱ ᱢᱟ ᱡᱮ ᱟᱞᱮ ᱡᱚᱲᱦᱟ ᱠᱟᱛᱮ ᱞᱮ ᱢᱮᱱᱫᱟ, ᱟᱞᱮ ᱱᱚᱣᱟ ᱠᱟᱹᱢᱤ ᱨᱮ ᱵᱟᱹᱱᱩᱜ ᱞᱮᱭᱟ, ᱵᱮᱠᱟᱨ ᱱᱩᱭ ᱟᱭᱳ ᱦᱚᱲ ᱡᱮ ᱟᱞᱮ ᱱᱚᱝᱠᱟᱱ ᱨᱮ ᱵᱚᱫᱱᱟᱢᱮᱫ ᱞᱮᱭᱟᱭ᱾ ᱤᱧ ᱡᱚᱠᱷᱚᱱ ᱢᱤᱛᱷᱭᱟ ᱨᱮᱭᱟᱜ ᱡᱚᱠᱷᱚᱱᱤᱧ ᱵᱚᱫᱱᱟᱢᱮᱫ ᱠᱚᱣᱟ, ᱪᱟᱸᱫᱚ ᱧᱮᱧᱮᱞ ᱠᱟᱱᱟ᱾ ᱟᱨ ᱟᱠᱚᱨᱮᱱ ᱦᱚᱸ ᱯᱩᱞᱤᱥ ᱯᱨᱚᱠᱟᱥᱚᱱ, ᱤᱧ ᱨᱮᱱ ᱦᱚᱸ ᱯᱩᱞᱤᱥ ᱯᱨᱚᱠᱟᱥᱚᱱ, ᱱᱤᱛᱚᱜ ᱨᱮᱦᱚᱸ ᱠᱮᱥ ᱠᱚ ᱮᱢᱟᱹᱧ ᱢᱟ, ᱱᱤᱛᱚᱜ ᱨᱮᱦᱚᱸ ᱡᱮᱞᱤᱧ ᱠᱷᱟᱴᱟᱜᱼᱟ᱾ ᱡᱩᱫᱤ ᱵᱮᱠᱟᱨ ᱨᱮᱭᱟᱜ ᱡᱩᱫᱤ ᱱᱚᱣᱟ ᱠᱟᱛᱷᱟ ᱡᱩᱫᱤ ᱜᱤᱫᱽᱨᱟᱹ ᱠᱚᱧ ᱚᱯᱚᱢᱟᱱᱮᱫ ᱠᱚ ᱛᱟᱠᱚᱣᱟ, ᱢᱮᱱᱠᱷᱟᱱ ᱱᱤᱛᱚᱜ ᱨᱮᱦᱚᱸ ᱡᱮᱞᱤᱧ ᱠᱟᱴᱟᱜᱼᱟ᱾ ᱟᱨ ᱮᱢ ᱱᱚᱛᱮ ᱮᱢ ᱱᱚᱛᱮ ᱥᱟᱨᱟᱫᱤᱱ ᱠᱚ ᱨᱚᱰᱚᱡ ᱠᱚᱪᱞᱚᱝ ᱤᱧ ᱠᱟᱱᱟ, ᱵᱮᱥ ᱵᱟᱹᱲᱤᱡ ᱠᱟᱛᱷᱟ ᱠᱚ ᱨᱚᱲᱤᱧ ᱠᱟᱱᱟ᱾ ᱤᱧ ᱢᱚᱛᱚ ᱢᱚᱛᱚ ᱠᱚᱥᱴᱚᱧ ᱵᱷᱳᱜᱮᱫ ᱜᱮᱭᱟ᱾ ᱵᱷᱳᱜᱽ ᱠᱷᱟᱱ ᱵᱷᱟᱞᱤ ᱠᱷᱩᱡ ᱛᱮᱜᱮᱧ ᱵᱷᱳᱜᱽ ᱢᱟ, ᱵᱷᱳᱜᱽ ᱠᱷᱟᱱ ᱵᱷᱟᱞᱤ ᱠᱷᱩᱡ ᱛᱮᱜᱮᱧ ᱵᱷᱳᱜᱽ ᱢᱟ᱾ ᱫᱤᱥᱚᱢ ᱨᱮᱱ ᱦᱚᱲ ᱟᱯᱮ ᱵᱤᱪᱟᱹᱨ ᱠᱟᱛᱮ ᱯᱮ ᱧᱮᱞᱟ, ᱥᱟᱨᱱᱟ ᱫᱷᱚᱨᱚᱢ ᱨᱮ ᱦᱮᱡ ᱠᱷᱟᱹᱛᱤᱨ ᱛᱮ ᱟᱠᱚ ᱫᱚᱠᱚ ᱞᱟᱹᱞᱟᱹᱭ ᱠᱟᱱᱟ ᱡᱮ ᱥᱟᱨᱱᱟ ᱫᱷᱚᱨᱚᱢ ᱵᱟᱝ ᱠᱟᱱ ᱛᱟᱞᱮᱭᱟ, ᱡᱟᱭᱜᱟ ᱢᱮᱴᱟᱨ ᱠᱟᱱᱟ᱾ ᱡᱟᱭᱜᱟ ᱢᱮᱴᱟᱨ ᱡᱩᱫᱤ ᱛᱟᱦᱮᱸ ᱠᱚᱜ ᱠᱮᱭᱟ, ᱜᱚᱰ ᱛᱷᱟᱱ ᱱᱤᱛᱚᱜ ᱨᱮᱱᱟᱜ ᱠᱚᱞᱟᱵᱟᱱᱤ ᱟᱹᱛᱩ ᱵᱟᱹᱥᱠᱚᱛ ᱫᱚ ᱵᱟᱝ ᱠᱟᱱᱟ, ᱥᱮᱫᱟᱭ ᱡᱩᱜᱽ ᱡᱩᱜᱽ ᱱᱟᱜᱽ ᱱᱟᱜᱽ ᱨᱮ ᱪᱟᱞᱟᱣ ᱟᱠᱟᱱᱟ᱾ ᱩᱱ ᱠᱷᱚᱱᱟᱜ ᱫᱚ ᱪᱮᱫ ᱠᱚ ᱪᱤᱠᱟᱹᱭᱮᱫ ᱛᱟᱦᱮᱱᱟ? ᱩᱱ ᱠᱷᱚᱱᱟᱜ ᱫᱚ ᱵᱟᱠᱚ ᱨᱟᱠᱟᱵ ᱞᱮᱫ ᱫᱚ᱾ ᱟᱞᱮ ᱡᱚᱠᱷᱚᱱ ᱠᱚ ᱥᱟᱨᱱᱟ ᱫᱷᱚᱨᱚᱢ ᱨᱮ ᱦᱮᱡ ᱠᱟᱱᱟ, ᱛᱚᱠᱷᱚᱱ ᱠᱷᱚᱱ ᱠᱚ ᱢᱮᱢᱮᱱ ᱠᱟᱱᱟ ᱡᱮ ᱱᱚᱣᱟ ᱜᱚᱰ ᱛᱷᱟᱱ ᱡᱮ ᱱᱚᱣᱟ ᱠᱚ ᱫᱚᱠᱷᱚᱞᱮᱫ ᱛᱟᱞᱮᱭᱟ ᱢᱮᱱᱛᱮ᱾ ᱛᱟᱦᱞᱮ ᱮᱱᱟᱝ ᱨᱮᱱ ᱦᱚᱲ ᱫᱚ ᱵᱟᱝ ᱠᱚ ᱵᱩᱡᱽ ᱞᱮᱫᱟ? ᱮᱱᱟᱝ ᱨᱮᱱ ᱦᱚᱲ ᱫᱚ ᱵᱟᱝ ᱠᱚ ᱵᱤᱪᱟᱹᱨ ᱧᱮᱞ ᱠᱟᱫᱟ? ᱵᱚᱸᱜᱟ ᱵᱩᱨᱩ ᱠᱚ ᱥᱩᱫᱽᱫᱷᱚ ᱠᱚ ᱥᱟᱫᱽᱫᱷᱤ ᱠᱚ ᱛᱟᱦᱮᱸ ᱞᱮᱱᱟ᱾ ᱱᱤᱛᱚᱜ ᱫᱚ ᱪᱮᱫ ᱡᱩᱜᱽ, ᱪᱮᱫ ᱟᱹᱭᱤᱱ ᱦᱮᱡ ᱮᱱᱛᱮ ᱱᱚᱣᱟ ᱠᱟᱛᱷᱟ ᱨᱟᱠᱟᱵ ᱮᱱᱟ ᱡᱮ ᱜᱚᱰ ᱛᱷᱟᱱ ᱱᱤᱭᱟᱹ ᱠᱟᱱᱟ? ᱡᱩᱫᱤ ᱜᱚᱰ ᱛᱷᱟᱱ ᱱᱤᱭᱟᱹ ᱠᱟᱱ ᱠᱷᱟᱱ, ᱚᱱᱟ ᱦᱚᱸ ᱤᱧ ᱦᱚᱸ ᱵᱤᱨᱩᱫᱷ ᱵᱟᱹᱧ ᱢᱮᱱᱫᱟ᱾ ᱟᱯᱮ ᱫᱚ ᱠᱟᱜᱚᱡᱽ ᱯᱚᱛᱨᱚ ᱫᱤᱱ ᱦᱮᱡ ᱟᱠᱟᱱᱟ, ᱠᱟᱜᱚᱡᱽ ᱯᱚᱛᱨᱚ ᱛᱮ ᱞᱟᱹᱲᱦᱟᱹᱭ ᱯᱮ, ᱠᱤᱱᱛᱩ ᱟᱞᱮ ᱪᱮᱛᱟᱱ ᱨᱮᱫᱚ ᱪᱮᱫ? ᱦᱮᱸ, 12ᱴᱤ ᱯᱚᱨᱤᱵᱟᱨ ᱟᱞᱮ ᱞᱮ ᱠᱩᱥᱤ ᱠᱟᱫᱟ, ᱟᱞᱮ ᱞᱮ ᱛᱟᱲᱟᱢ ᱟᱠᱟᱫᱟ, ᱠᱤᱱᱛᱩ ᱟᱯᱮᱭᱟᱜ ᱫᱚ ᱪᱮᱫ ᱪᱤᱠᱟᱹᱜ ᱠᱟᱱ ᱛᱟᱯᱮᱭᱟ? ᱦᱮᱸ, ᱩᱱᱟᱹᱜ ᱫᱤᱱ ᱯᱮ ᱯᱟᱹᱴᱤ ᱠᱟᱫᱟ ᱯᱮ, ᱡᱷᱟᱹᱴᱤ ᱠᱟᱫᱟ ᱯᱮ, ᱢᱤᱫ ᱫᱤᱱ ᱦᱚᱸ ᱚᱱᱟ ᱠᱟᱛᱷᱟ ᱫᱚ ᱵᱟᱝ ᱦᱮᱡ ᱞᱮᱱ ᱫᱚ, ᱱᱚᱣᱟ ᱟᱞᱚ ᱯᱮ ᱯᱟᱹᱴᱤᱭᱟ ᱢᱮᱱᱛᱮ᱾ ᱛᱮᱦᱮᱧ ᱟᱞᱮ ᱥᱟᱱᱛᱟᱲᱟᱜ ᱫᱷᱚᱨᱚᱢ ᱠᱚᱨᱚᱢ ᱚᱯᱷᱤᱥ ᱨᱮ, ᱠᱟᱪᱷᱚᱨᱤ ᱨᱮ ᱪᱮᱫᱟᱜ ᱠᱚ ᱠᱩᱞᱤᱭᱮᱫ ᱵᱚᱱᱟ ᱡᱮ ᱟᱢ ᱫᱚ ᱪᱮᱫ ᱮᱢ ᱫᱷᱚᱨᱚᱢ ᱠᱟᱱᱟ ᱢᱮᱱᱛᱮ? ᱠᱤᱱᱛᱩ ᱟᱵᱚ ᱟᱹᱣᱨᱤ ᱵᱚᱱ ᱧᱟᱢ ᱨᱮᱦᱚᱸ ᱟᱵᱚᱣᱟᱜ ᱢᱚᱱᱮ ᱠᱩᱠᱢᱩ ᱛᱚ ᱢᱮᱱᱟᱜ ᱛᱟᱵᱚᱱᱟ ᱡᱮ ᱟᱵᱚ ᱫᱚ ᱱᱚᱣᱟ ᱫᱷᱚᱨᱚᱢ ᱵᱚᱱ ᱟᱯᱱᱟᱨ ᱞᱮᱠᱷᱟᱱ ᱟᱵᱚᱣᱟᱜ ᱫᱚ ᱟᱹᱫᱤᱵᱟᱹᱥᱤ ᱨᱮ ᱛᱟᱦᱮᱱᱟᱵᱚᱱ ᱢᱮᱱᱛᱮ᱾ ᱦᱮᱸ, ᱠᱤᱱᱛᱩ ᱚᱱᱟ ᱟᱞᱮ ᱞᱮ ᱟᱯᱱᱟᱨ ᱞᱟᱹᱜᱤᱫᱚᱜ ᱠᱟᱱᱛᱮ ᱟᱞᱮ ᱠᱚ ᱢᱮᱛᱟ ᱞᱮ ᱠᱟᱱᱟ ᱮᱴᱟᱜ ᱥᱚᱢᱟᱡᱽ ᱨᱮᱯᱮ ᱥᱮᱱ ᱟᱠᱟᱱᱟ᱾ ᱦᱮᱸ, ᱟᱨ ᱟᱞᱮᱭᱟᱜ ᱢᱩᱦᱡᱟᱹ ᱛᱮ ᱵᱟᱞᱮ ᱛᱟᱲᱟᱢ ᱦᱚᱪᱚᱣᱟ᱾ ᱱᱚᱣᱟ ᱫᱚ ᱪᱮᱫ ᱟᱹᱭᱤᱱ? ᱱᱚᱣᱟ ᱪᱮᱫ ᱟᱹᱭᱤᱱ? ᱯᱩᱞᱤᱥ ᱯᱨᱚᱠᱟᱥᱚᱱ ᱞᱮ ᱦᱚᱦᱚ ᱟᱠᱚ ᱠᱟᱱᱟ, ᱩᱱᱠᱩ ᱠᱚ ᱢᱮᱱᱫᱟ, ᱟᱯᱮ ᱢᱮᱱᱫᱟ ᱠᱚ ᱩᱱᱠᱩᱣᱟᱜ ᱥᱚᱢᱟᱡᱽ ᱨᱮ ᱵᱟᱹᱱᱩᱜ ᱯᱮᱭᱟ, ᱢᱩᱦᱡᱟᱹ ᱛᱮ ᱵᱟᱝ ᱦᱚᱸᱠᱚ ᱛᱟᱲᱟᱢ ᱦᱚᱪᱚ ᱯᱮᱭᱟ᱾ ᱱᱚᱣᱟ ᱜᱮ ᱡᱩᱫᱤ ᱞᱟᱹᱜᱩᱜᱼᱟ, ᱮᱱᱠᱷᱟᱱ ᱟᱞᱮ ᱨᱟᱹᱡᱤ ᱢᱮᱱᱟᱜ ᱞᱮᱭᱟ, ᱵᱷᱟᱨᱚᱛ ᱵᱚᱨᱥᱚ ᱨᱮ ᱨᱟᱹᱡᱤ ᱢᱟ, ᱚᱱᱟ ᱜᱮ ᱦᱩᱭ ᱦᱚᱪᱚᱣᱟᱜ᱾ ᱚᱠᱚᱭ ᱦᱚᱸ ᱟᱯᱚᱱ ᱟᱯᱚᱱ ᱡᱩᱢᱤ ᱡᱟᱭᱜᱟ ᱨᱮᱵᱚᱱ ᱫᱟᱥᱮ ᱨᱟᱪᱟᱥᱮᱡᱟ, ᱟᱯᱚᱱ ᱟᱯᱚᱱ ᱡᱟᱭᱜᱟ ᱨᱮᱵᱚᱱ ᱛᱟᱦᱮᱱᱟ, ᱟᱯᱚᱱ ᱟᱯᱚᱱ ᱡᱟᱭᱜᱟ ᱨᱮ ᱰᱟᱝᱨᱤ ᱠᱟᱰᱟ ᱵᱚᱱ ᱟᱹᱛᱤᱧ ᱠᱚᱣᱟ, ᱚᱱᱟ ᱜᱮ ᱵᱷᱟᱨᱚᱛ ᱵᱚᱨᱥᱚ ᱨᱮ ᱞᱟᱹᱜᱩ ᱦᱚᱪᱚᱣᱟ᱾ ᱟᱞᱮ ᱞᱮ ᱠᱷᱚᱡᱽ ᱠᱟᱱᱟ, ᱯᱩᱞᱤᱥ ᱯᱨᱚᱠᱟᱥᱚᱱ ᱡᱚᱠᱷᱚᱱ ᱟᱞᱮ ᱞᱮ ᱯᱨᱚᱛᱮᱠ ᱫᱤᱱ ᱠᱚ ᱢᱮᱛᱟ ᱞᱮ ᱠᱟᱱᱟ, ᱟᱯᱮ ᱜᱮᱯᱮ ᱫᱳᱥ ᱮᱫᱟ, ᱟᱯᱮ ᱜᱮ ᱞᱟᱹᱲᱦᱟᱹᱭ ᱯᱮ ᱥᱨᱤᱥᱴᱤᱭᱮᱫᱟ, ᱠᱤᱱᱛᱩ ᱡᱩᱫᱤ ᱥᱚᱛᱭᱚ ᱟᱞᱮ ᱞᱟᱹᱲᱦᱟᱹᱭ ᱞᱮ ᱥᱨᱤᱥᱴᱤᱭᱮᱫᱟ, ᱟᱞᱮ ᱛᱮᱦᱮᱧ ᱫᱷᱟᱹᱵᱤᱡ ᱛᱮᱠᱚ ᱨᱮᱥ ᱞᱮ ᱢᱟ ᱟᱨ ᱚᱞ ᱵᱮᱞ ᱠᱟᱛᱮ ᱠᱟᱜᱚᱡᱽ ᱯᱚᱛᱨᱚ ᱠᱚ ᱩᱫᱩᱜ ᱟᱞᱮ ᱢᱟ, ᱟᱯᱮ ᱡᱮ ᱢᱩᱦᱡᱟᱹ ᱛᱮ ᱛᱟᱲᱟᱢ ᱵᱟᱯᱮ ᱧᱟᱢᱟ᱾ ᱟᱞᱮ ᱢᱚᱛᱚ ᱫᱚ ᱵᱟᱝ, ᱫᱤᱥᱚᱢ ᱵᱷᱟᱨᱚᱛ ᱨᱮ ᱡᱮᱢᱚᱱ ᱱᱚᱣᱟ ᱞᱟᱹᱜᱩᱜ ᱢᱟ, ᱟᱞᱮ ᱱᱚᱣᱟ ᱞᱮ ᱠᱷᱚᱡᱽ ᱠᱟᱱᱟ᱾ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱱᱩᱭ ᱛᱤᱨᱞᱟᱹ ᱛᱤᱱᱟᱹᱜ ᱜᱟᱱᱮ ᱡᱚᱞᱚᱱ ᱟᱠᱟᱱ ᱛᱮ, ᱛᱤᱱᱟᱹᱜ ᱜᱟᱱᱮ ᱫᱩᱠ ᱟᱠᱟᱱ ᱛᱮ ᱱᱚᱝᱠᱟᱱ ᱠᱟᱛᱷᱟᱭ ᱢᱮᱱ ᱫᱟᱲᱮᱭᱟᱜ ᱠᱟᱱᱟ, ᱱᱚᱣᱟ ᱫᱚ ᱦᱟᱸᱜ ᱫᱤᱥᱚᱢ ᱦᱚᱲ ᱜᱮᱵᱚᱱ ᱵᱤᱪᱟᱹᱨ ᱢᱟ᱾ ᱢᱮᱱᱠᱷᱟᱱ ᱥᱟᱶᱛᱟ ᱮᱵᱷᱮᱱ ᱟᱨ ᱫᱤᱥᱚᱢ ᱥᱟᱸᱫᱮᱥ ᱫᱚᱠᱤᱱ ᱛᱩᱢᱟᱹᱞ ᱨᱟᱠᱟᱵ ᱟᱵᱚᱱ ᱠᱟᱱᱟ᱾ ᱢᱮᱱᱠᱷᱟᱱ ᱥᱟᱹᱨᱤᱜᱮ ᱡᱟᱦᱟᱸ ᱵᱷᱤᱰᱤᱭᱳ ᱨᱮ ᱱᱩᱭ ᱥᱴᱮᱴᱢᱮᱱᱴ ᱞᱟᱦᱟᱛᱮ ᱮᱢ ᱞᱮᱜᱼᱟ, ᱱᱚᱣᱟ ᱜᱷᱚᱴᱚᱱᱟ ᱛᱤᱱᱟᱹᱜ ᱥᱟᱹᱨᱤᱭᱟᱱᱟᱜ ᱠᱟᱱᱟ ᱥᱮ ᱮᱲᱮᱭᱟᱱᱟᱜ ᱠᱟᱱᱟ, ᱢᱮᱱᱠᱷᱟᱱ ᱚᱱᱟ ᱵᱷᱤᱰᱤᱭᱳ ᱱᱤᱛᱚᱜ ᱫᱷᱟᱹᱵᱤᱡ ᱛᱮ ᱫᱤᱥᱚᱢ ᱥᱟᱸᱫᱮᱥ ᱨᱮ ᱵᱟᱹᱱᱩᱜᱼᱟ᱾ ᱮᱱ ᱦᱤᱞᱳᱜᱟᱜ ᱫᱤᱱ ᱨᱮ ᱱᱚᱣᱟ ᱫᱚ ᱰᱤᱞᱤᱴ ᱦᱚᱪᱚ ᱦᱩᱭ ᱟᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱦᱚᱸᱜᱼᱚᱭ ᱡᱟᱦᱟᱸᱭ ᱞᱟᱹᱭ ᱠᱮᱫ ᱜᱮᱭᱟ, ᱯᱩᱞᱤᱥ ᱯᱨᱚᱥᱟᱥᱚᱱ ᱦᱚᱸ ᱱᱚᱣᱟ ᱨᱮ ᱜᱚᱲᱚ ᱠᱚ ᱮᱢᱚᱜ ᱠᱟᱱᱟ, ᱡᱟᱦᱟᱸ ᱫᱚ ᱡᱩᱢᱤ ᱡᱟᱭᱜᱟ ᱨᱮ ᱛᱟᱲᱟᱢ ᱤᱫᱤ ᱠᱟᱛᱮᱫ᱾ ᱢᱮᱱᱠᱷᱟᱱ ᱡᱩᱫᱤ ᱚᱱᱟ ᱜᱮ ᱦᱩᱭᱩᱜᱼᱟ, ᱟᱹᱰᱤ ᱢᱟᱨᱟᱝ ᱠᱟᱛᱷᱟᱭ ᱨᱚᱲ ᱠᱮᱜᱼᱟ ᱱᱩᱭ ᱛᱤᱨᱞᱟᱹ, ᱡᱟᱦᱟᱸᱭ ᱢᱮᱱᱮᱜᱼᱟ ᱵᱷᱟᱨᱚᱛ ᱵᱚᱨᱥᱚ ᱨᱮ ᱚᱱᱠᱟᱱᱟᱜ ᱟᱹᱭᱤᱱ ᱜᱮ ᱞᱟᱹᱜᱩᱜ ᱢᱟ, ᱡᱚᱛᱚ ᱦᱚᱲ ᱱᱤᱡᱮᱨᱟᱜ ᱡᱟᱭᱜᱟ ᱨᱮᱜᱮ ᱵᱚᱱ ᱛᱟᱦᱮᱱᱟ, ᱱᱤᱡᱮᱨᱟᱜ ᱡᱟᱭᱜᱟ ᱨᱮᱜᱮ ᱟᱵᱚᱣᱟᱜ ᱡᱤᱭᱚᱱ ᱵᱚᱱ ᱠᱷᱟᱸᱰᱟᱣ ᱢᱟ᱾ ᱱᱚᱣᱟ ᱠᱤ ᱦᱩᱭ ᱫᱟᱲᱮᱭᱟᱜᱼᱟ? ᱫᱤᱥᱚᱢ ᱦᱚᱲ ᱠᱚ ᱵᱤᱪᱟᱹᱨ ᱵᱚᱱ ᱥᱟᱢᱟᱝ ᱢᱟ᱾ ᱟᱨ ᱱᱤᱛᱚᱜᱟᱜ ᱥᱤᱪᱩᱭᱮᱥᱚᱱ ᱨᱮ ᱠᱚᱞᱟᱵᱚᱱᱤ ᱟᱹᱛᱩ ᱨᱮᱱᱟᱜ ᱱᱚᱣᱟ ᱡᱟᱦᱟᱸ ᱡᱩᱞᱩᱜ ᱥᱮᱸᱜᱮᱞ ᱚᱠᱟ ᱞᱮᱠᱟᱨᱮ ᱟᱹᱲᱤᱡᱚᱜᱼᱟ, ᱱᱚᱣᱟ ᱫᱚ ᱥᱟᱱᱟᱢ ᱫᱤᱥᱚᱢ ᱦᱚᱲ ᱩᱭᱦᱟᱹᱨ ᱵᱷᱟᱵᱽᱱᱟ ᱠᱟᱛᱮ ᱱᱤᱦᱟᱹᱛᱤ ᱧᱮᱞ ᱫᱚᱨᱠᱟᱨ ᱠᱟᱱ ᱛᱟᱵᱚᱱᱟ᱾ ᱟᱪᱪᱷᱟ ᱜᱚᱜᱚ, ᱢᱟᱥᱮ ᱟᱢ ᱪᱮᱫ ᱞᱮᱠᱟᱱ ᱠᱟᱛᱷᱟ ᱦᱟᱸᱜ ᱞᱟᱹᱭ ᱥᱟᱱᱟᱭᱮᱫ ᱢᱮᱭᱟ, ᱡᱟᱦᱟᱸ ᱦᱚᱸᱜᱼᱚᱭ ᱟᱞᱮ ᱞᱮ ᱪᱟᱞᱟᱣ ᱞᱮᱱ ᱠᱚᱞᱟᱵᱚᱱᱤ, ᱚᱱᱟ ᱯᱚᱨᱮ ᱦᱚᱸ ᱟᱨᱚ ᱡᱟᱦᱟᱱᱟᱜ ᱠᱚ ᱜᱷᱚᱴᱚᱱᱟ ᱜᱷᱚᱴᱟᱣ ᱟᱠᱟᱱᱟ ᱥᱮ ᱪᱮᱫ ᱠᱚᱢ ᱞᱟᱹᱭ ᱞᱟᱹᱜᱤᱫ? ᱧᱩᱛᱩᱢ ᱞᱟᱹᱭ ᱢᱮ᱾ ᱡᱚᱦᱟᱨ ᱜᱮ, ᱤᱧᱟᱹᱜ ᱧᱩᱛᱩᱢ ᱫᱚ ᱥᱟᱵᱤᱛᱨᱤ ᱴᱩᱰᱩ, ᱟᱹᱛᱩ ᱠᱚᱞᱟᱵᱚᱱᱤ᱾ ᱤᱧ ᱡᱟᱦᱟᱸ ᱠᱟᱛᱷᱟ ᱞᱟᱹᱭ ᱥᱟᱱᱟᱧ ᱠᱟᱱᱟ, ᱱᱚᱣᱟ ᱫᱚ ᱡᱟᱦᱟᱸ ᱱᱩᱠᱩ ᱠᱚᱠᱚ ᱢᱮᱱ ᱠᱮᱜᱼᱟ, ᱱᱚᱣᱟ ᱫᱚ ᱵᱟᱝᱢᱟ ᱥᱟᱹᱨᱤ ᱠᱟᱛᱷᱟ ᱠᱟᱱ ᱜᱮᱭᱟ᱾ ᱟᱞᱮ ᱟᱹᱛᱩ ᱨᱮᱫᱚ ᱡᱟᱭᱜᱟ ᱱᱤᱭᱮ ᱫᱚ ᱵᱟᱭ ᱦᱩᱭᱩᱜ ᱠᱟᱱᱟ, ᱟᱞᱮ ᱫᱚ ᱫᱷᱚᱨᱚᱢ ᱱᱤᱭᱮ ᱛᱮᱜᱮ ᱦᱩᱭᱩᱜ ᱠᱟᱱᱟ᱾ ᱫᱷᱚᱨᱚᱢ ᱱᱤᱭᱮ ᱛᱮ ᱦᱩᱭᱩᱜ ᱠᱟᱱᱟ, ᱥᱟᱨᱟᱫᱤᱱ ᱫᱷᱚᱨᱚᱢ ᱱᱤᱭᱮ ᱛᱮᱜᱮ ᱠᱚ ᱢᱮᱛᱟ ᱞᱮ ᱠᱟᱱᱟ᱾ ᱟᱹᱛᱩ ᱨᱮᱦᱚᱸ ᱫᱷᱚᱨᱚᱢ ᱱᱤᱭᱮ ᱛᱮᱜᱮ ᱪᱟᱞᱟᱜ ᱠᱟᱱᱟ, ᱟᱨ ᱟᱞᱮ ᱫᱚᱠᱚ ᱢᱮᱛᱟ ᱞᱮ ᱠᱟᱱᱟ ᱫᱷᱚᱨᱚᱢ ᱦᱚᱸ ᱵᱟᱝ ᱠᱟᱱᱟ, ᱱᱚᱣᱟ ᱫᱚ ᱟᱵᱚ ᱫᱚ ᱡᱟᱭᱜᱟ ᱤᱭᱟᱹ ᱞᱮᱠᱷᱟᱱ ᱜᱮ ᱥᱚᱢᱟᱫᱷᱟᱱᱚᱜ ᱛᱟᱵᱚᱱᱟ᱾ ᱛᱚ ᱪᱮᱫᱟᱜ ᱵᱟᱝ ᱥᱚᱢᱟᱫᱷᱟᱱᱚᱜ ᱠᱟᱱᱟ? ᱡᱟᱭᱜᱟ ᱫᱚ ᱡᱚᱛᱚ ᱠᱚᱣᱟᱜ ᱜᱮ ᱠᱟᱱᱟ, ᱪᱮᱫᱟᱜ ᱵᱟᱠᱚ ᱛᱟᱲᱟᱢ ᱦᱚᱪᱚ ᱞᱮ ᱦᱚᱲᱟᱜ ᱡᱟᱭᱜᱟ ᱛᱮ? ᱟᱞᱮ ᱦᱚᱸ ᱡᱟᱭᱜᱟ ᱠᱟᱱᱟ, ᱟᱠᱚᱣᱟᱜ ᱦᱚᱸ ᱡᱟᱭᱜᱟ ᱠᱟᱱᱟ, ᱥᱟᱱᱟᱢ ᱠᱚᱣᱟᱜ ᱡᱟᱭᱜᱟ ᱠᱟᱱᱟ, ᱪᱮᱫᱟᱜ ᱵᱟᱠᱚ ᱛᱟᱲᱟᱢ ᱦᱚᱪᱚ ᱟᱞᱮ? ᱠᱤᱱᱛᱩ ᱱᱚᱣᱟ ᱨᱮᱜᱮ ᱫᱤᱥᱚᱢ ᱦᱚᱲ ᱠᱚ ᱟᱯᱮ ᱵᱤᱪᱟᱹᱨ ᱯᱮ, ᱵᱟᱝᱢᱟ ᱱᱚᱣᱟ ᱡᱟᱭᱜᱟ ᱨᱮᱭᱟᱜ ᱵᱟᱝ ᱠᱟᱱ ᱛᱟᱠᱚᱣᱟ, ᱱᱚᱣᱟ ᱫᱚ ᱫᱷᱚᱨᱚᱢ ᱨᱮᱭᱟᱜ ᱠᱟᱱ ᱛᱟᱠᱚ ᱜᱮᱭᱟ᱾ ᱛᱚ ᱱᱤᱭᱟᱹ ᱜᱮ ᱟᱞᱮ ᱞᱮ ᱠᱷᱚᱡᱚᱜ ᱠᱟᱱᱟ ᱡᱮ ᱫᱤᱥᱚᱢ ᱦᱚᱲ ᱴᱷᱮᱱ ᱟᱞᱮ ᱱᱚᱣᱟ ᱟᱹᱛᱩ ᱨᱮ ᱥᱟᱱᱛᱤ ᱛᱮ, ᱥᱩᱠ ᱛᱮ ᱟᱞᱮ ᱛᱟᱦᱮᱸ ᱫᱟᱲᱮᱭᱟᱜᱼᱟ ᱥᱮ ᱵᱟᱞᱮ ᱛᱟᱦᱮᱸ ᱫᱟᱲᱮᱭᱟᱜᱼᱟ? ᱱᱚᱜᱼᱚᱭ ᱡᱮ ᱟᱞᱮ ᱥᱟᱨᱟᱫᱤᱱ ᱠᱚ ᱱᱚᱝᱠᱟᱭᱮᱫ ᱞᱮᱭᱟ, ᱚᱲᱟᱜ ᱨᱮ ᱵᱟᱞᱮ ᱛᱟᱦᱮᱸ ᱫᱟᱲᱮᱭᱟᱜ ᱠᱟᱱᱟ, ᱥᱟᱨᱟᱫᱤᱱ ᱫᱟᱞ ᱛᱚᱞ ᱞᱮᱭᱟ ᱠᱚ, ᱱᱚᱣᱟ ᱠᱤ ᱴᱷᱤᱠ ᱦᱩᱭᱩᱜ ᱠᱟᱱᱟ? ᱱᱤᱱᱟᱹᱜ ᱢᱟᱨᱟᱝ ᱢᱟᱨᱟᱝ ᱜᱤᱫᱟᱹᱨ ᱠᱚ ᱫᱟᱞ ᱛᱚᱞ ᱠᱚ ᱚᱰᱟᱨ ᱟᱠᱚ ᱠᱟᱱᱟ, ᱱᱚᱣᱟ ᱠᱤ ᱴᱷᱤᱠ ᱦᱩᱭᱩᱜ ᱠᱟᱱᱟ? ᱱᱤᱛᱚᱜᱟᱜ ᱡᱩᱜᱽ ᱨᱮ ᱥᱟᱨᱟᱫᱤᱱ ᱵᱚ ᱢᱮᱱᱟ ᱜᱤᱫᱟᱹᱨ ᱚᱞᱚᱜ ᱛᱤᱧ ᱢᱟ, ᱯᱟᱲᱦᱟᱜ ᱛᱤᱧ ᱢᱟ, ᱱᱚᱣᱟ ᱵᱚᱱ ᱠᱷᱚᱡᱟ᱾ ᱪᱮᱫᱟᱜ ᱱᱩᱠᱩ ᱫᱚ ᱜᱤᱫᱟᱹᱨ ᱠᱚ ᱚᱰᱟᱨ ᱟᱠᱚ ᱠᱟᱱᱟ ᱡᱮ ᱩᱱᱠᱩ ᱫᱟᱞ ᱠᱚᱯᱮ, ᱚᱴᱠᱟ ᱠᱚᱯᱮ, ᱰᱟᱦᱟᱨ ᱨᱮ ᱮᱥᱮᱫ ᱠᱚᱯᱮ? ᱱᱚᱣᱟ ᱠᱤ ᱟᱹᱭᱤᱱ ᱠᱟᱹᱱᱩᱱ ᱠᱟᱱ ᱛᱟᱵᱚᱱᱟ? ᱡᱩᱢᱤ ᱡᱟᱭᱜᱟ ᱵᱤᱥᱚᱭ ᱠᱷᱟᱡ ᱫᱚ ᱡᱤᱛᱮᱱ ᱪᱮᱛᱟᱱ ᱨᱮᱜᱮ ᱦᱩᱭ ᱠᱚᱜ ᱠᱮᱭᱟ᱾ ᱪᱮᱫᱟᱜ ᱱᱚᱣᱟ ᱵᱟᱨᱚ ᱵᱟᱨ 12ᱴᱤ ᱯᱚᱨᱤᱵᱟᱨ ᱪᱮᱛᱟᱱ ᱨᱮᱫᱚ ᱦᱩᱭᱩᱜ ᱠᱟᱱᱟ? ᱱᱚᱣᱟ ᱜᱮ ᱫᱤᱥᱚᱢ ᱦᱚᱲ ᱟᱯᱮ ᱵᱤᱪᱟᱹᱨ ᱠᱟᱛᱮ ᱟᱞᱮ ᱯᱮ᱾ ᱵᱟᱝᱢᱟ ᱱᱚᱣᱟ ᱫᱚ ᱫᱷᱚᱨᱚᱢ ᱱᱤᱭᱮ ᱛᱮ ᱠᱟᱱ ᱜᱮᱭᱟ, ᱡᱟᱭᱜᱟ ᱱᱤᱭᱮ ᱠᱷᱟᱱ ᱱᱩᱭ ᱴᱷᱮᱱ ᱜᱮ ᱦᱩᱭ ᱠᱚᱜ ᱠᱮᱭᱟ, ᱟᱞᱮ ᱴᱷᱮᱱ ᱫᱚ ᱵᱟᱝ ᱦᱩᱭ ᱠᱚᱜ ᱠᱮᱭᱟ᱾ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱩᱱᱫᱤᱱ ᱠᱷᱚᱱᱟᱜ ᱞᱮᱛᱟᱲ ᱞᱟᱹᱭ ᱟᱠᱟᱫ ᱨᱮᱜᱮ ᱢᱮᱱᱟᱜ ᱠᱚᱣᱟ, ᱥᱟᱹᱨᱤ ᱟᱨ ᱥᱟᱨᱱᱟ ᱫᱷᱚᱨᱚᱢ ᱨᱮᱱᱟᱜ, ᱫᱷᱚᱨᱚᱢ ᱨᱮᱱᱟᱜ ᱦᱤᱥᱟᱹ ᱥᱩᱭᱟᱹ, ᱫᱷᱚᱨᱚᱢ ᱨᱮᱱᱟᱜ ᱥᱤᱠᱤᱲ ᱦᱤᱨᱚᱢ ᱥᱤᱠᱤᱲ ᱞᱮᱠᱟ ᱵᱮᱱᱟᱣ ᱮᱱᱟ᱾ ᱱᱤᱛᱚᱜ ᱡᱟᱦᱟᱸ ᱫᱟᱞ ᱫᱟᱯᱟᱞ ᱚᱠᱟ ᱦᱟᱹᱵᱤᱡ ᱪᱚᱝ ᱪᱟᱞᱟᱜ, ᱦᱟᱯᱮᱱ ᱫᱤᱱ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱛᱚ ᱥᱟᱱᱟᱢ ᱫᱤᱥᱚᱢ ᱦᱚᱲ ᱠᱚ ᱧᱮᱞ ᱥᱟᱸᱜᱮᱭᱟᱵᱚᱱ ᱱᱤᱛᱚᱜ ᱚᱠᱟ ᱞᱮᱠᱟᱱ ᱰᱟᱦᱟᱨ ᱨᱮ ᱠᱚᱞᱟᱵᱚᱱᱤ ᱱᱤᱛᱚᱜ ᱢᱮᱱᱟᱜᱼᱟ᱾ ᱛᱚ ᱱᱚᱰᱮ ᱟᱨ ᱢᱤᱫ ᱛᱤᱨᱞᱟᱹᱭ ᱥᱚᱫᱚᱨ ᱟᱠᱟᱱ ᱛᱟᱵᱚᱱᱟ, ᱟᱸᱡᱚᱢ ᱥᱟᱸᱜᱮᱭᱟᱵᱚᱱ ᱱᱩᱭ ᱦᱚᱸ ᱟᱡ ᱚᱠᱟ ᱞᱮᱠᱟᱱ ᱠᱟᱛᱷᱟ ᱞᱟᱹᱭ ᱥᱟᱱᱟᱭᱮ ᱠᱟᱱᱟ᱾ ᱧᱩᱛᱩᱢ ᱠᱚ ᱞᱟᱹᱭ ᱛᱟᱢ ᱦᱟᱸᱜ᱾ ᱞᱚᱠᱠᱷᱤᱢᱩᱱᱤ ᱴᱩᱰᱩ᱾ ᱡᱳᱨ ᱧᱚᱜ᱾ ᱞᱚᱠᱠᱷᱤᱢᱩᱱᱤ ᱴᱩᱰᱩ᱾ ᱢᱮᱱ ᱵᱟᱹᱧ ᱵᱟᱲᱟᱭᱟ᱾ ᱦᱚᱸ, ᱟᱫᱚ ᱟᱸᱡᱚᱢ ᱠᱮᱫ ᱛᱮᱵᱚᱱ ᱞᱚᱠᱠᱷᱤᱢᱩᱱᱤ ᱴᱩᱰᱩ, ᱢᱟᱥᱮ ᱟᱢ ᱪᱮᱫ ᱞᱮᱠᱟᱱ ᱠᱟᱛᱷᱟ ᱞᱟᱹᱭ ᱥᱟᱱᱟᱭᱮᱫ ᱢᱮᱭᱟ? ᱛᱮᱦᱮᱧᱟᱜ ᱫᱤᱱ ᱨᱮ ᱩᱱᱟᱹᱜ ᱜᱟᱱ ᱦᱚᱲ ᱱᱚᱰᱮ ᱯᱮ ᱦᱮᱡ ᱟᱠᱟᱱᱟ, 12 ᱯᱚᱨᱤᱵᱟᱨ, ᱪᱮᱫᱟᱜ, ᱪᱮᱫ ᱠᱷᱟᱹᱛᱤᱨ, ᱪᱮᱫ ᱠᱟᱛᱷᱟ ᱞᱟᱹᱭ ᱥᱟᱱᱟᱭᱮᱫ ᱢᱮᱭᱟ? ᱩᱱᱟᱹᱜ ᱫᱤᱱ ᱠᱷᱚᱱ ᱤᱧ ᱞᱟᱹᱭ ᱠᱮᱫ ᱜᱮᱭᱟ ᱡᱮ ᱱᱚᱣᱟ ᱫᱚ ᱫᱷᱚᱨᱚᱢ ᱱᱤᱭᱮ ᱠᱟᱱ ᱜᱮᱭᱟ, ᱡᱟᱭᱜᱟ ᱱᱤᱭᱮ ᱛᱮᱫᱚ ᱵᱟᱝ ᱠᱟᱱᱟ᱾ ᱤᱧ ᱵᱟᱵᱟ ᱦᱚᱸᱭ ᱢᱮᱱ ᱠᱟᱫ ᱜᱮᱭᱟ ᱫᱷᱚᱨᱚᱢ ᱱᱤᱭᱮ ᱛᱮ ᱠᱟᱱ ᱜᱮᱭᱟ, ᱟᱨ ᱩᱱᱠᱩ ᱫᱚᱠᱚ ᱢᱮᱱᱫᱟ ᱡᱟᱭᱜᱟ ᱱᱤᱭᱮ ᱛᱮ ᱠᱟᱱᱟ᱾ ᱫᱤᱥᱚᱢ ᱦᱚᱲ ᱵᱚ ᱵᱟᱲᱟᱭ ᱠᱟᱫ ᱜᱮᱭᱟ, ᱤᱧ ᱵᱟᱵᱟ 16 ᱟᱱᱟ ᱫᱩᱲᱩᱵ ᱠᱟᱛᱮ ᱵᱷᱤᱰᱤᱭᱳ ᱠᱚᱠᱚ ᱵᱮᱱᱟᱣ ᱟᱠᱟᱫ ᱫᱚ, ᱚᱱᱟᱨᱮ ᱤᱧ ᱵᱟᱵᱟᱭ ᱢᱮᱱ ᱠᱟᱫᱟ ᱥᱟᱨᱱᱟ ᱫᱷᱚᱨᱚᱢ ᱪᱟᱞᱟᱣ ᱟᱠᱟᱱ ᱛᱮ ᱦᱚᱯᱚᱱ ᱮᱨᱟ ᱵᱟᱭ ᱦᱮᱡ ᱫᱟᱲᱮᱜ ᱠᱟᱱᱟ ᱤᱧᱟᱹᱜ ᱚᱲᱟᱜ᱾ ᱤᱧᱟᱹᱜ ᱚᱲᱟᱜ ᱦᱮᱡ ᱞᱮᱱᱠᱷᱟᱱ 16 ᱟᱱᱟ ᱡᱩᱨᱤᱢᱟᱱᱟ 5000 ᱴᱟᱠᱟ ᱠᱚ ᱠᱷᱚᱡᱤᱧ ᱠᱟᱱᱟ᱾ ᱚᱱᱟ ᱠᱷᱟᱹᱛᱤᱨ ᱤᱧ ᱨᱮᱱ ᱦᱚᱯᱚᱱ ᱮᱨᱟ ᱦᱚᱛᱮ ᱯᱟᱨᱮ, ᱢᱮᱱᱫᱟ ᱤᱧ ᱨᱮᱱ ᱦᱚᱯᱚᱱ ᱮᱨᱟ ᱫᱚ ᱵᱟᱹᱧ ᱦᱮᱡ ᱦᱚᱪᱚᱭᱟ, ᱤᱧ ᱫᱚ 16 ᱟᱱᱟ ᱠᱟᱛᱷᱟ ᱛᱮᱜᱤᱧ ᱛᱟᱲᱟᱢᱟ᱾ ᱜᱩᱡᱩᱜ ᱵᱩᱨᱩᱜ ᱨᱮ ᱤᱧᱤᱧ ᱜᱩᱡᱩᱜ ᱨᱮᱦᱚᱸ, ᱟᱡ ᱮ ᱜᱩᱡᱩᱜ ᱨᱮᱦᱚᱸ, ᱟᱫᱚ ᱦᱮᱡ ᱥᱮᱱ ᱫᱚ ᱵᱟᱝ᱾ ᱚᱱᱟ ᱛᱮᱞᱮ ᱵᱟᱲᱟᱭ ᱫᱟᱲᱮᱜ ᱠᱟᱱᱟ, ᱱᱚᱣᱟ ᱫᱚ ᱫᱷᱚᱨᱚᱢ ᱨᱮᱭᱟᱜ ᱵᱮᱯᱟᱨ ᱠᱟᱱ ᱜᱮᱭᱟ, ᱡᱩᱢᱤ ᱱᱤᱭᱮ ᱫᱚ ᱵᱟᱝ ᱠᱟᱱ ᱛᱟᱞᱮᱭᱟ᱾ ᱡᱚᱦᱟᱨ ᱜᱮ ᱥᱟᱱᱟᱢ ᱠᱚ ᱫᱤᱥᱚᱢ ᱦᱚᱲ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱚᱫᱽᱫᱚᱢᱚᱱᱤ ᱴᱩᱰᱩ, ᱟᱲᱥᱟ ᱛᱷᱟᱱᱟ, ᱡᱮᱞᱟ ᱯᱩᱨᱩᱞᱤᱭᱟᱹ᱾ ᱤᱧ ᱫᱚ ᱱᱚᱣᱟ ᱜᱤᱧ ᱢᱮᱱᱮᱫᱼᱟ ᱡᱮ ᱟᱞᱮ ᱫᱚ ᱥᱟᱨᱱᱟ ᱫᱷᱚᱨᱚᱢ ᱠᱷᱟᱹᱛᱤᱨ ᱛᱮ ᱡᱟᱦᱟᱱᱟᱜ ᱜᱮ ᱡᱟ ᱛᱟᱠᱚ ᱨᱚᱲᱮᱫ ᱞᱮᱭᱟ, ᱢᱮᱛᱟᱦᱟᱞᱮ ᱠᱟᱱᱟ ᱠᱚ, ᱵᱤᱵᱷᱤᱱᱱᱚ ᱨᱚᱠᱚᱢ ᱦᱟᱱᱟ ᱱᱟᱣᱟ ᱠᱚ ᱮᱜᱮᱨᱮᱫ ᱞᱮᱭᱟ᱾ ᱟᱞᱮ ᱫᱚ ᱡᱟ ᱛᱟᱠᱚ ᱨᱚᱲᱮᱫ ᱞᱮᱭᱟ, ᱢᱟᱱᱮ ᱥᱚᱡᱽᱡᱚᱭ ᱯᱮ, ᱟᱨ ᱟᱞᱮ ᱡᱟᱦᱟᱱᱟᱜ ᱛᱚᱠᱷᱚᱱ ᱫᱚ ᱟᱠᱚ ᱫᱚᱠᱚ ᱡᱚᱞᱚᱱᱚᱜ ᱠᱟᱱᱟ᱾ ᱚᱱᱟ ᱤᱭᱟᱹᱛᱮ ᱢᱟᱱᱮ ᱤᱧ ᱫᱚ ᱠᱚᱢᱤᱧ ᱛᱟᱦᱮᱱᱟ ᱱᱚᱰᱮ ᱫᱚ, ᱢᱟᱱᱮ ᱦᱟᱸᱰᱮ ᱵᱟᱵᱟ ᱚᱲᱟᱜ ᱨᱮᱜᱮ ᱵᱤᱥᱥᱟᱥ ᱫᱩᱧ ᱛᱟᱦᱮᱱᱟ᱾ ᱱᱩᱠᱩᱣᱟᱜ ᱚᱱᱠᱟ ᱵᱤᱵᱷᱤᱱᱱᱚ ᱨᱚᱠᱚᱢ ᱮᱜᱮᱨ, ᱵᱤᱵᱷᱤᱱᱱᱚ ᱨᱚᱠᱚᱢ ᱤᱭᱟᱹ ᱵᱟᱹᱧ ᱥᱟᱦᱟ ᱫᱟᱲᱮᱭᱟᱜᱼᱟ᱾ ᱚᱱᱟ ᱫᱟᱭᱛᱮ ᱟᱫᱚ ᱚᱱᱟᱜᱤᱧ ᱢᱮᱱᱮᱫᱼᱟ ᱡᱮ ᱟᱞᱮ ᱫᱚ ᱩᱱᱠᱩ ᱠᱤ ᱠᱷᱟᱣᱟ ᱠᱟᱛᱮ ᱠᱚ ᱫᱚᱦᱚ ᱟᱠᱟᱫ ᱞᱮᱭᱟ? ᱵᱤᱵᱷᱤᱱᱱᱚ ᱨᱚᱠᱚᱢ ᱠᱚ ᱮᱜᱮᱨ ᱞᱮᱭᱟ, ᱵᱤᱵᱷᱤᱱᱱᱚ ᱨᱚᱠᱚᱢ ᱠᱚ ᱢᱮᱛᱟ ᱞᱮᱭᱟ, ᱠᱤ ᱥᱮ ᱢᱤᱫ ᱵᱟᱹᱴᱤ ᱥᱮ ᱵᱟᱨ ᱵᱟᱹᱴᱤ ᱠᱚ ᱟᱹᱜᱩ ᱦᱚᱴᱚ ᱟᱞᱮ ᱠᱟᱱᱟ ᱥᱮᱠᱚ ᱫᱩᱞ ᱦᱚᱴᱚ ᱟᱞᱮ ᱠᱟᱱᱟ, ᱚᱱᱮ ᱛᱮ ᱡᱟ ᱛᱟᱠᱚ ᱨᱚᱲ ᱞᱮᱭᱟ, ᱵᱟᱝ ᱥᱟᱦᱟ ᱵᱟᱝ ᱥᱟᱦᱟᱜ ᱜᱮ, ᱢᱟᱱᱮ ᱪᱮᱫ ᱪᱚᱝ ᱵᱟᱝ ᱞᱟᱹᱭ ᱵᱟᱭ ᱠᱩᱞᱟᱹᱜᱼᱟ ᱚᱱᱠᱟᱱᱟᱜ᱾ ᱢᱟᱱᱮ ᱫᱤᱫᱤ, ᱟᱢᱮᱢ ᱞᱟᱹᱭ ᱦᱚᱪᱚᱭᱮᱫᱼᱟ ᱡᱮ ᱡᱟᱦᱟᱸ ᱫᱷᱚᱨᱚᱢ ᱨᱮᱱᱟᱜ ᱢᱟᱢᱞᱟ ᱥᱟᱹᱨᱤ ᱟᱨ ᱥᱟᱨᱱᱟ ᱠᱷᱟᱹᱛᱤᱨ ᱜᱮ ᱟᱢ ᱫᱚ ᱡᱟᱶᱟᱭ ᱚᱲᱟᱜ ᱨᱮ ᱵᱟᱢ ᱛᱟᱦᱮᱱ ᱠᱟᱱᱟ, ᱜᱚ ᱵᱟᱵᱟ ᱚᱲᱟᱜ ᱨᱮᱢ ᱛᱟᱦᱮᱱ ᱠᱟᱱᱟ, ᱚᱱᱟ ᱜᱮᱛᱚ? ᱦᱮᱸ᱾ ᱟᱫᱚ ᱮᱱᱠᱷᱟᱱ ᱫᱚ ᱩᱱᱠᱩ ᱟᱡᱷᱱᱟᱨ ᱤᱧ ᱛᱮᱠᱚ ᱚᱲᱟᱜ ᱨᱤᱧ ᱛᱟᱦᱮᱸ ᱞᱮᱱᱟ᱾ ᱟᱫᱚ ᱩᱱᱠᱩ ᱪᱟᱯᱟᱫ ᱴᱟᱭᱤᱢ ᱨᱮ ᱤᱧ ᱫᱚ ᱢᱟᱱᱮ ᱚᱲᱟᱜ ᱤᱧ ᱵᱚᱞᱚᱜ ᱠᱟᱱ ᱛᱟᱦᱮᱸᱫ, ᱩᱱ ᱨᱮᱠᱚ ᱡᱷᱟᱜ ᱠᱤᱫᱤᱧᱟ᱾ ᱚᱱᱟ ᱦᱚᱸ ᱫᱚᱢᱮ ᱠᱚ ᱢᱮᱱᱮᱫᱼᱟ, ᱛᱟᱭᱱᱟ ᱱᱩᱭᱟᱜ ᱫᱚ ᱛᱤ ᱨᱟᱹᱯᱩᱫ ᱟᱠᱟᱱ ᱛᱟᱭᱟ, ᱟᱨ ᱫᱷᱩᱱᱤ ᱠᱟᱹᱢᱤ ᱫᱟᱲᱮᱭᱟᱜ ᱠᱟᱱᱟᱭ, ᱚᱱᱠᱟ ᱫᱚᱢᱮ ᱠᱚ ᱢᱮᱱᱮᱫᱼᱟ᱾ ᱡᱟᱦᱟᱸᱭ ᱜᱮ ᱡᱟᱦᱟᱸ ᱞᱮᱠᱟᱭ ᱢᱮᱱ ᱦᱚᱪᱚ ᱫᱟᱲᱮᱭᱟᱜ ᱠᱟᱱᱟ, ᱚᱱᱠᱟ ᱠᱟᱛᱷᱟ ᱠᱚ ᱢᱮᱱᱮᱫᱼᱟ᱾ ᱟᱫᱚ ᱤᱧ ᱫᱚ ᱪᱮᱫ ᱜᱮ ᱵᱟᱹᱧ ᱢᱮᱱᱫᱟ, ᱟᱸᱡᱚᱢᱮᱫ ᱟᱹᱧ᱾ ᱢᱤᱫ ᱩᱱᱠᱩ ᱥᱚᱸᱜᱮ ᱛᱚ ᱵᱟᱢ ᱫᱟᱲᱮᱭᱟᱜᱼᱟ, ᱪᱮᱫ ᱮᱢ ᱟᱛᱟᱝᱟ ᱥᱮ ᱪᱮᱫ ᱮᱢ ᱢᱮᱱᱟ? ᱚᱱᱟ ᱤᱭᱟᱹᱛᱮ ᱛᱟᱨᱯᱚᱛᱮ ᱫᱚ ᱡᱚᱠᱷᱚᱱ ᱟᱯᱮ ᱢᱤᱰᱤᱭᱟ ᱠᱚᱯᱮ ᱪᱟᱞᱟᱣᱮᱱᱟ, ᱛᱚᱠᱷᱚᱱ ᱫᱚᱠᱚ ᱪᱮᱫ ᱠᱚ ᱢᱮᱱᱫᱟ, ᱟᱞᱮ ᱫᱚ ᱜᱚᱰ ᱛᱷᱟᱱ ᱤᱭᱟᱹᱛᱮ, ᱥᱟᱹᱨᱤ ᱥᱟᱨᱱᱟ ᱛᱮᱫᱚ ᱵᱟᱝ ᱠᱟᱱ ᱛᱟᱞᱮᱭᱟ᱾ ᱟᱨ ᱪᱤᱠᱟᱹᱛᱮ ᱛᱚᱵᱮ ᱟᱹᱞᱤᱧᱟᱜ ᱫᱩᱣᱟᱹᱨ ᱨᱮ ᱥᱮᱱ ᱠᱟᱛᱮᱫ ᱫᱚ ᱟᱹᱞᱤᱧ ᱫᱚ ᱥᱟᱨᱱᱟ ᱫᱤᱭᱮ ᱛᱮᱫᱚ ᱠᱚ ᱥᱮᱨᱮᱧ ᱟᱞᱮ ᱠᱟᱱᱟ? ᱢᱮᱱ ᱫᱚᱠᱚ, ᱢᱟ ᱥᱟᱨᱱᱟ ᱠᱚ ᱟᱸᱡᱚᱢ ᱛᱟᱞᱮ ᱯᱮ᱾ ᱡᱚᱠᱷᱚᱱ ᱵᱟᱝ ᱠᱟᱱ ᱛᱟᱠᱚᱣᱟ, ᱛᱚᱠᱷᱚᱱ ᱫᱚ ᱪᱮᱫ ᱤᱭᱟᱹᱛᱮ ᱛᱚᱵᱮ ᱚᱱᱟ ᱫᱚᱠᱚ ᱥᱮᱨᱮᱧ ᱟᱞᱮ ᱠᱟᱱᱟ ᱥᱟᱨᱱᱟ ᱠᱚᱫᱚ? ᱡᱚᱠᱷᱚᱱ ᱚᱸᱰᱮ ᱠᱩᱞᱦᱤ ᱨᱮ ᱟᱠᱷᱲᱟ ᱵᱩᱴᱟᱹ ᱨᱮ, ᱛᱚᱠᱷᱚᱱ ᱫᱚ ᱟᱯᱮ ᱢᱤᱰᱤᱭᱟ ᱠᱚ ᱛᱟᱞᱟᱨᱮ ᱪᱮᱫ ᱠᱚ ᱢᱮᱱ ᱠᱮᱜᱼᱟ? ᱡᱮ ᱟᱞᱮ ᱫᱚ ᱫᱷᱚᱨᱚᱢ ᱫᱤᱭᱮ ᱵᱟᱝ ᱠᱟᱱᱟ, ᱡᱮ ᱟᱞᱮ ᱫᱚ ᱚᱱᱟ ᱜᱚᱰ ᱛᱷᱟᱱ ᱫᱤᱭᱮ ᱠᱟᱱᱟ᱾ ᱟᱨ ᱛᱚᱠᱷᱚᱱ ᱫᱚ ᱠᱚ ᱪᱮᱫ ᱠᱚ ᱢᱮᱱᱫᱟ? ᱥᱮᱨᱮᱧᱮᱜᱼᱟ ᱠᱚ, ᱢᱟ ᱥᱟᱨᱱᱟ ᱠᱚ ᱟᱸᱡᱚᱢ ᱛᱟᱞᱮ ᱯᱮ ᱚᱲᱟᱜ ᱠᱷᱚᱱᱟᱜ᱾ ᱚᱱᱮ ᱚᱱᱟ ᱠᱟᱛᱷᱟ ᱠᱚᱠᱚ ᱢᱮᱱᱮᱫᱼᱟ᱾ ᱚᱸᱰᱮ ᱜᱮ ᱟᱹᱞᱤᱧ ᱫᱚ᱾ ᱛᱚ ᱟᱸᱡᱚᱢ ᱥᱟᱸᱜᱮᱭᱮᱜᱼᱟ ᱵᱚᱱ ᱥᱟᱱᱟᱢ ᱫᱤᱥᱚᱢ ᱦᱚᱲ ᱠᱚ, ᱫᱷᱚᱨᱚᱢ ᱨᱮᱱᱟᱜ ᱢᱟᱢᱞᱟ ᱵᱟᱨ ᱵᱟᱨ ᱠᱚ ᱚᱨ ᱟᱹᱜᱩᱭᱮᱫᱼᱟ ᱡᱤᱛᱮᱱ ᱢᱩᱨᱢᱩ ᱥᱟᱞᱟᱜ, ᱡᱟᱦᱟᱸ ᱱᱤᱛᱚᱜ 12ᱴᱤ ᱯᱷᱮᱢᱮᱞᱤ ᱢᱮᱱᱟᱜ ᱠᱚᱣᱟ᱾ ᱛᱚ ᱧᱮᱞᱮᱫ ᱠᱚᱣᱟ ᱵᱚᱱ, ᱯᱚᱨ ᱯᱚᱨ ᱞᱟᱹᱭ ᱟᱠᱟᱫ ᱨᱮᱜᱮ ᱢᱮᱱᱟᱜ ᱠᱚᱣᱟ ᱟᱠᱚᱣᱟᱜ ᱡᱟᱦᱟᱸ ᱫᱩᱠ ᱠᱟᱛᱷᱟ ᱠᱟᱱᱟ᱾ ᱱᱚᱰᱮ ᱟᱨ ᱢᱤᱫ ᱫᱤᱫᱤ ᱵᱚᱱ ᱧᱟᱢ ᱟᱠᱟᱫᱮᱭᱟ, ᱱᱩᱭ ᱦᱚᱸ ᱟᱡ ᱪᱮᱫ ᱞᱮᱠᱟᱱ ᱠᱟᱛᱷᱟ ᱞᱟᱹᱭ ᱥᱟᱱᱟᱭᱮ ᱠᱟᱱᱟ, ᱫᱤᱥᱚᱢ ᱡᱟᱠ ᱨᱮᱱ ᱢᱟᱱᱣᱟ ᱠᱚ ᱟᱸᱡᱚᱢ ᱦᱚᱪᱚ ᱥᱟᱱᱟᱭᱮ ᱠᱟᱱᱟ ᱟᱭᱟᱜ ᱫᱩᱠ ᱠᱟᱛᱷᱟ᱾ ᱢᱟᱥᱮ ᱫᱤ, ᱯᱩᱭᱞᱩ ᱨᱮ ᱟᱢᱟᱜ ᱧᱩᱛᱩᱢᱮᱢ ᱞᱟᱹᱭ ᱛᱟᱢᱟ ᱟᱨ ᱪᱮᱫ ᱜᱷᱚᱴᱚᱱᱟ ᱜᱷᱚᱴᱟᱣ ᱠᱟᱱᱟ ᱚᱱᱟ ᱠᱚᱢ ᱞᱟᱹᱭᱟ᱾ ᱡᱚᱦᱟᱨ ᱜᱮ, ᱤᱧᱟᱹᱜ ᱥᱳᱢᱵᱟᱨᱤ ᱢᱟᱹᱡᱷᱤ ᱧᱩᱛᱩᱢ ᱛᱤᱧ, ᱟᱛᱳ ᱠᱚᱞᱟᱵᱟᱱᱤ, ᱥᱤᱨᱠᱟᱵᱟᱫᱽ, ᱡᱮᱞᱟ ᱯᱩᱨᱩᱞᱤᱭᱟᱹ, ᱟᱛᱳ ᱛᱟᱞᱮ ᱫᱚ ᱠᱚᱞᱟᱵᱟᱱᱤ᱾ ᱤᱧᱟᱹᱜ ᱦᱚᱸ ᱟᱛᱳ ᱨᱮᱜᱮ ᱵᱟᱵᱟ ᱚᱲᱟᱜ ᱠᱟᱱ ᱛᱤᱧᱟᱹ᱾ ᱛᱚ ᱵᱟᱵᱟ ᱚᱲᱟᱜ ᱨᱮ ᱤᱧ ᱦᱚᱸ ᱵᱟᱹᱧ ᱥᱮᱱ ᱫᱟᱲᱮᱜ ᱠᱟᱱᱟ, ᱢᱟᱱᱮ ᱱᱤᱭᱟᱹ ᱠᱟᱨᱚᱱ ᱛᱮ ᱵᱟᱹᱧ ᱥᱮᱱ ᱫᱟᱲᱮᱜ ᱠᱟᱱᱟ ᱡᱮ ᱱᱚᱜᱼᱚᱭ ᱚᱱᱟ ᱥᱟᱨᱱᱟ ᱫᱷᱚᱨᱚᱢ ᱨᱮ ᱥᱮᱱ ᱠᱷᱟᱹᱛᱤᱨ ᱛᱮ᱾ ᱢᱟᱱᱮ ᱤᱧ ᱦᱚᱸ ᱢᱤᱫ ᱫᱤᱱ ᱜᱟᱱᱤᱧ ᱥᱮᱱ ᱞᱮᱱᱟ, ᱫᱤᱱ ᱠᱟᱞᱚᱢ ᱪᱟᱞᱟᱣᱮᱱ ᱥᱚᱦᱨᱟᱭ ᱨᱮ ᱤᱧ ᱜᱚᱜᱚ ᱴᱷᱮᱱ ᱤᱧ ᱵᱚᱞᱚ ᱞᱮᱱᱟ᱾ ᱛᱚᱠᱷᱚᱱ ᱤᱧ ᱜᱚᱜᱚᱭ ᱢᱮᱛᱟᱹᱧ ᱠᱟᱱᱟ ᱪᱮᱫ ᱡᱮ, "ᱭᱟ, ᱚᱱᱟ ᱠᱚᱫᱚ ᱵᱟᱹᱜᱤᱭᱟᱜ ᱢᱮ, ᱱᱚᱣᱟ ᱨᱮ ᱦᱤᱡᱩᱜ ᱢᱮ᱾" ᱛᱟᱦᱞᱮᱧ ᱢᱮᱱᱫᱟ, "ᱚᱱᱟ ᱫᱚ ᱪᱮᱫ ᱠᱟᱱᱟ? ᱤᱧ ᱫᱚ ᱵᱟᱹᱧ ᱵᱟᱲᱟᱭᱟ᱾" ᱟᱫᱚ ᱢᱮᱱᱫᱟ, "ᱱᱚᱣᱟ ᱫᱚ ᱥᱟᱨᱱᱟ ᱫᱷᱚᱨᱚᱢ ᱫᱚ ᱢᱟᱱᱮ ᱠᱷᱨᱤᱥᱴᱟᱱᱟᱜ ᱠᱟᱱᱟ᱾" ᱟᱫᱚᱧ ᱢᱮᱱᱫᱟ, "ᱠᱷᱨᱤᱥᱴᱟᱱᱟᱜ ᱛᱚ ᱤᱧ ᱫᱚ ᱚᱱᱠᱟ ᱫᱚ ᱵᱟᱹᱧ ᱢᱚᱱᱮᱭᱮᱫᱟ, ᱱᱚᱣᱟ ᱛᱚ ᱥᱟᱱᱛᱟᱲᱟᱜ ᱠᱟᱱ ᱜᱮᱭᱟ, ᱱᱚᱣᱟ ᱫᱚ ᱟᱹᱫᱤᱵᱟᱹᱥᱤ ᱟᱵᱚᱣᱟᱜ ᱢᱟᱱᱮ ᱤᱭᱟᱹ ᱠᱟᱱ ᱛᱟᱵᱚᱱ ᱜᱮᱭᱟ᱾ ᱛᱚ ᱟᱯᱮ ᱡᱟᱦᱟᱸ ᱞᱮᱠᱟ ᱯᱮ ᱢᱚᱱᱮᱭᱮᱫ, ᱛᱚ ᱢᱮᱱᱫᱟ, ᱤᱧ ᱫᱚ ᱱᱚᱣᱟ ᱨᱮᱜᱮᱧ ᱪᱟᱞᱟᱣ ᱠᱟᱱᱟ, ᱢᱟᱱᱮ ᱱᱚᱣᱟ ᱨᱮᱜᱮᱧ ᱛᱟᱦᱮᱱᱚᱜᱼᱟ᱾ ᱟᱯᱮ ᱵᱚᱨᱚᱝ ᱟᱞᱚᱯᱮ ᱦᱮᱡ ᱦᱚᱪᱚᱣᱟᱹᱧᱟ ᱚᱲᱟᱜ, ᱟᱯᱮ ᱚᱲᱟᱜ ᱟᱞᱚᱯᱮ ᱟᱠᱟ ᱰᱟᱠᱟᱧᱟ᱾" ᱚᱱᱟ ᱠᱟᱨᱚᱱ ᱛᱮ ᱤᱧ ᱢᱟᱨᱟᱝᱵᱟᱭ ᱜᱚᱡ ᱮᱱᱟ᱾ ᱤᱧ ᱢᱟᱨᱟᱝᱵᱟ ᱨᱮᱱ ᱢᱤᱫᱴᱤᱡ ᱜᱚᱲᱚᱢ ᱠᱚᱲᱟ ᱦᱚᱸᱭ ᱱᱚᱥᱴᱚᱭᱮᱱᱟ, ᱩᱱ ᱨᱮᱦᱚᱸ ᱵᱟᱝ ᱠᱚ ᱟᱠᱟ ᱰᱟᱠᱟ ᱞᱤᱫᱤᱧᱟ᱾ ᱟᱨ ᱤᱧ ᱡᱚᱱᱢᱚ ᱵᱟᱵᱟ ᱞᱮᱠᱟᱱ ᱦᱚᱲ ᱜᱮ ᱛᱟᱦᱮᱸ ᱠᱟᱱᱟᱭ, ᱩᱱ ᱨᱮᱦᱚᱸ ᱢᱟᱱᱮ ᱵᱟᱝ ᱠᱚ ᱟᱠᱟ ᱰᱟᱠᱟ ᱞᱤᱫᱤᱧᱟ᱾ ᱟᱨ ᱤᱧ ᱚᱸᱰᱮ ᱥᱮᱱ ᱦᱚᱸ ᱵᱟᱹᱧ ᱫᱟᱲᱮᱭᱟᱜ ᱠᱟᱱᱟ᱾ ᱢᱟᱱᱮ ᱚᱸᱰᱮ ᱤᱧ ᱠᱚ ᱞᱟᱹᱭᱟᱹᱧ ᱞᱮᱠᱟ, ᱟᱠᱟ ᱰᱟᱠᱟᱧ ᱞᱮᱠᱷᱟᱱ ᱠᱚ, ᱢᱟᱱᱮ ᱤᱧ ᱜᱚᱜᱚ ᱚᱸᱰᱮ, ᱢᱟᱱᱮ ᱤᱧ ᱫᱟᱫᱟ ᱢᱤᱫᱴᱤᱡ ᱢᱮᱱᱟᱭᱟ, ᱤᱧ ᱵᱷᱟᱭ ᱢᱤᱫᱴᱤᱡ ᱢᱮᱱᱟᱭᱟ, ᱩᱱᱠᱤᱱ ᱢᱟᱱᱮ ᱤᱧ ᱜᱚᱜᱚ ᱠᱤᱱ ᱤᱭᱟᱹᱭᱮᱭᱟ, ᱱᱚᱝᱠᱟ ᱮᱜᱮᱨᱮᱭᱟ ᱠᱤᱱ, ᱢᱟᱱᱮ ᱞᱟᱹᱲᱦᱟᱹᱭ ᱠᱷᱟᱹᱯᱟᱹᱨᱤᱭᱟ ᱠᱤᱱ ᱡᱮ ᱩᱱᱤᱢ ᱵᱷᱟᱞᱚᱵᱟᱥᱟᱭᱮ ᱠᱟᱱᱟ᱾ ᱱᱩᱭ ᱠᱤᱱ ᱦᱤᱡᱩᱜ ᱠᱟᱱᱛᱮ ᱢᱟᱱᱮ ᱟᱞᱮ ᱱᱚᱰᱮ ᱱᱤᱛᱚᱜ ᱤᱭᱟᱹ ᱢᱮᱭᱟ ᱠᱚ, ᱡᱩᱨᱤᱢᱟᱱᱟ ᱢᱮᱭᱟ ᱠᱚ᱾ ᱱᱤᱭᱟᱹ ᱠᱟᱨᱚᱱ ᱛᱮ ᱢᱟᱱᱮ ᱤᱧ ᱟᱭᱳ ᱤᱧ ᱴᱷᱮᱡ ᱦᱚᱸ ᱵᱟᱭ ᱦᱮᱡ ᱫᱟᱲᱮᱭᱟᱜ ᱠᱟᱱᱟ ᱟᱨ ᱤᱧ ᱦᱚᱸ ᱵᱟᱹᱧ ᱥᱮᱱ ᱫᱟᱲᱮᱭᱟᱜ ᱠᱟᱱᱟ᱾ ᱦᱮᱸ, ᱛᱟᱨᱯᱚᱨᱮ ᱤᱱᱟᱹ ᱠᱟᱛᱮ ᱫᱚ ᱟᱫᱚ ᱪᱮᱫ, ᱢᱤᱫᱴᱤᱱ ᱢᱮᱱᱟᱭ ᱛᱤᱧᱟᱹ ᱢᱤᱫᱴᱤᱡ ᱵᱟᱹᱵᱩ ᱜᱤᱫᱽᱨᱟᱹ, ᱩᱱᱤ ᱤᱧ ᱵᱟᱹᱧ ᱛᱟᱦᱮᱸ ᱠᱟᱱᱟ ᱢᱟᱱᱮ ᱚᱲᱟᱜ ᱨᱮ, ᱟᱨ ᱟᱡ ᱵᱟᱵᱟ ᱦᱚᱸ ᱜᱩᱯᱤ ᱪᱟᱞᱟᱣ ᱠᱟᱱ ᱛᱟᱦᱮᱱᱟᱭ᱾ ᱩᱱᱤ ᱦᱚᱸ ᱢᱟᱱᱮ ᱚᱱᱟ ᱡᱤᱛᱤᱭᱟ ᱯᱩᱡᱟᱹ ᱫᱤᱱ ᱛᱟᱦᱮᱸ ᱠᱟᱱᱟ, ᱤᱱᱟᱹ ᱦᱤᱞᱳᱜ ᱢᱮᱨᱚᱢ ᱢᱮᱱᱛᱮ ᱢᱟᱱᱮ ᱪᱟᱞᱟᱣ ᱞᱮᱱᱟᱭ, ᱢᱟᱱᱮ ᱟᱞᱮᱭᱟᱜ ᱜᱚᱰᱟ ᱨᱮᱜᱮ ᱢᱤᱫᱴᱤᱡ ᱢᱟᱛᱠᱚᱢ ᱫᱟᱨᱮ ᱦᱮᱱᱟᱜ ᱛᱟᱞᱮᱭᱟ, ᱚᱸᱰᱮ ᱯᱟᱞᱦᱟ ᱯᱮᱴᱮᱡ ᱮ ᱪᱟᱞᱟᱣ ᱞᱮᱱᱟ ᱢᱮᱨᱚᱢ ᱞᱟᱹᱜᱤᱫ᱾ ᱛᱚ ᱚᱸᱰᱮ ᱩᱱᱠᱩ 16 ᱟᱱᱟ ᱨᱮᱱ ᱜᱤᱫᱽᱨᱟᱹ ᱠᱚ ᱚᱰᱚᱠ ᱠᱟᱛᱮ ᱢᱟᱱᱮ ᱚᱸᱰᱮ ᱠᱚ ᱥᱮᱱ ᱠᱮᱱᱟ ᱟᱨ ᱠᱚ ᱜᱷᱮᱨᱟᱣ ᱠᱮᱫᱮᱭᱟ᱾ ᱟᱨ ᱫᱟᱨᱮ ᱠᱷᱚᱱ ᱠᱚ ᱚᱨ ᱟᱬᱜᱚ ᱠᱮᱫᱮᱭᱟ ᱟᱨ ᱮᱴᱟᱜ ᱦᱚᱲᱟᱜ ᱵᱟᱲᱜᱮ ᱨᱮ ᱤᱫᱤ ᱠᱟᱛᱮ ᱠᱚ ᱰᱷᱟᱠᱟ ᱰᱷᱩᱠᱟᱹᱭᱮ ᱠᱟᱱᱟ, ᱢᱮᱛᱟᱭ ᱠᱟᱱᱟ ᱠᱚ, "ᱪᱮᱫᱟᱜ ᱟᱢ ᱫᱚ ᱟᱞᱮᱭᱟᱜ ᱥᱤᱢᱟᱹ ᱛᱮᱢ ᱛᱟᱲᱟᱢ ᱟᱠᱟᱫᱟ?" ᱟᱫᱚ ᱩᱱᱤ ᱜᱤᱫᱽᱨᱟᱹ ᱫᱚᱭ ᱢᱮᱛᱟᱣ ᱠᱟᱱᱟ, "ᱤᱧ ᱫᱚ," ᱢᱮᱱᱫᱟᱭ, "ᱛᱟᱲᱟᱢ ᱜᱤᱭᱟᱹᱧ᱾" ᱛᱟᱦᱞᱮ ᱛᱟᱲᱟᱢ ᱜᱤᱭᱟᱹᱧ, ᱚᱱᱠᱟ ᱠᱟᱛᱮ ᱟᱫᱚ ᱠᱚ ᱤᱫᱤ ᱠᱮᱫᱮᱭᱟ, ᱢᱟᱱᱮ ᱵᱟᱲᱜᱮ ᱡᱷᱟᱲᱜᱮ ᱛᱮ ᱢᱟᱱᱮ ᱠᱷᱚᱞᱤ ᱠᱚ ᱚᱰᱚᱠ ᱠᱮᱫᱮᱭᱟ, ᱢᱟᱹᱡᱷᱤ ᱛᱷᱟᱱ ᱠᱚ ᱤᱫᱤ ᱠᱮᱫᱮᱭᱟ᱾ ᱢᱟᱹᱡᱷᱤ ᱛᱷᱟᱱ ᱨᱮ ᱢᱟᱱᱮ ᱫᱚᱢᱮ ᱚᱸᱰᱮ ᱠᱚ ᱩᱰᱵᱩᱥ ᱦᱚᱪᱚ ᱠᱮᱫᱮᱭᱟ᱾ ᱩᱰᱵᱩᱥ ᱠᱟᱛᱮ ᱦᱚᱸ ᱟᱨᱚ ᱠᱚ ᱢᱮᱛᱟᱦᱟᱭ ᱠᱟᱱᱟ ᱡᱮ ᱢᱟᱹᱨᱤᱪ ᱜᱩᱸᱰᱟᱹ ᱠᱚᱞᱮ ᱤᱨᱪᱤᱭᱟᱢᱟ᱾ ᱢᱳᱵᱟᱭᱤᱞ ᱠᱚᱠᱚ ᱨᱮᱡ ᱞᱮᱫᱮᱭᱟ ᱠᱚ ᱥᱮᱠᱚ ᱯᱩᱪᱩᱡ ᱞᱮᱫᱟᱭ, ᱚᱱᱟ ᱫᱚ ᱵᱟᱹᱧ ᱢᱮᱱ ᱦᱚᱪᱚ ᱫᱟᱲᱮᱭᱟᱜ ᱠᱟᱱᱟ᱾ ᱛᱚ ᱤᱱᱠᱟ ᱠᱟᱛᱮ ᱠᱷᱟᱱ ᱫᱚ ᱟᱫᱚ ᱩᱱᱤ ᱜᱤᱫᱽᱨᱟᱹ ᱫᱚᱭ ᱥᱤᱠᱷᱤᱭᱟᱠᱚ ᱠᱟᱱ ᱜᱮᱭᱟ᱾ ᱛᱚ ᱥᱤᱠᱷᱤ ᱠᱟᱛᱮ ᱦᱚᱸ ᱩᱱᱤ ᱤᱥᱚᱠ ᱜᱮ ᱢᱮᱛᱟᱦᱟᱭ ᱠᱟᱱᱟᱭ ᱪᱮᱫ, "ᱮ ᱵᱟᱹᱵᱩ, ᱫᱩ ᱪᱟᱞᱟᱜ ᱢᱮ ᱚᱲᱟᱜ ᱛᱮ, ᱵᱟᱝ ᱠᱚ ᱫᱟᱞ ᱛᱚᱞ ᱢᱮᱭᱟ ᱟᱫᱚ᱾" ᱚᱱᱠᱟ ᱠᱟᱛᱮ ᱩᱱᱤ ᱜᱤᱫᱽᱨᱟᱹ ᱫᱚ ᱚᱲᱟᱜ ᱮ ᱵᱚᱞᱚᱭᱮᱱᱟ᱾ ᱚᱲᱟᱜ ᱮ ᱵᱚᱞᱚᱭᱮᱱ ᱛᱮ ᱟᱫᱚ ᱢᱳᱵᱟᱭᱤᱞᱮ ᱧᱮᱞᱮᱫ ᱛᱟᱭᱟ, ᱵᱟᱹᱱᱩᱜ ᱛᱟᱭᱟ᱾ ᱛᱚᱠᱷᱚᱱ ᱫᱚ ᱩᱱᱤ ᱫᱚ ᱟᱨᱦᱚᱸᱭ ᱪᱟᱞᱟᱣᱮᱱᱟ ᱤᱥᱚᱠ ᱴᱷᱮᱱ᱾ ᱩᱱᱤ ᱜᱤᱫᱽᱨᱟᱹ ᱫᱚ ᱚᱱᱟ ᱥᱚᱣᱟᱞ ᱫᱚᱭ ᱮᱢ ᱟᱠᱟᱫᱮ ᱜᱮᱭᱟ᱾ ᱦᱮᱸ, ᱛᱟᱨᱯᱚᱨᱮ ᱱᱤᱛᱚᱜ ᱱᱚᱜᱼᱚᱭ ᱡᱮ ᱦᱚᱞᱟᱱᱟᱜ ᱜᱷᱚᱴᱚᱱᱟ, ᱡᱮ ᱦᱩᱲᱩ ᱟᱹᱞᱤᱧ ᱢᱟᱱᱮ ᱮᱨ ᱞᱤᱧ ᱠᱚᱲᱟᱦᱟᱜ ᱟᱨ ᱤᱧᱟᱹᱜ ᱢᱮᱱᱟᱜᱼᱟ ᱚᱸᱰᱮ, ᱱᱤᱛᱚᱜ ᱚᱱᱟ ᱥᱤᱸᱭᱟᱲ ᱛᱮ ᱵᱟᱹᱧ ᱥᱮᱱ ᱫᱟᱲᱮᱭᱟᱜ ᱠᱟᱱᱟ ᱤᱧ ᱦᱚᱸ ᱟᱨ ᱩᱱᱤ ᱦᱚᱸ᱾ ᱥᱮᱱᱚᱜ ᱠᱟᱱ ᱠᱷᱟᱡ ᱜᱮ ᱢᱟᱱᱮ ᱱᱚᱜᱼᱚ ᱱᱚᱝᱠᱟ ᱠᱚ ᱡᱷᱟᱢᱮᱞᱟᱭᱮᱫ ᱞᱮᱭᱟ᱾ ᱛᱚ ᱚᱱᱟ ᱠᱟᱨᱚᱱ ᱛᱮ ᱚᱱᱟ ᱴᱷᱮᱡ ᱤᱧᱟᱹᱜ ᱦᱩᱲᱩ ᱱᱤᱛᱚᱜ ᱥᱮᱭᱟᱜ ᱠᱟᱱ ᱛᱤᱧᱟᱹ ᱠᱷᱮᱛ ᱨᱮ, ᱵᱟᱹᱧ ᱟᱹᱜᱩ ᱫᱟᱲᱮᱭᱟᱜ ᱠᱟᱱᱟ᱾ ᱡᱩᱫᱤ ᱞᱮ ᱥᱮᱱᱚᱜ ᱠᱟᱱᱟ, ᱯᱩᱞᱤᱥ ᱯᱨᱚᱥᱟᱥᱚᱱ ᱛᱮᱦᱚᱸ ᱠᱚ ᱢᱮᱛᱟᱦᱟᱞᱮ ᱠᱟᱱᱟ, "ᱪᱮᱫᱟᱜ ᱯᱮ ᱛᱟᱲᱟᱢ ᱮᱫᱟ ᱱᱚᱣᱟ ᱤᱭᱟᱹ ᱛᱮᱫᱚ? ᱩᱱᱠᱩ ᱠᱚ ᱢᱮᱱ ᱟᱠᱟᱫ ᱯᱮᱭᱟ ᱡᱮ ᱦᱚᱲᱟᱜ ᱡᱩᱢᱤ ᱛᱮ ᱛᱟᱲᱟᱢ ᱵᱚᱱᱫᱚ᱾" ᱛᱟᱦᱞᱮ ᱱᱤᱭᱟᱹ ᱠᱟᱨᱚᱱ ᱛᱮ ᱟᱞᱮ ᱞᱮ ᱢᱮᱱᱫᱟ, ᱛᱟᱦᱞᱮ ᱪᱤᱠᱟᱹ ᱠᱟᱛᱮ ᱟᱞᱮ ᱚᱱᱟ ᱦᱩᱲᱩ ᱞᱮ ᱟᱹᱜᱩᱭᱟ ᱥᱮ ᱵᱟᱞᱮ ᱟᱹᱜᱩᱭᱟ, ᱥᱮ ᱪᱤᱠᱟᱹ ᱠᱟᱛᱮ ᱱᱚᱣᱟ ᱠᱟᱛᱷᱟᱭ ᱢᱮᱱ ᱫᱟᱲᱮᱭᱟᱞᱮ ᱠᱟᱱᱟ? ᱛᱚ ᱚᱱᱟᱜᱮ ᱟᱯᱮ ᱫᱤᱥᱚᱢ ᱦᱚᱲ ᱴᱷᱮᱡ ᱞᱮ ᱟᱨᱫᱟᱥ ᱞᱮ ᱠᱷᱚᱡᱚᱜ ᱠᱟᱱᱟ, ᱟᱞᱮ ᱪᱤᱠᱟᱹ ᱠᱟᱛᱮ ᱨᱮᱦᱟᱭ ᱞᱮ ᱧᱟᱢᱟ᱾ ᱚᱱᱟ ᱠᱟᱨᱚᱱ ᱛᱮ ᱟᱫᱚ ᱤᱧ ᱫᱚ ᱤᱱᱟᱹᱜ ᱜᱟᱱ ᱜᱤᱧ ᱨᱚᱲ ᱮᱫᱟ, ᱟᱫᱚ ᱡᱚᱦᱟᱨ, ᱤᱧ ᱫᱚ ᱵᱟᱹᱧ ᱨᱚᱲ ᱮᱫᱟ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ, ᱱᱩᱭ ᱡᱟᱦᱟᱸ ᱫᱤᱫᱤᱭ ᱞᱟᱹᱭ ᱠᱮᱜᱼᱟ, ᱱᱩᱭ ᱦᱚᱸ ᱟᱛᱳ ᱨᱮᱜᱮ, ᱢᱮᱱᱫᱚ ᱠᱚᱞᱟᱵᱚᱱᱤ ᱨᱮᱜᱮ ᱟᱭᱳ ᱵᱟᱵᱟ ᱚᱲᱟᱜ ᱠᱟᱱ ᱛᱟᱭᱟ᱾ ᱢᱮᱱᱠᱷᱟᱱ ᱵᱟᱹᱫᱽ ᱨᱮ ᱥᱮ ᱠᱷᱮᱛ ᱨᱮ ᱦᱩᱲᱩ ᱥᱮᱭᱟᱜ ᱠᱟᱱᱟ, ᱮᱱᱛᱮ ᱨᱮᱦᱚᱸ ᱵᱟᱠᱚ ᱨᱟᱠᱟᱵ ᱫᱟᱲᱮᱭᱟᱜ ᱠᱟᱱᱟ ᱚᱱᱟ ᱦᱩᱲᱩ ᱠᱚ᱾ ᱚᱠᱟ ᱞᱮᱠᱟ ᱥᱚᱢᱚᱥᱥᱟ ᱨᱮ ᱱᱤᱛᱚᱜ ᱱᱩᱠᱩ 12ᱴᱤ ᱯᱚᱨᱤᱵᱟᱨ ᱢᱮᱱᱟᱜ ᱠᱚᱣᱟ᱾ ᱛᱚ ᱱᱚᱰᱮ ᱦᱟᱸᱜ ᱟᱨ ᱢᱤᱫ ᱜᱚᱢᱠᱮ ᱵᱚᱱ ᱧᱟᱢ ᱟᱠᱟᱫᱮᱭᱟ, ᱱᱩᱭ ᱦᱚᱸ ᱟᱭᱟᱜ ᱩᱯᱨᱩᱢ ᱵᱚᱱ ᱠᱩᱞᱤᱭᱮᱭᱟ ᱟᱨ ᱪᱮᱫ ᱥᱚᱢᱚᱥᱥᱟ ᱠᱟᱱ ᱛᱟᱠᱚᱣᱟ᱾ ᱟᱞᱮ ᱡᱟᱦᱟᱸ ᱢᱤᱰᱤᱭᱟ ᱠᱚᱞᱮ ᱪᱟᱞᱟᱣ ᱞᱮᱱ, ᱚᱱᱟ ᱯᱚᱨᱮ ᱪᱮᱫ ᱠᱚ ᱜᱷᱚᱴᱚᱱᱟ ᱜᱷᱚᱴᱟᱣ ᱟᱠᱟᱱᱟ, ᱪᱮᱫ ᱞᱮᱠᱟ ᱠᱚ ᱟᱹᱭᱠᱟᱹᱣᱮᱫᱼᱟ, ᱪᱮᱫ ᱠᱚ ᱦᱩᱭᱩᱜ ᱠᱟᱱᱟ, ᱱᱚᱣᱟ ᱠᱟᱹᱴᱤᱡ ᱟᱭᱟᱜ ᱢᱚᱪᱟ ᱛᱮᱵᱚᱱ ᱟᱸᱡᱚᱢ ᱛᱟᱭᱟ᱾ ᱜᱚᱢᱠᱮ, ᱢᱟ ᱟᱢᱟᱜ ᱧᱩᱛᱩᱢ ᱯᱩᱭᱞᱩ ᱨᱮᱢ ᱞᱟᱹᱭᱟ ᱟᱨ ᱪᱮᱫ ᱠᱚ ᱪᱮᱠᱟᱣ ᱟᱠᱟᱱᱟ? ᱡᱚᱦᱟᱨ ᱜᱮ, ᱤᱧᱟᱹᱜ ᱧᱩᱛᱩᱢ ᱦᱩᱭᱩᱜ ᱠᱟᱱᱟ ᱱᱤᱨᱢᱚᱞ ᱴᱩᱰᱩ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱛᱚ ᱛᱮᱦᱮᱧ ᱤᱧᱟᱹᱜ ᱞᱟᱹᱭ ᱛᱮᱭᱟᱜ ᱡᱟᱦᱟᱸ ᱟᱞᱮ ᱟᱹᱛᱩ ᱨᱮ ᱡᱟᱦᱟᱸ ᱡᱤᱛᱮᱱ ᱢᱩᱨᱢᱩᱣᱟᱜ ᱡᱟᱦᱟᱸ ᱦᱩᱲᱩ ᱤᱨ ᱠᱷᱟᱹᱛᱤᱨ ᱛᱮ ᱡᱟᱦᱟᱸ ᱡᱷᱟᱢᱮᱞᱟ ᱦᱩᱭ ᱠᱟᱱᱟ, ᱚᱱᱟ ᱨᱮᱫᱚ ᱤᱧ ᱦᱚᱧ ᱛᱟᱦᱮᱸ ᱠᱟᱱ ᱜᱮᱭᱟ ᱤᱱᱟᱹ ᱦᱤᱞᱳᱜ᱾ ᱤᱧ ᱫᱚ ᱪᱮᱫ ᱦᱚᱸ ᱩᱱ ᱨᱮᱫᱚ ᱠᱟᱛᱷᱟ ᱠᱚᱫᱚ ᱵᱟᱹᱧ, ᱛᱚᱵᱮ ᱤᱧ ᱫᱚ ᱢᱮᱫ ᱛᱤᱧ ᱧᱮᱞᱮᱫ ᱠᱚᱣᱟ ᱡᱮ ᱪᱮᱫ ᱯᱚᱨᱤᱥᱛᱷᱤᱛᱤ ᱨᱮ ᱛᱮᱦᱮᱧ ᱟᱞᱮ ᱟᱹᱛᱩ ᱛᱮᱦᱮᱧ ᱱᱚᱝᱠᱟ ᱫᱚ ᱡᱟᱦᱟᱸ ᱢᱟᱲᱟᱝ ᱵᱷᱤᱰᱤᱭᱳ ᱠᱚᱨᱮ ᱡᱟᱦᱟᱸ ᱠᱚ ᱞᱟᱹᱭ ᱠᱟᱫᱟ ᱥᱮ ᱟᱞᱮ ᱦᱚᱸᱞᱮ ᱞᱟᱹᱭ ᱮᱫᱟ, ᱛᱮᱦᱮᱧ ᱫᱷᱚᱨᱢᱚ ᱤᱫᱤ ᱠᱟᱛᱮ ᱢᱟᱱᱮ ᱞᱟᱲᱟᱭ ᱛᱟᱯᱟᱢ ᱦᱩᱭᱩᱜ ᱠᱟᱱᱟ᱾ ᱵᱟᱥᱛᱚᱵ ᱜᱮ ᱥᱟᱹᱨᱤ ᱜᱮ ᱱᱚᱣᱟ ᱠᱟᱛᱷᱟ, ᱮᱜᱮᱨ ᱮᱯᱮᱨ ᱤᱧ ᱪᱮᱫ ᱦᱚᱸ ᱵᱟᱹᱧ ᱢᱮᱱ ᱠᱟᱫᱟ, ᱠᱤᱱᱛᱩᱧ ᱟᱸᱡᱚᱢ ᱧᱟᱢ ᱮᱫᱟ ᱥᱟᱹᱨᱤ ᱫᱷᱚᱨᱚᱢ ᱥᱟᱨᱱᱟ ᱫᱷᱚᱨᱚᱢ ᱤᱫᱤ ᱠᱟᱛᱮ ᱜᱮ ᱟᱞᱮᱭᱟᱜ ᱞᱟᱲᱟᱭ ᱦᱩᱭᱩᱜ ᱠᱟᱱᱟ᱾ ᱚᱱᱟᱜᱮ ᱡᱟᱹᱥᱛᱤ ᱠᱚ ᱢᱮᱱᱟ ᱠᱷᱨᱤᱥᱴᱟᱱ, ᱚᱠᱟᱨᱮ ᱱᱚᱣᱟ ᱫᱚ ᱢᱩᱰᱟᱹ ᱠᱚᱣᱟᱜ ᱠᱟᱱᱟ, ᱦᱮᱱ ᱛᱮᱱ ᱫᱚᱢᱮ ᱠᱚ ᱨᱚᱲ ᱮᱫᱟ᱾ ᱱᱚᱣᱟ ᱜᱮ ᱟᱨᱚ ᱵᱟᱹᱲᱤᱡ ᱵᱟᱹᱲᱤᱡ ᱠᱟᱛᱷᱟ ᱢᱮᱱᱫᱟ, ᱱᱩᱠᱩ ᱫᱚ ᱱᱚᱣᱟ ᱠᱚᱞᱟᱵᱟᱱᱤ ᱨᱮᱫᱚ ᱵᱟᱝ ᱜᱮ ᱫᱚ, ᱱᱩᱠᱩ ᱫᱚ ᱩᱪᱪᱷᱮᱫ ᱠᱚᱜᱮ ᱦᱩᱭᱩᱜᱼᱟ, ᱵᱟᱝ ᱫᱚᱦᱚ ᱠᱚᱜᱮ ᱦᱩᱭᱩᱜᱼᱟ᱾ ᱫᱚᱨᱠᱟᱨ ᱨᱮ ᱱᱩᱠᱩ ᱫᱚ ᱚᱲᱟᱜ ᱵᱚᱱ ᱡᱩᱸᱰᱤ ᱟᱛᱟ ᱠᱚᱣᱟ, ᱱᱩᱠᱩ ᱫᱚ ᱱᱚᱝᱠᱟ ᱠᱟᱛᱮ ᱵᱚᱱ ᱞᱟᱜᱟ ᱠᱚᱜᱮᱭᱟ, ᱱᱩᱠᱩ ᱟᱹᱛᱩ ᱠᱚ ᱵᱟᱹᱲᱤᱡ ᱠᱮᱫᱟ, ᱟᱵᱚᱨᱮᱱ ᱵᱚᱸᱜᱟ ᱵᱩᱨᱩ ᱠᱚ ᱵᱟᱹᱲᱤᱡᱚᱜᱼᱟ᱾ ᱱᱚᱜᱼᱚ ᱱᱚᱝᱠᱟᱱ ᱯᱚᱨᱤᱥᱛᱷᱤᱛᱤ ᱨᱮ ᱛᱮᱦᱮᱧ ᱱᱚᱝᱠᱟ ᱠᱚᱞᱟᱵᱟᱱᱤ ᱨᱮ ᱟᱞᱮ ᱢᱮᱱᱟᱜ ᱞᱮᱭᱟ᱾ ᱛᱚ ᱟᱞᱮ ᱱᱚᱣᱟ ᱜᱮ ᱫᱤᱥᱚᱢ ᱦᱚᱲ ᱴᱷᱮᱱ ᱟᱞᱮ ᱠᱩᱠᱞᱤ ᱞᱮ ᱫᱚᱦᱚᱭᱮᱫᱟ, ᱥᱟᱹᱨᱤ ᱜᱮ ᱡᱩᱫᱤ ᱛᱮᱦᱮᱧ ᱯᱨᱚᱛᱛᱮᱠᱴᱟ ᱟᱹᱛᱩ ᱨᱮ ᱡᱩᱫᱤ ᱱᱚᱝᱠᱟ ᱫᱤᱥᱚᱢ ᱨᱮ ᱡᱩᱫᱤ ᱱᱚᱣᱟ ᱟᱹᱭᱤᱱ ᱢᱮᱱᱟᱜᱼᱟ ᱡᱮ ᱢᱤᱫᱴᱤᱡ ᱦᱚᱲ ᱮᱴᱟᱜ ᱦᱚᱲᱟᱜ ᱡᱟᱭᱜᱟ ᱛᱮ ᱵᱟᱭ ᱛᱟᱲᱟᱢ ᱫᱟᱲᱮᱭᱟᱜᱼᱟ, ᱛᱟᱦᱚᱞᱮ ᱠᱷᱟᱱ ᱦᱚᱨ ᱵᱤᱨ ᱪᱮᱫ ᱞᱮᱠᱟ, ᱪᱤᱠᱟ ᱠᱟᱛᱮ ᱛᱮᱦᱮᱧ ᱟᱵᱚ ᱵᱚᱱ ᱠᱟᱹᱢᱤ ᱠᱟᱹᱥᱱᱤ ᱠᱟᱛᱮ ᱵᱚᱱ ᱡᱚᱢᱟ ᱟᱨ ᱪᱤᱠᱟ ᱠᱟᱛᱮ ᱵᱚᱱ ᱛᱟᱦᱮᱱᱟ ᱟᱵᱚ ᱵᱚᱭᱦᱟ ᱵᱚᱠᱚᱭᱟ ᱥᱟᱱᱟᱢ ᱦᱚᱲ ᱜᱮ ᱟᱹᱛᱩ ᱫᱤᱥᱚᱢ ᱨᱮ ᱪᱮᱫ ᱞᱮᱠᱟ ᱠᱟᱛᱮ ᱵᱚᱥᱚᱵᱟᱥ ᱠᱟᱛᱮ ᱵᱚᱱ ᱛᱟᱦᱮᱱᱟ? ᱛᱮᱦᱮᱧ ᱡᱩᱫᱤ ᱱᱚᱣᱟ ᱠᱚᱞᱟᱵᱟᱱᱤ ᱨᱮ ᱱᱚᱣᱟ ᱟᱹᱭᱤᱱ ᱡᱩᱫᱤ ᱞᱟᱹᱜᱩᱜᱼᱟ, ᱛᱟᱦᱚᱞᱮ ᱪᱮᱫᱟᱜ ᱜᱚᱴᱟ ᱱᱚᱣᱟ ᱫᱤᱥᱚᱢ ᱨᱮ ᱱᱚᱣᱟ ᱟᱹᱭᱤᱱ ᱞᱟᱹᱜᱩᱜ ᱢᱟ? ᱪᱮᱫᱟᱜ ᱛᱮᱦᱮᱧ ᱱᱩᱠᱩ ᱟᱞᱮ ᱟᱹᱛᱩ ᱨᱮᱱ ᱱᱩᱠᱩ ᱢᱟᱹᱡᱷᱤ ᱯᱟᱨᱜᱟᱱᱟ ᱡᱚᱛᱚ ᱱᱩᱠᱩ ᱛᱟᱦᱮᱱ ᱛᱩᱞᱩᱡ ᱛᱮᱦᱮᱧ ᱱᱚᱣᱟ ᱵᱤᱪᱟᱨ ᱫᱚ ᱪᱮᱫ ᱞᱮᱠᱟ ᱵᱤᱪᱟᱨ ᱦᱩᱭᱩᱜ ᱠᱟᱱᱟ? ᱤᱧ ᱚᱱᱟᱛᱮ ᱢᱮᱱ ᱥᱟᱱᱟᱧ ᱠᱟᱱᱟ, ᱱᱚᱣᱟ ᱛᱮᱦᱮᱧ ᱱᱚᱣᱟ ᱟᱞᱮ ᱟᱹᱛᱩ ᱨᱮ ᱡᱟᱛᱮ ᱟᱞᱮ 12 ᱜᱚᱲ ᱡᱮᱢᱚᱱ ᱱᱚᱜᱼᱚᱭ ᱫᱷᱚᱨᱚᱢ ᱨᱮᱱᱟᱜ ᱢᱮᱴᱟᱨ ᱠᱷᱟᱹᱛᱤᱨ ᱛᱮ ᱱᱚᱜᱼᱚᱭ ᱱᱩᱱᱟᱹᱜ ᱦᱟᱞᱮ ᱰᱟᱞᱮ ᱨᱮ ᱛᱮᱦᱮᱧ ᱢᱮᱱᱟᱜ ᱞᱮᱭᱟ᱾ ᱚᱱᱟ ᱦᱚᱛᱮᱡ ᱛᱮ ᱢᱟ ᱫᱤᱥᱚᱢ ᱦᱚᱲ ᱱᱚᱣᱟ ᱟᱞᱮᱭᱟᱜ ᱫᱩᱠ ᱟᱨ ᱠᱚᱥᱴᱚ ᱧᱮᱞ ᱠᱟᱛᱮ ᱱᱚᱣᱟ ᱵᱤᱪᱟᱨ ᱧᱮᱞ ᱠᱟᱛᱟ ᱞᱮᱯᱮ, ᱡᱟᱛᱮ ᱟᱞᱮ ᱱᱚᱣᱟ ᱟᱹᱛᱩ ᱨᱮ ᱛᱟᱦᱮᱸ ᱫᱟᱲᱮᱭᱟᱜ ᱢᱟ᱾ ᱡᱚᱦᱟᱨ, ᱱᱤᱭᱟᱹ ᱠᱚ ᱢᱮᱱ ᱠᱟᱛᱮ ᱜᱮ ᱤᱧ ᱢᱩᱪᱟᱹᱫ ᱮᱫᱟ᱾ ᱟᱸᱡᱚᱢ ᱥᱟᱸᱜᱮ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱛᱮᱦᱮᱧᱟᱜ ᱫᱤᱱ ᱨᱮ ᱥᱴᱮᱴᱢᱮᱱᱴ ᱦᱟᱛᱟᱣ ᱦᱟᱛᱟᱣ ᱛᱮ 12ᱴᱤ ᱯᱚᱨᱤᱵᱟᱨ ᱡᱟᱦᱟᱸ ᱛᱤᱱᱟᱹᱜ ᱫᱩᱠ ᱠᱟᱛᱷᱟ ᱠᱚ ᱞᱟᱹᱭ ᱠᱮᱜᱼᱟ, ᱞᱟᱹᱭ ᱥᱟᱸᱜᱮ ᱠᱮᱜᱼᱟ ᱠᱚ ᱱᱚᱣᱟ ᱥᱟᱶᱛᱟ ᱮᱵᱷᱮᱱ ᱟᱨ ᱱᱚᱣᱟ ᱫᱤᱥᱚᱢ ᱥᱟᱸᱫᱮᱥ ᱛᱟᱞᱟᱛᱮ ᱫᱤᱥᱚᱢ ᱦᱚᱲ ᱞᱤᱧ ᱥᱚᱫᱚᱨ ᱟᱵᱚᱱ ᱠᱟᱱᱟ᱾ ᱢᱮᱱᱠᱷᱟᱱ ᱩᱱᱟᱹᱜ ᱜᱟᱱ ᱫᱩᱠ ᱡᱟᱦᱟᱸ ᱧᱮᱞᱚᱜ ᱠᱟᱱᱟ, ᱢᱮᱱᱟ ᱠᱚᱞᱟᱵᱚᱱᱤ ᱟᱹᱛᱩ ᱨᱮᱱᱟᱜ ᱡᱟᱦᱟᱸ ᱜᱷᱚᱴᱚᱱᱟ, ᱥᱮᱸᱜᱮᱞ ᱯᱩᱨᱟᱹ ᱡᱩᱞᱩᱜ ᱠᱟᱱᱟ, ᱢᱮᱱᱠᱷᱟᱱ ᱚᱱᱟ ᱥᱮᱸᱜᱮᱞ ᱚᱠᱟ ᱞᱮᱠᱟ ᱨᱮᱵᱚᱱ ᱟᱹᱲᱤᱡᱟ ᱫᱤᱥᱚᱢ ᱦᱚᱲ ᱠᱚ? ᱟᱨ ᱛᱮᱦᱮᱧ ᱠᱚᱞᱟᱵᱚᱱᱤ ᱟᱹᱛᱩ ᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱥᱟᱶᱛᱟ ᱮᱵᱷᱮᱱ ᱟᱨ ᱱᱚᱣᱟ ᱫᱤᱥᱚᱢ ᱥᱟᱸᱫᱮᱥ ᱠᱷᱚᱡ ᱟᱭᱟᱜ ᱢᱟᱹᱱ ᱫᱚᱦᱚ ᱠᱟᱛᱮᱫ ᱜᱮ ᱱᱚᱣᱟ ᱠᱤᱱ ᱪᱮᱱᱮᱞ ᱛᱟᱞᱟᱛᱮ ᱠᱚᱞᱟᱵᱚᱱᱤ ᱟᱹᱛᱩ ᱨᱮᱱᱟᱜ ᱱᱤᱭᱩᱡᱽ ᱮ ᱩᱪᱷᱟᱹᱱᱮᱜᱼᱟ ᱠᱤᱱ ᱥᱮ ᱠᱤᱱ ᱠᱟᱵᱷᱟᱨᱮᱜᱼᱟ᱾ ᱟᱨ ᱢᱟᱹᱡᱷᱤ ᱵᱟᱵᱟ, ᱢᱟ ᱟᱢ ᱦᱚᱸ ᱟᱢᱨᱮᱱ ᱯᱷᱩᱲᱩᱜ ᱢᱟᱹᱡᱷᱤ ᱠᱚ ᱟᱛᱮᱫ, ᱟᱢᱨᱮᱱ ᱟᱹᱛᱩ ᱨᱮᱱ ᱡᱟᱦᱟᱸ ᱛᱤᱱᱟᱹᱜ 16 ᱟᱱᱟ ᱛᱟᱨᱟ ᱯᱷᱟᱹᱠᱲᱟᱹᱜ ᱫᱟᱯᱟᱞ ᱡᱟᱦᱟᱸᱭ ᱠᱚ ᱢᱮᱱᱟᱜ ᱠᱚᱣᱟ, ᱟᱢ ᱞᱟᱹᱜᱤᱫ ᱦᱚᱸ ᱥᱮ ᱟᱵᱮᱱ ᱞᱟᱹᱜᱤᱫ ᱦᱚᱸ ᱟᱯᱮ ᱥᱳᱞᱳ ᱟᱱᱟ ᱞᱟᱹᱜᱤᱫ ᱦᱚᱸ ᱢᱤᱰᱤᱭᱟ ᱫᱚ ᱟᱯᱮᱭᱟᱜ ᱠᱟᱱ ᱜᱮᱭᱟ᱾ ᱱᱚᱣᱟ ᱥᱟᱶᱛᱟ ᱮᱵᱷᱮᱱ ᱟᱨ ᱱᱚᱣᱟ ᱫᱤᱥᱚᱢ ᱥᱟᱸᱫᱮᱥ ᱫᱚ ᱱᱚᱣᱟ ᱨᱮᱱ ᱡᱟᱦᱟᱸᱭ ᱚᱱᱟᱨ ᱠᱟᱱᱟ ᱠᱚ, ᱢᱮᱱᱫᱚ ᱟᱞᱮ ᱠᱚᱫᱚ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱱᱚᱣᱟ ᱫᱚ ᱡᱚᱛᱚ ᱦᱚᱲᱟᱜ ᱫᱩᱠ ᱠᱟᱛᱷᱟ ᱥᱚᱫᱚᱨᱚᱜᱼᱟ᱾ ᱱᱩᱠᱩ ᱡᱮᱢᱚᱱ ᱟᱠᱚᱣᱟᱜ ᱫᱩᱠ ᱠᱟᱛᱷᱟ ᱠᱚ ᱞᱟᱹᱭ ᱠᱮᱜᱼᱟ, ᱚᱱᱠᱟ ᱦᱮ ᱫᱮᱞᱟ ᱵᱚᱱ ᱟᱯᱮ ᱡᱟᱦᱟᱸᱭ ᱥᱳᱞᱳ ᱟᱱᱟ ᱟᱨ ᱢᱤᱫ ᱯᱚᱠᱠᱷᱚ ᱯᱮ ᱢᱮᱱᱮᱫ ᱛᱟᱵᱚᱱᱟ, ᱟᱯᱮ ᱦᱚᱸ ᱱᱚᱣᱟ ᱱᱤᱭᱩᱡᱽ ᱪᱮᱱᱮᱞ ᱱᱮᱣᱛᱟᱭ ᱛᱟᱵᱚᱱ ᱯᱮ ᱟᱨ ᱞᱮ ᱥᱮᱴᱮᱨ ᱫᱟᱲᱮᱭᱟᱜ ᱢᱟ᱾ ᱟᱞᱮᱭᱟᱜ ᱱᱤᱭᱩᱡᱽ ᱪᱮᱱᱮᱞ ᱛᱟᱞᱟᱛᱮ ᱱᱚᱣᱟ ᱜᱮ ᱟᱞᱮ ᱞᱮ ᱢᱮᱱᱟ, ᱡᱟᱦᱟᱸᱭ ᱱᱤᱛᱚᱜ ᱡᱟᱦᱟᱸᱭ ᱜᱮ ᱤᱱᱵᱷᱚᱞᱵᱚᱜ, ᱪᱟᱦᱮ ᱥᱮᱸᱜᱮᱞ ᱢᱚᱦᱚᱞ ᱡᱟᱦᱟᱸᱭ ᱜᱮ ᱤᱱᱵᱷᱚᱞᱵᱚᱜ, ᱢᱤᱰᱤᱭᱟ ᱠᱚᱣᱟᱜ ᱩᱫᱽᱫᱮᱥᱥᱚ ᱫᱚ ᱱᱚᱣᱟ ᱠᱟᱱᱟ, ᱠᱟᱛᱷᱟ ᱥᱟᱵ ᱨᱟᱠᱟᱵ ᱟᱨ ᱱᱚᱣᱟ ᱡᱟᱛᱮ ᱱᱟᱯᱟᱭ ᱥᱮᱱ ᱪᱟᱞᱟᱜ ᱢᱟ, ᱟᱯᱮ ᱠᱚᱞᱟᱵᱚᱱᱤ ᱟᱹᱛᱩ ᱥᱮᱫᱟᱭ ᱞᱮᱠᱟ ᱟᱨᱚ ᱨᱤᱞᱟᱹᱢᱟᱞᱟ ᱛᱟᱦᱮᱱ ᱢᱟ, ᱢᱤᱫ ᱞᱟᱡ ᱨᱮᱱ ᱵᱚᱭᱦᱟ ᱞᱮᱠᱟ ᱯᱮ ᱛᱟᱦᱮᱱ ᱢᱟ, ᱛᱮᱨᱚᱢ ᱞᱮᱠᱟ ᱡᱩᱢᱤᱫ ᱠᱟᱛᱮ ᱯᱮ ᱛᱟᱦᱮᱱ ᱢᱟ, ᱚᱱᱟᱜᱮ ᱢᱤᱰᱤᱭᱟ ᱠᱚᱣᱟᱜ ᱩᱭᱦᱟᱹᱨ ᱵᱷᱟᱵᱽᱱᱟ᱾ ᱛᱚ ᱴᱷᱤᱠ ᱜᱮᱭᱟ, ᱢᱟ ᱠᱚᱞᱟᱵᱚᱱᱤ ᱟᱹᱛᱩ ᱨᱮᱱ ᱢᱟᱹᱡᱷᱤ ᱵᱟᱵᱟ, ᱟᱢ ᱦᱚᱸ ᱡᱩᱫᱤᱢ ᱱᱮᱦᱚᱨᱚᱜ ᱠᱟᱱᱟ, ᱟᱞᱮ ᱢᱤᱰᱤᱭᱟ ᱠᱚ ᱱᱤᱦᱟᱹᱛ ᱞᱮ ᱥᱮᱴᱮᱨᱚᱜᱼᱟ᱾ ᱟᱢ ᱪᱟᱞᱟᱜ ᱢᱮ, ᱟᱢ᱾ ᱵᱩᱡᱽ ᱠᱮᱫᱟᱢ? ᱟᱢ ᱪᱟᱞᱟᱜ ᱢᱮ, ᱟᱢ᱾ ᱤᱧ ᱫᱚ ᱟᱞᱚᱢ ᱢᱮᱛᱟᱧᱟ ᱵᱮᱥᱤ ᱫᱚ᱾ ᱟᱢ ᱵᱟᱵᱟ ᱫᱚ ᱱᱤᱛᱚᱜ ᱪᱮᱫ ᱞᱮᱠᱟ ᱛᱮᱠᱚ ᱚᱰᱚᱠ ᱠᱟᱱᱟ? ᱴᱟᱠᱟ ᱠᱚ ᱫᱩ᱾ ᱦᱮᱸ, ᱫᱩ, ᱟᱨ ᱤᱧ ᱜᱷᱩᱲᱤ ᱦᱤᱡᱩᱜ ᱠᱟᱱᱟ ᱥᱮ ᱵᱟᱝ ᱧᱮᱞᱤᱧ ᱢᱮ᱾ ᱦᱮᱸ, ᱦᱤᱡᱩᱜ ᱠᱟᱹᱱᱟᱹᱧ ᱫᱩ᱾ ᱪᱤᱠᱟᱹᱧ ᱠᱟᱱᱟᱢ ᱫᱩ ᱥᱮ ᱦᱤᱡᱩᱜ ᱠᱟᱹᱱᱟᱹᱧ, ᱜᱮᱨᱮᱱᱴᱤ ᱦᱤᱡᱩᱜᱼᱟ ᱫᱩ᱾ ᱤᱧ ᱞᱟᱭ ᱫᱚᱦᱚ ᱯᱮ, ᱦᱤᱡᱩᱜᱼᱟ, ᱤᱧᱟᱹᱜ ᱜᱷᱩᱲᱤ ᱦᱤᱛᱩᱝ ᱜᱮ ᱦᱤᱡᱩᱜᱼᱟ, ᱱᱚᱣᱟ ᱫᱚᱦᱚ ᱠᱟᱛᱮ ᱫᱩ᱾ ᱦᱤᱡᱩᱜᱼᱟ ᱭᱟ, ᱦᱤᱡᱩᱜᱼᱟᱭ, ᱱᱚᱣᱟᱴᱟᱜ ᱛᱮᱜᱮ ᱦᱤᱡᱩᱜᱼᱟ ᱫᱩ᱾ ᱱᱚᱣᱟᱴᱟᱜ ᱛᱮᱜᱮ ᱦᱤᱡᱩᱜᱼᱟ, ᱱᱚᱣᱟᱴᱟᱜ ᱛᱮᱜᱮ ᱦᱤᱡᱩᱜᱼᱟ ᱫᱩ᱾ ᱱᱚᱣᱟᱴᱟᱜ ᱛᱮᱜᱮ ᱦᱤᱡᱩᱜᱼᱟ, ᱦᱮᱸ ᱫᱩ᱾ ᱟᱢᱮᱢ ᱯᱮᱱ ᱫᱟ ᱦᱟᱸᱜ᱾ ᱛᱤᱥᱮᱢ ᱮᱢ ᱠᱟᱫᱤᱧᱟ? ᱦᱮᱸ? ᱠᱷᱟᱹᱞᱤ ᱦᱚᱲ ᱦᱚᱲ ᱮᱢᱟ ᱯᱮ ᱦᱩᱭᱩᱜᱼᱟ ᱪᱮ? ᱦᱚᱲ ᱦᱚᱲ ᱮᱢᱟ ᱯᱮ ᱦᱩᱭᱩᱜᱼᱟ᱾ ᱛᱚᱵᱮ? ᱦᱮᱸ? ᱛᱚᱵᱮ ᱪᱮᱫ ᱭᱟ? ᱦᱚᱲ ᱦᱚᱲ ᱮᱢᱟ ᱯᱮ᱾ ᱛᱚᱵᱮ? ᱦᱮᱸ? ᱛᱚᱵᱮ? ᱞᱮᱣᱲᱟ ᱨᱤᱱᱤᱡ ᱜᱮ᱾ ᱦᱟᱯᱳᱭ, ᱦᱟᱯᱳᱭ᱾ ᱵᱮᱥ ᱠᱚᱡ ᱛᱮᱞᱮ ᱚᱣᱟᱨ ᱞᱤᱧ ᱢᱮᱭᱟ, ᱟᱢ ᱫᱚ ᱵᱟᱞᱮ ᱞᱟᱹᱭ ᱠᱮᱫ ᱢᱮᱭᱟ ᱛᱚ? ᱦᱮᱸ, ᱛᱤᱸᱜᱩᱱ ᱢᱮ ᱦᱟᱯᱳᱭ᱾ ᱞᱟᱹᱭ ᱛᱚᱨᱟᱢ ᱞᱟᱹᱜᱤᱫ᱾ ᱦᱮᱸ ᱛᱚ, ᱦᱟᱯᱳᱭ, ᱦᱟᱯᱳᱭ᱾ ᱵᱟᱠᱷᱟᱡ ᱛᱟᱲᱟᱢ᱾ ᱤᱱᱟᱹ ᱦᱤᱞᱳᱜ ᱮᱢ ᱦᱮᱡ ᱞᱮᱱᱟ ᱱᱚᱰᱮ? ᱦᱮᱡ ᱞᱮᱱᱟ? ᱤᱱᱟᱹ ᱦᱤᱞᱳᱜ ᱫᱚ ᱤᱧ ᱯᱮ ᱚᱣᱟᱨ ᱞᱤᱧ ᱵᱟᱝ ᱦᱮᱡ ᱞᱮᱱᱟ ᱥᱮ ᱵᱟᱝ ᱤᱱᱟᱹ ᱦᱤᱞᱳᱜ? ᱦᱮᱡ ᱞᱮᱱᱟ᱾ ᱛᱟᱦᱞᱮ ᱵᱟᱢ ᱟᱸᱡᱚᱢ ᱞᱮᱫᱟ? ᱵᱟᱝ᱾ ᱢᱮᱛᱟᱜ ᱯᱮ ᱵᱟᱝ, ᱡᱚᱛᱚ ᱠᱚ ᱟᱞᱮᱭᱟᱜ ᱛᱮ ᱟᱞᱚᱯᱮ ᱛᱟᱲᱟᱢᱟ ᱢᱮᱱᱛᱮ᱾ ᱛᱟᱦᱞᱮ ᱱᱚᱣᱟ ᱫᱚ ᱚᱠᱚᱭᱟᱜ ᱠᱟᱱᱟ? ᱚᱠᱚᱭᱟᱜ ᱠᱟᱱᱟ? ᱱᱚᱣᱟ ᱚᱠᱚᱭᱟᱜ ᱠᱟᱱᱟ? ᱚᱠᱟ ᱨᱮ ᱛᱮᱢ ᱦᱮᱡ ᱮᱱᱟ ᱭᱟ? ᱚᱠᱟ ᱨᱮ ᱛᱮᱢ ᱦᱮᱡ ᱮᱱᱟ? ᱱᱚᱣᱟ ᱚᱠᱟᱴᱟᱜ ᱨᱮ ᱛᱤᱸᱜᱩ ᱠᱟᱱᱟ ᱭᱟ? ᱛᱚ ᱚᱠᱟ ᱨᱮ ᱛᱮᱢ ᱦᱮᱡ ᱮᱱᱟ ᱭᱟ? ᱱᱤᱛᱚᱜ ᱚᱠᱟ ᱨᱮᱢ ᱛᱤᱸᱜᱩ ᱠᱟᱱᱟ ᱚᱱᱟ ᱞᱟᱹᱭ ᱢᱮᱥᱮ ᱟᱢ ᱫᱚ᱾ ᱱᱤᱛᱚᱜ ᱫᱚ ᱵᱟᱝ, ᱚᱠᱟ ᱨᱮ ᱛᱮᱢ ᱦᱮᱡ ᱮᱱᱟ? ᱟᱢ ᱚᱠᱟ ᱨᱮᱢ ᱛᱤᱸᱜᱩ ᱠᱟᱱᱟ ᱚᱱᱟ ᱞᱟᱹᱭ ᱢᱮ᱾ ᱞᱮᱣᱲᱟᱱᱤᱡ ᱜᱮ᱾ ᱞᱮᱣᱲᱟᱱᱤᱡ ᱜᱮ᱾ ᱟᱢ ᱫᱚ ᱚᱠᱟᱨᱮᱢ ᱦᱮᱡ ᱮᱱᱟ? ᱚᱱᱟ ᱟᱢ ᱚᱠᱟᱨᱮᱢ ᱛᱤᱸᱜᱩ ᱠᱟᱱᱟ, ᱚᱱᱟ ᱞᱟᱹᱭ ᱢᱮ᱾ ᱦᱮᱸ? ᱪᱮᱫ? ᱟᱢ ᱚᱠᱟᱨᱮᱢ ᱛᱤᱸᱜᱩ ᱠᱟᱱᱟ? ᱟᱨ ᱟᱢ ᱫᱚ ᱚᱠᱟᱨᱮᱢ ᱦᱮᱡ ᱠᱟᱱᱟ? ᱟᱢ ᱚᱠᱟᱨᱮᱢ ᱛᱤᱸᱜᱩᱭᱮᱱᱟ, ᱚᱱᱟ ᱞᱟᱹᱭ ᱢᱮ᱾ ᱚᱠᱟᱨᱮᱢ ᱦᱮᱡ ᱠᱟᱱᱟ? ᱟᱢ ᱚᱠᱟᱨᱮᱢ ᱛᱤᱸᱜᱩ ᱠᱟᱱᱟ, ᱚᱱᱟ ᱞᱟᱹᱭ ᱢᱮ᱾ ᱦᱮᱸ? ᱚᱠᱟᱨᱮᱧ ᱛᱤᱸᱜᱩ ᱠᱟᱱᱟ? ᱚᱛ ᱨᱮ᱾ ᱚᱛ ᱨᱮ, ᱤᱧ ᱦᱚᱸ ᱚᱛ ᱛᱤᱧ ᱦᱮᱡ ᱮᱱᱟ᱾ ᱚᱠᱟ ᱚᱛ ᱚᱛ ᱛᱮᱢ ᱦᱮᱡ ᱠᱟᱱᱟ? ᱚᱠᱟ ᱚᱛ ᱚᱛ ᱛᱤᱧ ᱦᱮᱡ ᱮᱱᱟ, ᱵᱟᱢ ᱵᱟᱲᱟᱭᱟ? ᱪᱮᱫ ᱞᱟᱹᱜᱤᱫ ᱮᱢ ᱛᱟᱲᱟᱢᱟ ᱟᱞᱮᱭᱟᱜ ᱡᱟᱭᱜᱟ ᱛᱮ? ᱟᱢ ᱫᱚ ᱚᱛ ᱨᱮᱢ ᱛᱤᱸᱜᱩ ᱠᱟᱱᱟ, ᱤᱧ ᱫᱚ ᱚᱛ ᱚᱛ ᱛᱤᱧ ᱦᱮᱡ ᱮᱱᱟ, ᱵᱟᱝ, ᱟᱞᱮᱭᱟᱜ ᱡᱟᱭᱜᱟ ᱛᱮ ᱪᱮᱫ ᱞᱟᱹᱜᱤᱫ ᱮᱢ ᱛᱟᱲᱟᱢᱟ? ᱟᱞᱮᱭᱟᱜ ᱡᱟᱭᱜᱟ ᱫᱚ, ᱟᱯᱮᱭᱟᱜ ᱡᱟᱭᱜᱟ ᱫᱚ ᱚᱠᱟᱴᱟᱜ ᱠᱟᱱᱟ? ᱱᱚᱣᱟ ᱫᱚ ᱚᱠᱚᱭᱟᱜ ᱡᱟᱭᱜᱟ? ᱚᱱᱟ ᱫᱚ ᱚᱠᱚᱭᱟᱜ ᱠᱟᱱᱟ? ᱱᱚᱣᱟ ᱫᱚ ᱚᱠᱚᱭᱟᱜ ᱠᱟᱱᱟ ᱭᱟ? ᱞᱮᱣᱲᱟᱱᱤᱡ ᱜᱮ᱾ ᱞᱮᱣᱲᱟᱱᱤᱡ ᱜᱮ᱾ ᱠᱟᱛᱷᱟᱢ ᱢᱮᱱ ᱞᱟᱲ ᱦᱚᱪᱚᱜ ᱠᱟᱱᱟ᱾ ᱠᱟᱛᱷᱟᱢ ᱢᱮᱱ ᱦᱚᱪᱚᱜ ᱠᱟᱱᱟ ᱟᱢ᱾ ᱱᱚᱣᱟ ᱫᱚ ᱚᱠᱟᱨᱮᱢ ᱛᱤᱸᱜᱩ ᱠᱟᱱᱟ ᱚᱱᱟ ᱫᱚ ᱵᱟᱢ ᱵᱟᱲᱟᱭᱟ, ᱟᱨ ᱟᱢ ᱫᱚ ᱚᱠᱟᱴᱟᱜ ᱛᱤᱧ ᱦᱮᱡ ᱮᱱᱟ ᱚᱱᱟ ᱵᱟᱢ ᱵᱟᱲᱟᱭᱟ᱾ ᱵᱟᱹᱧ ᱵᱟᱲᱟᱭᱟ, ᱱᱚᱣᱟ ᱛᱮᱢ ᱪᱟᱞᱟᱜ ᱠᱟᱱᱟ, ᱱᱚᱣᱟ ᱛᱮᱢ ᱦᱤᱡᱩᱜ ᱠᱟᱱᱟ, ᱞᱮᱣᱲᱟ, ᱚᱱᱟ ᱛᱮᱢ ᱦᱮᱡ ᱮᱱᱟ ᱥᱮ ᱵᱟᱝ? ᱛᱚᱵᱮ ᱱᱤᱛᱚᱜ ᱱᱚᱸᱰᱮ ᱛᱤᱸᱜᱩ ᱢᱮ, ᱚᱱᱟ ᱚᱠᱚᱭᱟᱜ ᱠᱟᱱᱟ ᱚᱱᱟᱧ ᱠᱩᱞᱤᱭᱮᱫ ᱢᱮᱭᱟ᱾ ᱟᱢᱟᱜ ᱠᱟᱱᱟ ᱞᱮᱣᱲᱟ, ᱢᱟ᱾ ᱛᱚ, ᱛᱚᱵᱮ ᱟᱢᱟᱜ ᱛᱤᱧ ᱦᱮᱡ ᱮᱱᱟ, ᱫᱩ᱾ ᱪᱮᱫ ᱞᱟᱹᱜᱤᱫ ᱮᱢ ᱦᱮᱡ ᱮᱱᱟ? ᱪᱮᱫ ᱞᱟᱹᱜᱤᱫ ᱱᱚᱸᱰᱮ ᱛᱤᱸᱜᱩ ᱮᱱᱟ? ᱚᱱᱟ, ᱚᱸᱰᱮ ᱛᱤᱸᱜᱩ ᱮᱱᱟ, ᱞᱮᱣᱲᱟ, ᱵᱟᱢ ᱛᱤᱸᱜᱩ ᱮᱱᱟ, ᱚᱠᱚᱭ ᱞᱟᱦᱟᱭ ᱛᱟᱲᱟᱢ ᱦᱮᱡ ᱮᱱᱟ? ᱚᱠᱚᱭ ᱞᱟᱦᱟᱭ ᱦᱮᱡ ᱮᱱᱟ ᱭᱟ? ᱚᱠᱚᱭ ᱞᱟᱦᱟᱭ ᱦᱮᱡ ᱮᱱᱟ? ᱟᱢ ᱦᱚᱸᱛᱚ ᱦᱚᱞᱟ ᱢᱟᱦᱫᱮᱨᱮᱢ ᱛᱟᱲᱟᱢ ᱟᱠᱟᱫᱟ ᱭᱟ᱾ ᱚᱠᱟᱨᱤᱧ ᱛᱟᱲᱟᱢ ᱟᱠᱟᱫᱟ? ᱛᱟᱲᱟᱢ ᱟᱠᱟᱫᱟᱢ ᱭᱟ᱾ ᱪᱮᱫ ᱤᱧ ᱛᱟᱲᱟᱢ ᱟᱠᱟᱫᱟ? ᱛᱟᱲᱟᱢ ᱟᱠᱟᱫᱟᱢ᱾ ᱤᱱᱟᱹ ᱦᱤᱞᱳᱜ ᱢᱮᱛᱟᱜ ᱢᱮ᱾ ᱛᱟᱲᱟᱢ ᱟᱠᱟᱫᱟᱢ᱾ ᱦᱚᱞᱟ ᱢᱟᱦᱫᱮᱨ ᱨᱮᱫᱚ ᱡᱚᱛᱚ ᱦᱚᱲᱟᱜ ᱟᱯᱮ ᱢᱟ ᱦᱟᱨ ᱫᱤᱱ ᱯᱮ ᱛᱟᱲᱟᱢ ᱫᱟ, ᱟᱞᱮ ᱟᱯᱮ ᱦᱚᱸ ᱦᱟᱨ ᱫᱤᱱ ᱯᱮ ᱛᱟᱲᱟᱢ ᱫᱟ᱾ ᱚᱠᱟᱨᱮ ᱦᱟᱨ ᱫᱤᱱ ᱞᱮ ᱛᱟᱲᱟᱢ ᱫᱟ? ᱦᱟᱨ ᱫᱤᱱ ᱱᱚᱝᱠᱟ ᱞᱮᱠᱟᱛᱮ ᱪᱟᱞᱟᱜ ᱠᱟᱱᱟ, ᱵᱩᱡᱽ ᱠᱮᱫᱟᱢ? ᱛᱚ ᱱᱚᱰᱮ ᱟᱯᱮ ᱜᱚᱰᱟ ᱫᱚ ᱵᱟᱞᱮ ᱵᱚᱞᱚᱜ ᱠᱟᱱᱟ ᱞᱮᱲᱟ᱾ ᱪᱮᱫ? ᱟᱯᱮ ᱜᱚᱰᱟ ᱫᱚ ᱵᱟᱞᱮ ᱵᱚᱞᱚᱜ ᱠᱟᱱᱟ᱾ ᱜᱚᱰᱟ ᱫᱚᱠᱚ ᱵᱚᱞᱚᱜ ᱠᱟᱱ ᱜᱮᱭᱟ, ᱱᱚᱣᱟ ᱠᱚᱨᱮᱱ ᱦᱚᱲ ᱠᱩᱞᱤ ᱠᱚᱢ ᱫᱩ᱾ ᱚᱠᱚᱭ ᱨᱮᱱ ᱠᱩᱞᱤᱭᱮᱭᱟ? ᱚᱠᱚᱭ ᱠᱩᱞᱤ ᱠᱚᱢ ᱟᱯᱮ ᱨᱮᱱ ᱦᱚᱲ᱾ ᱤᱧ ᱛᱚ ᱵᱮᱲᱟᱢ ᱜᱩᱞᱟᱹᱧ ᱠᱟᱱᱟ᱾ ᱟᱯᱮ ᱨᱮᱱ ᱦᱚᱲ ᱠᱩᱞᱤ ᱠᱚᱢ, ᱛᱟᱨᱯᱚᱨ ᱤᱧᱮᱢ ᱜᱩᱞᱟᱹᱧᱟ᱾ ᱮᱵᱟᱨᱮ ᱦᱩᱭᱱᱟ, ᱠᱟᱛᱷᱟ ᱪᱟᱵᱟᱭᱮᱱᱟ᱾ ᱥᱟᱨ ᱡᱟᱦᱟᱱᱟᱜ ᱣᱟᱨᱱᱤᱝ ᱢᱮᱱᱟᱜᱼᱟ ᱞᱟᱹᱭ ᱦᱚᱫ ᱯᱮ᱾ ᱣᱟᱨᱱᱤᱝ ᱵᱚᱦᱩᱛ ᱵᱟᱠᱤ ᱜᱮ ᱢᱮᱱᱟᱜᱼᱟ᱾ ᱛᱚ ᱵᱟᱠᱤ ᱛᱟᱦᱮᱸ ᱦᱚᱪᱚ᱾ ᱟᱢ ᱵᱟᱞᱮ ᱣᱟᱨᱱᱤᱝ ᱠᱟᱜ ᱢᱮᱭᱟ ᱟᱢ? ᱵᱟᱦ᱾ ᱟᱨᱟᱜ ᱛᱟᱢᱟ ᱱᱚᱰᱮ ᱠᱮᱢᱮ ᱠᱮ᱾ ᱟᱢ ᱫᱚ ᱦᱚᱲᱟᱜ ᱜᱮ ᱟᱨᱟᱜ ᱵᱟᱲᱟᱭ ᱢᱮ ᱥᱮ, ᱟᱢᱟᱜ ᱫᱚ ᱟᱞᱚ ᱟᱨᱟᱜᱚᱜ ᱢᱟ᱾ ᱟᱞᱚᱢ ᱜᱩᱞᱟ ᱞᱮᱲᱟ ᱦᱩᱭ ᱠᱟᱱᱟ, ᱛᱟᱲᱟᱢ ᱢᱮ ᱪᱩᱯ᱾ ᱟᱢ ᱪᱩᱯᱪᱟᱯ ᱛᱟᱦᱮᱱ ᱢᱮ᱾ ᱛᱟᱲᱟᱢ ᱨᱮ ᱡᱟᱭᱜᱟ ᱵᱩᱡᱽ ᱠᱮᱫᱟᱢ? ᱛᱟᱲᱟᱢ ᱢᱮ ᱞᱮᱲᱟ, ᱵᱮᱥᱤ ᱟᱞᱚᱢ ᱜᱩᱞᱟ᱾ ᱟᱨ ᱵᱮᱥᱤᱧ ᱜᱩᱞᱟ ᱫᱩᱢ ᱪᱤᱠᱟᱹᱧᱟ, ᱤᱧᱟᱹᱜ ᱢᱚᱪᱟ ᱛᱤᱧ ᱜᱩᱞᱟ᱾ ᱟᱢ ᱫᱚ ᱦᱩᱭ ᱟᱨ ᱪᱮᱫ ᱞᱟᱹᱜᱤᱫ ᱛᱤᱸᱜᱩ ᱠᱟᱱᱟᱢ? ᱟᱸᱡᱚᱢ ᱢᱮ ᱠᱟᱛᱷᱟ ᱵᱮᱥ ᱵᱮᱥ᱾ ᱟᱢ ᱵᱮᱥ ᱠᱷᱚᱡ ᱛᱮ ᱟᱸᱡᱚᱢ ᱢᱮ, ᱠᱮᱝᱠᱷᱟ ᱞᱟᱹᱭᱟᱢ ᱠᱟᱹᱱᱟᱹᱧ᱾ ᱦᱮᱸ, ᱟᱸᱡᱚᱢ ᱠᱟᱹᱫᱟᱹᱧ ᱞᱮᱲᱟ᱾ ᱤᱧ ᱦᱚᱸᱧ ᱟᱸᱡᱚᱢ ᱠᱟᱫᱟ ᱵᱚᱦᱩᱛ᱾ ᱟᱞᱚᱢ ᱛᱟᱲᱟᱢᱟ ᱞᱮᱲᱟ᱾ ᱟᱞᱚᱢ ᱛᱟᱲᱟᱢᱟ᱾ ᱟᱯᱮ ᱫᱚᱯᱮ ᱛᱟᱲᱟᱢᱟ, ᱟᱞᱮ ᱫᱚ ᱵᱟᱞᱮ ᱛᱟᱲᱟᱢᱟ᱾ ᱟᱱᱠᱷᱟᱭ ᱵᱤᱥᱟᱞ ᱱᱤᱭᱚᱢ ᱫᱚᱭᱟ᱾ ᱩᱱᱠᱩ ᱱᱤᱛᱚᱜ ᱪᱮᱫ ᱞᱮᱠᱟ ᱛᱮᱠᱚ ᱚᱰᱚᱠ ᱠᱟᱱᱟ, ᱟᱵᱮᱱ ᱨᱮᱱ ᱛᱟᱲᱟᱢᱟ᱾ ᱱᱩᱭ ᱫᱚ ᱣᱟᱨᱱᱤᱝ ᱮ ᱧᱟᱢ ᱞᱮᱫᱟ, ᱱᱤᱛᱚᱜ ᱪᱮᱫ ᱢᱮᱱ ᱠᱮᱫᱟ? ᱵᱟᱝ᱾ ᱟᱢᱮᱢ ᱢᱮᱱᱫᱟ ᱪᱮᱫ ᱭᱟ? ᱪᱮᱫ ᱭᱟ ᱟᱢᱮᱢ ᱢᱮᱱᱫᱟ? ᱴᱷᱚᱠᱟ ᱦᱚᱲᱟᱜ ᱜᱮ ᱰᱮᱜᱟ ᱟᱨ ᱫᱟᱞ ᱠᱟᱛᱮ᱾ ᱪᱮᱫ ᱫᱟᱞ ᱠᱟᱛᱮ? ᱟᱢᱤᱧ ᱫᱟᱞ ᱠᱟᱛᱮ ᱤᱧ ᱰᱮᱜᱟ ᱫᱟ ᱥᱮ ᱪᱮᱫ ᱭᱟ? ᱚᱱᱟ ᱫᱚ ᱟᱢ ᱦᱩᱭᱩᱜ ᱠᱟᱱᱟ ᱱᱟᱭ ᱢᱮᱛᱟ ᱫᱮ ᱵᱟᱝ ᱪᱚ᱾ ᱟᱢ ᱵᱟᱵᱟ ᱛᱟᱠᱚ ᱪᱤᱠᱟᱹ ᱛᱮᱠᱚ ᱚᱰᱚᱠ ᱤᱧ ᱵᱟᱵᱟ ᱪᱮᱫ ᱮᱢ ᱢᱮᱛᱟᱭ ᱠᱟᱱᱟ ᱟᱢ ᱫᱚ, ᱤᱧ ᱵᱟᱵᱟ ᱫᱚ? ᱟᱢ ᱫᱚ ᱪᱮᱫ ᱨᱚᱲ ᱢᱮᱛᱟᱭ ᱠᱟᱱᱟᱢ ᱤᱧ ᱵᱟᱵᱟ ᱫᱚ? ᱪᱮᱫ ᱨᱚᱲ ᱤᱧ ᱵᱟᱵᱟ ᱫᱚ ᱢᱮᱛᱟᱭ ᱠᱟᱱᱟᱢ? ᱤᱧ ᱵᱟᱵᱟ ᱪᱮᱫ ᱨᱚᱲ ᱢᱮᱛᱟᱭ ᱠᱟᱱᱟᱢ? ᱪᱮᱫ ᱨᱚᱲ ᱠᱟᱱᱟᱢ ᱟᱢ? ᱤᱧ ᱵᱟᱵᱟ ᱢᱮᱛᱟᱭ ᱠᱟᱱᱟ? ᱦᱤᱡᱩᱜ ᱢᱮ ᱱᱚᱛᱮ, ᱞᱟᱦᱟᱜ ᱢᱮ ᱫᱮᱞᱟ᱾ ᱟᱢ ᱞᱟᱦᱟᱜ ᱢᱮ ᱞᱮ ᱚᱲᱟᱜ, ᱵᱩᱡᱽ ᱠᱮᱫᱟᱢ? ᱤᱧ ᱵᱟᱯᱮ ᱛᱟᱲᱟᱢ ᱫᱟᱢ ᱥᱮ ᱪᱮᱫ? ᱜᱚᱡ ᱢᱮ ᱞᱟᱝ᱾ ᱫᱮᱱ, ᱫᱮᱱ, ᱫᱮᱱ᱾ ᱮᱫᱤᱠᱮ ᱥᱟᱨ᱾ ᱴᱷᱚᱠᱟ ᱪᱟᱵᱟ ᱯᱮ, ᱤᱧ ᱵᱟᱵᱟ᱾ ᱟᱢᱮᱢ ᱪᱟᱵᱟ ᱯᱮ᱾ ᱟᱢᱮᱢ ᱪᱟᱵᱟᱜᱼᱟ᱾ ᱡᱚᱴᱮ ᱫᱤᱧ, ᱡᱚᱴᱮ ᱫᱤᱧ ᱢᱮ ᱛᱚᱵᱮ᱾ ᱡᱚᱴᱮ ᱫᱤᱧ ᱢᱮ᱾ ᱡᱚᱴᱮ ᱫᱤᱧ ᱢᱮ᱾ ᱡᱚᱴᱮ ᱫᱤᱧ ᱢᱮ ᱫᱮᱞᱟ᱾ ᱫᱮᱞᱟ᱾ ᱛᱟᱯᱚᱨᱮ ᱪᱮᱫ ᱜᱮ ᱵᱟᱹᱱᱩᱜ ᱛᱟᱯᱮᱭᱟ, ᱚᱱᱟ ᱥᱚᱵ ᱞᱟᱜᱟᱜ ᱠᱟᱱᱟ ᱛᱚ᱾ ᱡᱚᱴᱮ ᱫᱤᱧ ᱢᱮ᱾ ᱞᱟᱦᱟ ᱢᱮ᱾ ᱞᱟᱦᱟ ᱢᱮ᱾ ᱞᱟᱦᱟ ᱫᱚ ᱱᱩᱠᱩ ᱠᱚ ᱞᱟᱦᱟ ᱯᱮ᱾ ᱟᱞᱮᱭᱟᱜ ᱡᱟᱭᱜᱟ ᱵᱟᱹᱱᱩᱜ ᱛᱟᱢᱟ᱾ ᱟᱢ ᱟᱭᱳ ᱦᱚᱲ ᱠᱚᱦᱚᱸ ᱠᱚ ᱥᱩᱨ ᱟᱠᱟᱫ ᱠᱚᱣᱟ᱾ না স্যার, আমরা কি গাল দিচ্ছে বলে আমাদের বলবো কিনা? আমরা চুপচাপ চলে গেছি, ধান কাটছি, ওদের সঙ্গে একটু কাজ করেছি। ওটা চাই না তো, ওটা চাই না। আমরা, এ ভাই না, এটা বিলাতি। এটা আমি লাগাইছি। এইখানে আমাদের জিনিস। ওরা এই যে, এটা দিয়ে রাস্তা করেছে। আমরা দেখুন স্যার, ঠেঙ্গাটা নিয়ে আসুন, দেখুন, আপনি দেখুন, কিছু সামান নিয়ে আসুন, তাহলে আমরা কোথায় ধরেছি? করবে না, করবে না। আমরা কোথায় ধরেছি? টেনে রেখেছি। বলবো তো, অবশ্যই বলবো, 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 কেন বলবো না? না, পুলিশ যদি না পারেন তো এখানে আপনারা কি বলবেন? আর স্যার, আমাকে চলুন, আমি স্যার নিজে বলতে পারছি না যে আপনাদেরকে কি বলবো। হ্যাঁ, আপনাদের কোনো মোটা কথা না বলতেও পারছি আর না কিছু করতেও পারছি। সেটাই তো আপনাকে বলছি, আলোচনা করতে হবে। আর এরকম হুটহাট করে হয়? এই হুটহাট করে করলে তো কোনোটা হবে না, সলভ হবে কি? কেমন গরম হয়ে আছে? গরম হয়ে আছে স্যার, আমাদের তো। আমরা একটাই ইয়া করেছি, ওরা আমাদেরকে মারছে। আমরা শান্তিতে যেমন থাকতে পারি, আপনি এটা ব্যবস্থা করুন। তাহলে কালকে আমরা রেল রোকো করবো, নাহলে রাস্তা জাম করবো কালকে, আদিবাসী সমাজে। ইতিমধ্যে ব্যবস্থা করুন। আমরা ফোন করছি, কালকে আমরা রাস্তা নামবো। গোটা এলাকা না, গোটা ভারতবর্ষ লোক আসবে কিন্তু আদিবাসীরা। সেটা জানারা জানে দেখছি। তাহলে আপনার অসুবিধা হয়ে যাবে কিন্তু প্রমাণ না দিতে পারলে। ᱦᱮᱸ ᱭᱟ, ᱛᱤᱱᱟᱹᱜ ᱢᱟᱨᱟᱝ ᱟᱹᱲᱤᱭᱟ ᱠᱟᱱ ᱛᱟᱠᱚ, ᱟᱲᱟᱜ ᱟᱠᱚ ᱯᱮᱥᱮ᱾ ᱚᱠᱚᱭᱴᱟᱜ ᱯᱚᱭᱥᱟ ᱢᱮᱱᱟᱜ ᱛᱟᱭᱟ, ᱠᱚᱭ ᱢᱮᱥᱮ᱾ ᱚᱠᱚᱭᱴᱟᱜ ᱵᱤᱨ ᱠᱟᱱᱟ ᱥᱮ, ᱟᱲᱟᱜ ᱟᱠᱚ ᱥᱮ᱾ ᱢᱤᱫᱴᱟᱝ ᱵᱤᱨ ᱦᱤᱡᱩᱜ ᱠᱟᱱ, ᱢᱤᱫᱴᱟᱝ ᱵᱤᱨ ᱚᱠᱚᱭᱴᱟᱜ ᱠᱟᱱᱟ? ᱩᱱᱤ ᱵᱤᱨ ᱟᱲᱟᱜ ᱠᱚ ᱢᱮᱥᱮ, ᱟᱲᱤᱭᱟ᱾ এটা আইন প্রশাসনের। আমরা ঘরে ভাঙবো, ঘরে। বিচার করো, আমরা দোষ করছি না, ওরা দোষ করছে। আমরা ওখানে দোষ করতে গেছি না, ধান কাটতে গেছি। এটা কি আইন হইল নাকি? ᱟᱹᱭᱤᱱ ᱨᱮᱭᱟᱜ ᱫᱚ ᱵᱟᱝ, ᱟᱹᱭᱤᱱ ᱯᱟᱛᱟᱭᱟ᱾ ᱟᱹᱞᱤᱧ ᱵᱟᱲᱟᱭᱟ ᱱᱤᱛᱚᱜ ᱨᱮᱦᱚᱸ᱾ ᱵᱟᱝ ᱛᱟᱠᱚᱣᱟ᱾ ᱯᱚᱨᱤᱥᱠᱟᱨ ᱵᱷᱟᱥᱟ ᱪᱮᱫ ᱦᱩᱭᱩᱜᱼᱟ? ᱚᱠᱚᱭᱴᱟᱜ ᱟᱭᱳ, ᱚᱠᱚᱭᱴᱟᱜ ᱵᱟᱵᱟ, ᱩᱱᱠᱩ ᱢᱟ ᱵᱟᱠᱚ ᱵᱟᱲᱟᱭᱟ᱾ ᱱᱤᱡᱮᱨ ᱟᱭᱳ ᱵᱟᱵᱟ ᱥᱚᱢᱢᱟᱱ ᱠᱚᱨᱮ ᱜᱤᱫᱽᱨᱟᱹ ᱵᱟᱠᱚ ᱵᱟᱲᱟᱭᱟ᱾ খাওয়াই রেখেছে। লে, এই যে খাবি, এটা কাপড় কিনবি, সব আনে দিয়েছে। তবে খাওয়াই রেখেছে। না, না, ওই ভাষা চলছে না, চলছে। বলেছি, আমাদের জাতির পুলিশরা নিয়ে আমাদেরকে বলে দিতে। আমাদের সংসারগুলো উয়া ধরে চালাচ্ছে। নিজের ছেলে, তবে যা ইচ্ছা আমরা ছোট বড় সব একসঙ্গে করে দিছে। আগে তো আমরা বলছি, ওরা বলেছে। মসিকে বলতে পারে, এইগুলো সব এরকম ভাষা। বলুন, আপনি বলুন। কিছুই করতে পারছি না। ওইগুলো কি আইন বটে? আরে আইন না পাচ্ছে, ঝগড়া করছে, উল্টো পাল্টা বলে এই হালাকে হারান দিচ্ছে নাকি? তবে আজকে মারতে শুরু করেছিল, কে বারণ করলো তাহলে, হ্যাঁ? তাহলে তো এখন বলতে পারছো, ওরা মারছে না, নাই মারছে? আমি জীবন দিয়ে দিব। 1 তারিখ পর্যন্ত। মানুষেরা ছুপায় আছি। কেমন ভাষা বলছে, বাড়ি ভাষা রে। আমরা না বুঝছি। তার মানে কি? চলো, চলো, চলো। কুন্ডু কত বড় খুনি বটে, কুন্ডু। ও অস্ত্র নিয়ে আসুক না, কেমন দেখছি মরদটা। আপনি আবার ই করছেন। এখন আপনারা আছেন, আসে মারুক। কুন্ডু তো সাধনের কতটা পাওয়ার আছে। সব সময় মারতে চাইবে, মারতে চাইছে, কত মারুক। ওইখানে আমরা সকালে এসেছি, আপনাদের সামনে এখন অগ্র দেখাচ্ছে, আমাদের খেতে মারতে পারছে না ওরা। কি ভাবছে এরা? এখন পুনা মুখ খুলছে, ওর বাবাকে মারেছি, প্রমাণ দেখাতে পারবে ওর বাবাকে কবে মারেছি? বোকাচোদার মতো প্রমাণটা দেখাচ্ছে, নিজে ধান ঢুকায়নি, এখন ইয়ে করছে। আসুক না ছেলেটা, আসুক না, আসুক দেখ যদি না মারে। কি ভাবছে? আসো, আয়, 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 আসতে, আসতে দাও না। ছাড়ি দেন, ছাড়ি দেন না। আসুক, আসুক, ওরা কে আসছে, আসুক। মারপিটে হবে, আসুক না। এই রাস্তা দিয়ে আমাদের এখানে সবগুলো আমাদের জমি, আমরা কিছুই বলি না। আসুক। না স্যার, এইভাবে আমাদেরকে তো দীর্ঘদিন ধরে এরকম করছে। হ্যাঁ, কে দীর্ঘ একটা ছাড়ুন না দেখছি। এই, উত্তর। আলম মেনা। আমার ভাষা ঠিক বলছে। চলো, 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 চলো। আমরা এখন কিছু বলি না বলে। ᱟᱯᱮ ᱫᱚ ᱦᱚᱲ, ᱟᱯᱮ ᱥᱚᱝᱵᱤᱫᱷᱟᱱ ᱟᱭᱤᱱ ᱡᱟᱦᱟᱸ ᱢᱮᱱᱟᱜᱼᱟ, এর মুসিকে যদি এইভাবে কথা বলে, তাহলে এটা ᱟᱢ ᱠᱚ ᱵᱟᱢ ᱧᱮᱞ ᱧᱟᱢᱮ ᱠᱟᱱᱟ? ᱦᱤᱡᱩᱜ ᱢᱮ ᱭᱟ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ কথা রাখো না, কথা রাখো না। ᱦᱤᱡᱩᱜ ᱢᱮ᱾ কথা রাখো। ᱦᱤᱡᱩᱜ ᱢᱮ, ᱥᱮ ᱞᱤᱵᱚᱨ ᱵᱟᱹᱧ ᱢᱮᱱᱠᱷᱟᱱ ᱦᱤᱡᱩᱜ ᱢᱮ ᱥᱮ᱾ ᱰᱮᱲ ᱪᱚᱛᱟ ᱵᱚᱦᱚᱜ ᱞᱟᱝᱴᱟ ᱵᱷᱩᱠᱤᱢ᱾ ᱟᱹᱰᱤᱭᱟᱢ ᱠᱚᱲᱟ ᱞᱮᱣᱲᱟ ᱟᱠᱟᱱᱟ᱾ না, না, শুকুর ছেলেটা যে কত বীর বটে ও। না, ইয়ার, ইয়া, খাওয়াই রেখেছে ওর। ᱰᱮᱲ ᱪᱚᱛ᱾ এই নে, ইনার দাদা, ইনার দাদা, এই। ও জানি রিয়া। না, আসুন না, কত বড় বীর বটে যদি না, এখান থেকে ছুঁড়ে ফেলে দিই। না, না, ও ঠেঙ্গা নিয়ে এরকম ভাষা খারাপ কেন বলছে স্যার? আমি ওরা বলে বলছি, আমি ওকে গালও দিচ্ছি না। ᱦᱤᱡᱩᱜ, ᱦᱤᱡᱩᱜ, ᱦᱤᱡᱩᱜ ᱢᱮ, ᱱᱚᱰᱮ ᱚᱰᱚᱠ ᱠᱟᱱᱟ ᱠᱷᱩᱞᱤ, ᱦᱤᱡᱩᱜ ᱢᱮ᱾ মুখে মুখে অনেক কথা হবে, জিতেন। না, স্যার, মুখে মুখে অনেক কথা হবে, আমিও বলবো, আমি অনেক কিছু বলি, আমি আমার ছেলেকে বলি। ছেলেকে ধরলে হবে? আজকের মতো এটা করো, ওরা বড় আসছে, এটা বলো। আমরা তাও নাই বলি। হ্যাঁ, হিজুᱜ ᱟᱢ, ᱦᱤᱡᱩᱜ ᱟᱢ᱾ যা মাতা বলে না, তাও আমরা সেদিন মোরাবেক, মোরাবেক, ওইটাই ᱦᱤᱡᱩᱜ ᱟᱢ᱾ আমাদের ᱛᱤᱱ ᱢᱟᱨᱟᱝ ᱢᱚᱥᱛᱟᱱ ᱠᱟᱱᱟᱢ᱾ কেন মরবে? আরে আমরা আছি তো, তার জন্য আমরা আছি। ᱦᱤᱡᱩᱜ ᱟᱢ, ᱦᱤᱡᱩᱜ ᱟᱢ᱾ আমরা তো সবসময় আছি তোমার জন্য, সবার জন্য। ᱦᱤᱡᱩᱜ ᱟᱢ, ᱛᱤᱱ ᱢᱟᱨᱟᱝ ᱢᱚᱥᱛᱟᱱ ᱠᱟᱱᱟᱢ, ᱦᱤᱡᱩᱜ ᱟᱢ᱾ কোনো মোরাবেক হয়েছে কি? ᱦᱤᱡᱩᱜ ᱟᱢ, ᱦᱤᱡᱩᱜ ᱟᱢ᱾ হবে না। আমরা আছি, তার জন্য আমরা আছি। না, না। স্যার, আপনি জানেন আমাদের কত মারছে, মারুন। না, মারুন। আপনারা যদি না পাচ্ছেন তো মারুন। হ্যাঁ, ᱦᱤᱡᱩᱜ ᱢᱮ ᱛᱟᱦᱞᱮ, ᱫᱟ᱾ আসুন, আসুন। হ্যাঁ, ᱦᱤᱡᱩᱜ ᱢᱮ ᱛᱟᱦᱞᱮ, ᱫᱟ᱾ ᱟᱥᱩ᱾ ᱦᱤᱡᱩᱜ ᱢᱮ ᱛᱟᱦᱞᱮ, ᱫᱟ᱾ ᱦᱤᱡᱩᱜ ᱢᱮ ᱥᱮ, ᱫᱟ᱾ ᱦᱤᱡᱩᱜ ᱢᱮ᱾ ᱞᱟᱝᱴᱟ ᱪᱚᱫᱟ᱾ ᱦᱤᱡᱩᱜ ᱢᱮ᱾ ᱚᱸᱰᱮ ᱠᱷᱚᱱ ᱫᱚ ᱟᱞᱚᱢ ᱯᱷᱩᱴᱟᱹᱱ ᱞᱮ ᱚᱲᱟᱜ᱾ ᱮ, ᱪᱚᱢ ᱥᱮ ᱞᱮ ᱚᱲᱟᱜ᱾ আমরা এখনো বলি না কিছু। ᱦᱤᱡᱩᱜ ᱢᱮ ᱭᱟ᱾ ᱦᱤᱡᱩᱜ ᱢᱮ ᱭᱟ, ᱞᱮ ᱚᱲᱟᱜ᱾ ᱦᱤᱡᱩᱜ ᱢᱮ ᱥᱮ᱾ ᱦᱤᱡᱩᱜ ᱢᱮ ᱭᱟ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱟᱞᱮ ᱫᱚ ᱵᱟᱠᱚ ᱱᱩᱱᱩ ᱠᱷᱟᱱ ᱞᱮ ᱢᱟ ᱵᱩᱫᱽᱫᱷᱤ ᱫᱚ ᱦᱩᱭᱩᱜ ᱛᱟᱞᱮᱭᱟ᱾ ᱵᱟᱨ ᱵᱟᱨᱮ ᱦᱚᱲ ᱨᱮ, ᱵᱟᱨ ᱵᱟᱨᱮ ᱵᱟᱨᱮ ᱡᱟᱭᱜᱟ ᱛᱟᱯᱮ ᱨᱮ᱾ ᱟᱠᱚᱣᱟᱜ ᱡᱟᱭᱜᱟ ᱛᱮᱜᱮ ᱠᱚ ᱛᱟᱲᱟᱢ ᱮᱫᱟ, ᱦᱚᱲᱟᱜ ᱡᱟᱭᱜᱟ ᱫᱚ ᱵᱟᱠᱚ ᱛᱟᱲᱟᱢ ᱮᱫᱟ, ᱟᱞᱮ ᱜᱮᱞᱮ ᱛᱟᱲᱟᱢ ᱮᱫᱟ, ᱟᱞᱮ ᱡᱟᱭᱜᱟ ᱵᱟᱹᱱᱩᱜ ᱛᱟᱞᱮᱭᱟ᱾ ᱵᱟᱞᱮ ᱟᱯᱮ ᱯᱮ ᱫᱟᱭᱟ ᱟᱠᱟᱫ ᱞᱮ ᱛᱟᱯᱮ ᱟᱞᱮ ᱛᱟᱦᱮᱱ ᱠᱟᱱᱟ᱾ ᱫᱚᱢᱮ ᱫᱟᱭᱟ ᱟᱞᱮ ᱪᱮᱛᱟᱱ ᱨᱮ, ᱟᱯᱮ ᱫᱟᱭᱟ ᱟᱠᱟᱫ ᱞᱮᱭᱟ ᱥᱮ? ᱟᱨᱮ ᱵᱟᱨᱮ ᱦᱚᱲ ᱨᱮ᱾ ᱫᱤᱞᱮ ᱪᱮᱫ ᱮᱫᱟ ᱟᱯᱮ ᱴᱷᱮᱱ? সেদিন আমরা মাধববাবুকে বলেছিলাম, যতদিন ওনারা থাকবে, আমাদের ধান ফান কাটা হোক, গরু পশু নিয়ে যান, আমরা এদের বিরুদ্ধে কোথাও চলে যাবো, একদম কোথাও চলে যাবো। আমরা ছাড়ি চলে যাবো। হ্যাঁ, রাখতে পারবেন থানায়? চলো। আমরা থাকবো স্যার, আমরা মোটামুটি আজীবন থাকি। প্রত্যেক পরিবারকে নিয়ে যাবো, প্রত্যেক পরিবারকে নিয়ে যাবো। আপনার কথা কি আমরা মানছি? আমরা কি কিছু ᱵᱷᱟᱜᱮ ᱠᱚᱨᱮ ᱦᱚᱲ ᱯᱮ ᱪᱟᱥᱟ, ᱛᱚ ᱪᱮᱫ ᱦᱤᱥᱟᱹᱵ ᱞᱟᱜᱟᱜᱼᱟ? ᱟᱯᱮ ᱤᱧᱟᱹᱜ ᱡᱟᱭᱜᱟ ᱵᱟᱹᱱᱩᱜ ᱛᱟᱯᱮᱭᱟ, ᱪᱮᱫ ᱦᱤᱥᱟᱹᱵ ᱞᱟᱜᱟᱜᱼᱟ? ᱥᱟᱨᱟᱫᱤᱱ ᱵᱷᱟᱜᱮ ᱛᱮ ᱪᱟᱥ ᱞᱟᱜᱟᱜᱼᱟ, ᱟᱯᱮ ᱵᱷᱟᱜᱮ ᱧᱤᱨ ᱦᱤᱡᱩᱜ ᱠᱟᱱᱟ, ᱦᱤᱡᱩᱜ ᱢᱮᱥᱮ ᱢᱮᱛᱟᱭ ᱠᱟᱹᱱᱟᱹᱧ᱾ ᱡᱟᱭᱜᱟ ᱵᱟᱹᱱᱩᱜ ᱛᱟᱯᱮᱭᱟ, ᱪᱮᱫ ᱯᱮ ᱪᱤᱠᱟᱹᱭᱟ? ᱛᱤᱱᱟᱹᱜ ᱵᱩᱫᱽᱫᱷᱤ ᱛᱟᱠᱚ, ᱵᱟᱨᱮ ᱵᱟᱨᱮ ᱡᱟᱭᱜᱟ ᱛᱟᱠᱚ ᱨᱮ, ᱜᱚᱴᱟ ᱮᱱᱟ ᱠᱚᱞᱟᱵᱟᱱᱤ ᱨᱮ ᱡᱟᱭᱜᱟ ᱛᱟᱠᱚ, ᱟᱠᱚ ᱫᱚ ᱮᱴᱟᱜ ᱵᱤᱫᱮᱥ ᱜᱮ ᱵᱟᱠᱚ ᱪᱟᱞᱟᱜᱼᱟ, ᱵᱟᱠᱚ ᱪᱟᱞᱟᱜᱼᱟ ᱵᱤᱫᱮᱥ, ᱵᱟᱠᱚ ᱛᱟᱦᱮᱱᱟ ᱱᱩᱠᱩ ᱫᱚ, ᱵᱤᱫᱮᱥ ᱫᱚ ᱵᱟᱠᱚ ᱪᱟᱞᱟᱜᱼᱟ, ᱫᱤᱥᱚᱢ ᱫᱚ ᱵᱟᱠᱚ ᱪᱟᱞᱟᱜᱼᱟ ᱱᱩᱠᱩ ᱫᱚ᱾ ᱫᱤᱥᱚᱢ ᱥᱟᱶᱛᱮ ᱟᱠᱚᱣᱟᱜ ᱫᱚ ᱵᱩᱫᱽᱫᱷᱤ ᱦᱮᱱᱟᱜ ᱛᱟᱠᱚᱣᱟ, ᱵᱚᱦᱚᱜ ᱨᱮ, ᱟᱞᱮᱭᱟᱜ ᱫᱚ ᱵᱩᱫᱽᱫᱷᱤ ᱦᱮᱱᱟᱜᱼᱟ᱾ ᱟᱠᱚ ᱫᱚ ᱠᱚᱲᱟ ᱦᱟᱨᱟ ᱦᱟᱨᱟ ᱠᱚᱫᱚ ᱮᱸᱜᱟᱛ ᱟᱯᱟᱛ ᱛᱟᱠᱚ ᱫᱚ ᱟᱵᱚ ᱫᱚ ᱠᱚᱲᱟ ᱟᱠᱟᱫ ᱵᱚᱱᱟ᱾ ᱚᱱᱟᱛᱮ ᱫᱚᱢᱮ ᱵᱩᱫᱽᱫᱷᱤ ᱛᱟᱠᱚ, ᱜᱚᱡ ᱪᱷᱟᱲᱟ ᱠᱟᱛᱷᱟ ᱵᱟᱠᱚ ᱢᱮᱱᱟ᱾ ᱪᱟᱞᱟᱜ ᱟᱞᱮ ᱦᱩᱲᱩ ᱤᱨ, ᱪᱤᱠᱟᱹ ᱞᱮᱭᱟ ᱯᱮ ᱫᱩ? ᱛᱤᱱᱟᱹᱜ ᱯᱮ ᱜᱚᱡ ᱫᱟᱲᱮᱭᱟᱞᱮ ᱠᱟᱱᱟ, ᱜᱚᱡ ᱞᱮᱠᱟ ᱡᱤᱨᱟᱹ ᱵᱚᱦᱩᱛ ᱠᱤᱱ ᱴᱟᱭᱤᱢ ᱮᱱᱟ᱾ ᱫᱮᱞᱟ, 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 ᱦᱤᱡᱩᱜ ᱛᱟᱵᱚᱱ ᱯᱮ, ᱫᱮᱞᱟ, ᱪᱮᱫ ᱧᱩᱛᱩᱢ ᱦᱟᱸᱜ? ᱦᱮᱸ? ᱟᱨ ᱟᱯᱱᱟᱨ ᱵᱤᱪᱟᱹᱨ ᱦᱩᱲᱩ ᱞᱮ ᱤᱨ ᱠᱟᱱᱟ᱾ ᱦᱮᱸ? যে অ্যাসবেস্টসের পূরণ দিব, সব কিছু দেবো, আগে তো দিয়েছো আমাকে। ঘরটা আমার মারে উঠাই দিল। আমাকে কোনো দিয়েছে, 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 বলুন। ওই ধান কাটা বাবা যদি নোটিশ করছে। নোটিশ করে নিয়ে, কথাবার্তা বলে নিয়ে ধানটা করতে হবে, ধানটা কাটা হবে। কোন আইনে ওনাদের ঘর মারার অধিকার আছে? ধানটা কাটলে ভালো হয়। নোটিশ বাবু, বিডিও সাহেবকে জানিয়ে সুন্দরভাবে কথাবার্তা বলে নিয়ে। তাহলে কি আপনাদের কাছে ওরা পারমিশন নিয়েছে আমাদেরকে মা বোন নিয়ে গাল করাটা? চেষ্টা তো করে যাচ্ছি বাবা, চেষ্টা তো করতে হবে। কিন্তু আবার ওরা ঝগড়া করবে। করবে, আর করবে না। এবার নোটিশ আর করবে না লো স্যার, আপনি তো দেখছেন। আপনি সেই সেম কথা বলছেন। বড়বাবু বললে যে আর হবে না, আর হবে না, আপনিও বলছেন যে আর হবে না, আর হবে না, কতদিন স্যার আর? हमरा लोग घर आने दे छै कास। आर ये যাবো না হলে কি? যাবো না, যাবো না, আমাদের দোষ আছে। কি করবো? ওই যে সবাই, ছেলে পুলে, ওই মিটিং আমরা বারবার বলছি যে আর বসতে পারবো না। গাঁয়ে যদি আমাদেরকে বারণ করে, তাহলে এটাও বলে দেয় যে কোথায় তোরা বিয়া করতে না পারে, গাঁয়ে গাঁয়ে বিয়া কর। তুই বাইরে না যাবে কেন তুই এটা? এটা কি আমাদের যাবে তাই? বাবুকে শুনান। এ হচ্ছে আমার শালার বউ, ওই হচ্ছে আমাদের মেয়ে, ও হচ্ছে শালার বউ। এই ভাষাগুলো বলছে তো ঠিক বলছে স্যার? যে ইয়ার সঙ্গে বিয়া কর, ওয়ার সঙ্গে প্রেম কর, এইগুলা কি ওদের কথা, স্যার? মানসিং? ওইগুলা ওদের কথা বলে? ওইগুলা কি কথা বটে বললো? হ্যাঁ? ওইগুলা কি পুলিশ ডাকছি তোরা। আপনার বোনকে স্যার আপনি করতে পারেন স্যার, বলুন তো। ওটা কি করতে পারেন? স্বামী পুরুষ তোরা? হ্যাঁ? আপনি তো হিন্দু মধ্যে আমাদের এসটির মধ্যে রয়েছেন স্যার। ᱫᱮᱱ, ᱚᱪᱚᱜ ᱯᱮ, ᱫᱮ᱾ ᱦᱟᱯᱮᱱ᱾ ᱚᱪᱚᱜ ᱯᱮ ᱱᱟ᱾ ᱚᱪᱚᱜ ᱢᱮ᱾ আমাদের রাগের কারণ তো আপনাকে ওইটা এখনো বলছি, এখনো বলছি, যেমন মুখগুলা ঠিকভাবে গাল দিই, ঠিক আছে? ঠিক আছে, গাল দিতে পারে, কিন্তু আইন ভাবে বল, আইন ভাবে বল, আইন আছে তো, হ্যাঁ? তবে যে আইন আছে। ওই ছেলেটা ওর দিদির ছেলে বটে, ওই ধরো, ইয়াকে যদি বলছে গাল মারি দেবো, তো সেদিন এইগুলো কি স্যার? আমরা চোরে করছি, কোনো কিছু আমরা বিপদ আর কতটা বাড়িয়েছে দেখুন, এইসব এখন ছাত্র জীবন মানে ওয়ান টু যেগুলো পড়ছে, সেই ছেলেগুলো যদি এখন ক্রিমিনাল শিখে, তাহলে আর কি শিখাচ্ছে ছেলেকে? জান না, ওই জন্যই তো। না, ওই দিনটা আমরা রেকর্ড করতে পারি না, আমরা তো মোটামুটি রাত 8টায় গেছি। ওই দিনটা হলে মোটামুটি পুরা শুনতে পাচ্ছেন ওরা কিভাবে আমাদেরকে গাল দেয়। অন্য অন্য গাল। মানে আইনের কথা একটা নয়। বলে দিচ্ছি। যে আইনগতভাবে ব্যবস্থা করো, আইনগতভাবে ব্যবস্থা করো, সেটা কথা নয়। না, ওটা নয়, ওটা নয়। ঠিক আছে, আমরা আইন হলে আমরা, ঠিক আছে, গাল দিতে পারে, আমরা ওর জমিতে আমরা চলেছি, বলতেই পারে। যেমন কোনো গন্ডগোল যদি হয়, না, তাহলে আমার জমিতে ঢুকাছিস কেন? ঠিকই বলেছি, যেহেতু ওর জমিতে আছি, ওটা কোনো অসুবিধা নাই। ᱥᱤᱢᱟ ᱡᱩᱫᱤ ᱢᱟ ᱵᱚᱦᱮᱱ ᱞᱤᱭᱮ ᱜᱟᱞ ᱵᱚᱞᱮ᱾ ᱛᱤᱱᱟᱹᱜ ᱥᱮᱫᱟᱭ ᱨᱮᱠᱚ ᱫᱟᱞ ᱠᱟᱫᱟ, ᱚᱱᱟᱭ ᱫᱤᱥᱟᱹᱭᱮᱫᱟ᱾ ᱴᱷᱚᱠᱟ ᱠᱟᱫᱮ, ᱤᱧ ᱴᱷᱚᱠᱟ᱾ দেখুন না, ওদেরকে বলুন না, মানে, বাজে বাজে ভাষা, গালিগালাজ। এই সবগুলা কিন্তু স্যার, দেখবে যদি গরম হয়ে যায় না, মরে ফুরান যাবো দেখবে। এই সব যদি ওই মা বোনের নিয়ে যদি কিছু বলেছে। এইগুলো যদি আপনাদের থাকতেও যদি এগুলো হয়, তো আমরা এগুলো সহ্য করবো স্যার? এগুলো সহ্য করা হবে? দেখুন না, কে কে গালাগালি করছে। এবার দেখুন, নামগুলো নেন। দেখুন, আপনি আমাকে ডাকলেন বলে আমি আসতাম না। আপনি ডাকলেন, যার জন্য আমি এলাম না, এটা আমি ওইখানেও আসতাম না। খুব ভালো করেছেন। আপনি আর যা বলছেন, আমি সেটাই শুনব। ᱦᱮᱸ, ᱤᱧᱟᱹᱜ ᱩᱱᱤ ᱦᱩᱰᱤᱧᱟᱜ ᱪᱮᱫ ᱞᱮᱠᱟ ᱢᱮᱫ ᱟᱨᱟᱜ ᱟᱠᱟᱱ᱾ ᱡᱚᱛᱚ ᱦᱚᱲ ᱠᱚ ᱤᱨ ᱪᱟᱵᱟ ᱠᱮᱫᱟ, ᱛᱟᱣ ᱟᱞᱮ ᱢᱮᱱᱫᱟᱞᱮ ᱯᱩᱨᱟᱹ᱾ ᱠᱩᱢᱵᱽᱲᱩ ᱛᱟᱠᱚ ᱨᱮ᱾ ᱫᱟᱞ ᱩᱱᱠᱤᱱ ᱯᱮ ᱫᱟᱞ ᱦᱮᱡ ᱞᱮᱱ ᱫᱚ, ᱢᱮᱱᱫᱟ ᱠᱚ ᱵᱟ ᱜᱚᱡ ᱯᱮᱭᱟ ᱞᱮ, ᱧᱤᱨ ᱦᱮᱡ ᱞᱮᱱ ᱫᱚ᱾ স্যার, জিতেন কথা বলবো বলছি, স্যার। না স্যার, আমি এখন কি করব? কি বলবো? আসছে তো, ওসি নোটিশ করছে, কি ওনারা, ও বিডিও সাহেব। শুনেন, আমি শুনেন, স্যার যেটা বলছে শুনেন। না, ঠিক আছে, আমার কথা বিশ্বাস হচ্ছে না, আপনি শুনেন। আপনাকে কথা দিলাম তো স্যার, আমি আপনার কথা শুনছি কি নাই? বলুন। না, আপনি আমরা শুনছি কি না? না, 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 ওটা আপনি বিশ্বাস করছেন না, নোটিশ ফোটিশের ব্যাপারে আমি আপনাকে বিশ্বাস করছি কি না, ওটা বলুন। নোটিশের সম্বন্ধে আমরা বলবো না। হ্যাঁ স্যার, ওই সম্বন্ধে কিছু বলবেন না। আপনার কথা আমরা শুনছি কি না, এটা বলুন। আপনি আমাদের দোষ দেন, আমার কথা শুনছেন না, এটা বলুন। না, না, শুনুন না। তাইলে বলুন, কেন বলবো? কেন বলবো? কোনো কথা শুনুন। আপনার কথা যদি না শুনি, আমি বলি নোটিশের কথা বলছি। আপনি বললেন যে ওদেরকে গাল দেবেন না, আমরা গালও দিচ্ছি না। আমরা গাল দিই না, কিন্তু উহাদের কথায় মানে উত্তর দিচ্ছি। হিন্দু ধর্মে ভীষ্ম বলেছিল যে আমি জীবন দান করবো, তো শান্তি হোক। আমিও স্যার বলি যে আমি যদি মরে যাই, যদি গ্রামটা শান্তি হোক, ওইখানে মিটিং করাটা তাও শান্তি হোক। এদের যে আমি বুঝতে পারছি, আমি ঈশ্বর মতো চাইছি, যতক্ষণ এদের মিটিং না করা হয়, যে হোক। আমাদের এই ম্যাটার নিয়ে আমরা যে কত টেনশন আছে। বিডিও সাহেব তো গ্রামে আছে। স্যার, সবাই বুঝছি পুলিশের কতটা মানে মারপিট হলো বিপদ পুলিশের, সব থেকে বিপদ। আর এরকম হলো এই দিক থেকেও বিপদ, আর ওই দিক থেকেও বিপদ। অফিসার স্যার সবাই বিপদ, আমরা সবাই বুঝতে পারছি। মেন কথা হচ্ছে আমরা এখন বড় আন্দোলনে আমরা যাবো, আর আমরা ওই মিটিং আমাদের সমাজকে ফোন করে আমাদের সামনে আমরা আর মিটিং শুনবো না। আমার কথা হইলো এটা, আমরা আন্দোলন নামবো, যদি বাঁচতে পারি ভালো। ভারতবর্ষে যদি এরকম আইন আছে, একটা সবাই যাবো, 11 ঘর গিয়ে যাবো। আরেকটা গ্রামে একটা আইন। মেন ফেন নাই, 11 ঘরের লিস্ট করে দাও, 11 ঘর সবাই যাবো আমরা। আমরা আন্দোলনে এরপর যাবো। সবাই যাবো। আন্দোলন আর বিডিও অফিস, বিডিও কি বলছে, বিডিও আমাকে দেখবে। প্রত্যেকটা গ্রামে যদি একটা একটা আইন হয়, তাহলে আরসা থানা আর এই আইনটাই লাগু হোক। ওসির দরকার নাই, ওসির আর দরকার হবে না। আমাদের যদি সমাজগতভাবেই হচ্ছে, বুঝতে পারলেন? তো সাংবিধানিক ভাবে ওসিকে আমরা মানবো নাই। সমাজ এটাই তো বলতে চাইছে ওরা, ওটাই তো বলতে চাইছে যে পুলিশকে মানি নাই। হ্যাঁ, তাহলে আমাদের যদি সমাজে ওইটাই আছে, ওইটাই থাক, আমরা মরে ঘুরে যাব। আপনারা ওইটাই বলে দেন, আর কি বলবো? যে আপনার ওসি যদি ওইটাই চাইছে, ওইটাই হোক। সমাজগতভাবে আপনারা বলো, তুমি পাঁচজন নাম বলো, কে কে যাবে? স্যার, আমরা ওই আন্দোলনে নামবো, এরপর আর আমরা মিটিং করবো না। আমাদের মেয়ে ছেলে আর নাই, আর নাই। আমাদের জিনিসগুলো সব, আমাদের জিনিসপত্র সব ঘরে ঢোকা আছে, আপনারা গাড়ি নিয়ে আসুন। আর মিটিং আমরা যাবো না, অনেক এতক্ষণ ধরে আমরা বহুত সহ্য করে থাকি আমরা। ওড়িশার মতো সমাজে থাকবো এখন কত বড় রাস্তার বেশি কিছু না। তাহলে বড় বাবুর আর দরকার হবে না, ছোট বাবুর দরকার হবে না। এখনো আপনার সামনে নিয়ে যাব। এখনো ভাঙলো, মরাবো, মরাবো, তবু আপনাদের একদম আমার ঘরগুলো এগুলো সব দেখুন, বড় বড় নিতে পারছে না। তাহলে এটা কি? 2 লাখ টাকা বলছি, দিয়ে দেবো, দিয়েছিল কি? তাহলে কোন কথা রাখো? কথাই বলে না। তাহলে কোন কথা রেখেছে? কোন কথা রেখেছে? কোন কথা আমরা প্রমাণ দিতে পারবেন? কোনো কিছু আছে? আপনাদের কথা কোনো কথা রেখেছে বলে? তাহলে কি চিন্তার দরকার আছে না? জওয়ানি কি দরকার আছে? এই কথা তো হসপিটালে যাবো, তারপরে ভালো মনে হচ্ছে, কিন্তু কি করবো? আপনারা আরো চেষ্টা করছেন, আরো উঠে যাবো। আরো এখনো তোমরা বলছেন যে এখন ওরা ও দুবার মিটিং করলো, একবার চুরিটা কাড়ে নিল, একবার ঘরটা কুচা করাইলো। হ্যাঁ, আর কি এমন করছে, কি ওদের চাইবে? ওদের জায়গা মাফ করছে, ওদের জায়গা আছে বলে। মাফ করেছে, ওরা আছে, ওদের জায়গা মাফ করা আছে, সব কিছু সীমা আছে। ওদের জায়গা আছে, দোষ তো এখন কতক্ষণ নাই বলতে পারছি, ইয়ার দোষ আছে বলি, হ্যাঁ, এইটা সুখা সইটা দোষ করছি, ওটাও তো বলতে পারছি না। হ্যালো। চলো, চলো, চলো। সব বেশি ঠেঙ্গা ঠুঙ্গি চালাবেন, রাস্তা বন্ধ, ছোট রাস্তা বন্ধ। ঠিক আছে, ঠিক আছে। ওরা মারতে বলছে না, দরকার হলে আমরা অস্ত্র নিয়ে বেরিয়ে যাবো। ᱚᱸᱰᱮ ᱫᱚᱠᱚ ᱢᱮᱱᱮᱫ ᱜᱮᱭᱟ ᱛᱚ, ᱠᱩᱸᱰᱤ ᱫᱚᱭ ᱢᱮᱱᱮᱫ ᱜᱮᱭᱟ, ᱟᱨ ᱤᱭᱟᱹ ᱫᱚᱭ ᱢᱮᱱᱮᱫ ᱜᱮᱭᱟ ᱥᱮ᱾ চলো, চলো। আমারও কানগুলো আমি বার করছি, আর দেখ। এই, চ, চ, আমরা রাস্তায় নামবো, চলো তো। আমরা অনেক এখনো বলছে মারবো। না, আমাদেরকে ছাড়িয়ে দেন, আমরা মারতে পারে, কিন্তু দোষ অনুযায়ী। দোষ অনুযায়ী। কি দোষ করেছে ওরা? দোষ করলে মারতে পারে। কি দোষ করেছে? ওরা চলবে, ওরা আমাদের কোনো চিন্তা ভাবনা নেই। খুব ভালো তো। আমরা এলাকার মানুষকে ডেকে দেবো যে ওরা বলুক যে বান্দুড়ি চলবে না, তানাসি চলবে না, ᱥᱤᱞᱫᱟᱹ ᱪᱚᱞᱵᱮ ᱱᱟ᱾ ᱵᱞᱚᱠ ᱨᱮ ᱦᱩᱭᱩᱜᱼᱟ ᱢᱤᱴᱤᱝ, ᱚᱱᱟ ᱨᱮ ᱢᱤᱢᱟᱝᱥᱟ ᱦᱩᱭᱩᱜᱼᱟ᱾ ᱛᱚᱵᱮ ᱥᱚᱢᱚᱭ ᱨᱮ ᱠᱚᱨᱟᱣ ᱦᱩᱭᱩᱜᱼᱟ᱾ ᱵᱞᱚᱠ ᱨᱮᱫᱚ ᱟᱞᱚᱯᱮ ᱢᱤᱴᱤᱝ, ᱵᱟᱵᱚᱱ ᱦᱟᱛᱟᱣᱟ᱾ ᱵᱟᱝ, ᱵᱟᱝ, ᱵᱞᱚᱠ ᱨᱮ ᱵᱟᱝ ᱦᱟᱛᱟᱣ ᱦᱩᱭᱩᱜᱼᱟ᱾ ᱵᱞᱚᱠ ᱨᱮ ᱵᱟᱝ ᱦᱟᱛᱟᱣ ᱦᱩᱭᱩᱜᱼᱟ᱾ ᱢᱤᱫ ᱫᱤᱱ ᱤᱭᱟᱹ কিছুই করি না। তাহলে কি করে আপনারা আমাদের সমাজের লোকের কাছে কি বলে বলছে, আমরা টেকাই নেই। মিডিয়াটা দেখবেন, হয়তো আপনারা বুঝতে পারেন কিনা আমি জানি না, মিডিয়াগুলো দেখবেন। গাল পাখান দিচ্ছে। এ, হানা, ইয়ে, ᱦᱩᱲᱩ ᱡᱚᱜ ᱠᱟᱜ ᱢᱮ, ᱦᱩᱲᱩ᱾ আমরা যদি তোমাদের ভাষায় গাল দিচ্ছি, ওরা বল আমাদের ভাষায় গাল দিতে, তাহলে বুঝবো। আর না, সেটা করে না শুনতে, তাহলে আমাদের জাতের পুলিশ নিয়ে আনো। আপনি পরিষ্কার বিচার করতে পারবেন, বলে দিবে। তবে ওই একটা এসেছে আমাদের। এরপর আমরা মিটিংয়ে যাবো না, আন্দোলনে সিধা যাবো আমরা। সাত রাজ্যের লোক আমরা ইয়ে সাপোর্ট করবে আমাদের, ভারত বাইরে। কালকে ডেপুটেশন করছি থানায়। কালকে আমরা সংগঠন, আমরা সংগঠন আদিবাসী অভিযান। আমাদের জমি যাতে পাবো না, ধান উঠাতে পারবো না, হ্যাঁ, মুজাতে চলতে পারবো না। এ তো আমাদের দুশমন হয়ে গেছি, বারে বারে, বারে বারে। বাবু তো এখানে ব্যাপার তো পুরা জানে। বড় বাবুর জন্যই হচ্ছে তো এগুলা। আমার ঘর সেদিন আমাদের কি ঢুকাই দিয়ে, ঘরটাকে ভিতরটাকে ঢুকাই দিল, আর বড় বাবু লেড়াচ্ছে, বলছে, "জিতেন আমাকে পায়ে মারলো।" সেদিন বড় বাবুকে যদি আমরা মারতি ভালো হতো। এখানে আমরা, হ্যাঁ। এই গুন্ডাগুলোকে যতক্ষণ অ্যারেস্ট না করবে, ততক্ষণ ছাড়বো না রাস্তা। বড় বড় ঝগড়া। রাস্তা জাম হবে স্যার কালকে। কালকেই জাম হয়েছে রাস্তা। দেখুন না। ওরা দৌড়ে আসছে, আর আমাদের মায়ের দুধ খায় না মনে হচ্ছে আমরা কিছু। আমরা কিছু খাই না।